ᱵᱤᱨ ᱥᱮᱸᱜᱮᱞ ᱫᱤᱥᱚᱢ ᱯᱟᱨᱜᱟᱱᱟ ᱥᱳᱱᱟᱨᱟᱢ ᱥᱚᱨᱮᱱᱟᱜ ᱨᱤᱯᱳᱨᱴ ᱤᱧ ᱟᱸᱡᱚᱢ ᱠᱮᱜᱼᱟ᱾ ᱟᱫᱚ ᱞᱩᱜᱩ ᱵᱩᱨᱩ ᱤᱫᱤ ᱠᱟᱛᱮ ᱫᱚ ᱤᱧᱟᱹᱜ ᱱᱚᱝᱠᱟ ᱢᱮᱱ ᱡᱮ ᱟᱵᱚ ᱫᱤᱥᱚᱢ ᱡᱷᱟᱲᱠᱷᱚᱸᱰ ᱯᱚᱱᱚᱛ ᱯᱨᱮᱥᱤᱰᱮᱱᱴ ᱥᱮᱸᱜᱮᱞ ᱚᱱᱟᱨᱮ ᱟᱨ ᱪᱚᱱᱫᱨᱚ ᱢᱳᱦᱚᱱ ᱢᱟᱨᱟᱱᱰᱤ ᱡᱟᱦᱟᱸᱭ ᱥᱟᱨᱱᱟ ᱫᱷᱚᱨᱚᱢ ᱨᱮᱱ ᱥᱴᱮᱴ ᱯᱨᱮᱥᱤᱰᱮᱱᱴ ᱠᱟᱱᱟᱭ᱾ ᱟᱫᱚ ᱱᱩᱠᱤᱱ ᱞᱩᱜᱩ ᱵᱩᱨᱩ ᱵᱳᱠᱟᱨᱳ ᱨᱮᱭᱟᱜ ᱠᱟᱛᱷᱟ ᱰᱷᱮᱨ ᱠᱤᱱ ᱵᱟᱰᱟᱭᱟ, ᱰᱷᱮᱨ ᱠᱤᱱ ᱵᱩᱡᱷᱟᱹᱣᱟ᱾ ᱟᱨ ᱩᱱᱠᱩ ᱡᱟᱦᱟᱸ ᱠᱚ ᱵᱟᱹᱲᱤᱡ ᱟᱹᱜᱩ ᱟᱠᱟᱫᱼᱟ, ᱚᱱᱟ ᱵᱤᱨᱳᱫᱷ ᱨᱮᱦᱚᱸ ᱦᱟᱢᱮᱥᱟ ᱠᱤᱱ ᱨᱚᱲ ᱟᱠᱟᱫᱼᱟ᱾ ᱟᱨ ᱯᱨᱚᱫᱚᱨᱥᱚᱱ ᱠᱚ, ᱢᱤᱰᱤᱭᱟ ᱠᱚᱨᱮ ᱨᱤᱯᱳᱨᱴ ᱠᱚ᱾ ᱟᱫᱚ ᱥᱩᱱᱟᱨᱟᱢ ᱱᱤᱛ ᱡᱟᱦᱟᱸᱧ ᱟᱸᱡᱚᱢ ᱠᱮᱜᱼᱟ ᱡᱮ ᱦᱟᱨᱟᱫᱷᱚᱱ ᱢᱟᱨᱰᱤ ᱟᱨ ᱠᱟᱨᱟᱢᱪᱟᱸᱫᱽ ᱢᱟᱨᱰᱤ ᱦᱟᱸᱥᱫᱟ ᱟᱨ ᱞᱚᱵᱤᱱ ᱢᱩᱨᱢᱩ, ᱱᱩᱠᱩ ᱠᱚ ᱥᱟᱞᱟᱜ ᱯᱮ ᱜᱟᱞᱢᱟᱨᱟᱣ ᱠᱮᱜᱼᱟ᱾ ᱟᱫᱚ ᱱᱚᱣᱟ ᱢᱟᱢᱞᱟ ᱨᱮ ᱫᱮᱣᱱᱟᱨᱟᱭᱚᱱ ᱢᱩᱨᱢᱩ ᱟᱨ ᱪᱚᱱᱫᱨᱚ ᱢᱳᱦᱚᱱ ᱢᱟᱨᱰᱤ ᱛᱤᱠᱤᱱᱟᱜ ᱪᱮᱫ ᱠᱟᱱᱟ ᱚᱯᱤᱱᱤᱭᱚᱱ, ᱨᱟᱭ, ᱚᱱᱟ ᱵᱟᱰᱟᱭ ᱟᱹᱰᱤ ᱡᱚᱨᱩᱨᱤ ᱜᱮᱭᱟ᱾ ᱩᱱᱠᱤᱱᱟᱜ ᱡᱩᱫᱤ ᱥᱚᱦᱢᱚᱛᱤ ᱵᱟᱭ ᱦᱩᱭᱩᱜᱼᱟ, ᱮᱸᱰᱮᱠᱷᱟᱱ ᱤᱧ ᱫᱚᱧ ᱢᱮᱱᱟ ᱱᱚᱣᱟ ᱨᱮ ᱟᱞᱚᱯᱮ ᱥᱮᱞᱮᱫᱚᱜᱼᱟ᱾ ᱞᱚᱵᱤᱱ ᱢᱩᱨᱢᱩ ᱫᱚ ᱟᱹᱰᱤ ᱫᱤᱱ ᱠᱷᱚᱱ ᱤᱧ ᱵᱟᱰᱟᱭᱟ, ᱱᱩᱭ ᱫᱟᱨᱟᱭ ᱛᱮᱫᱚ ᱪᱮᱫ ᱦᱚᱸ ᱵᱟᱭ ᱦᱩᱭᱩᱜᱼᱟ᱾ ᱟᱨ ᱟᱯᱮ ᱯᱮ ᱥᱮᱱᱚᱜ ᱟᱨ ᱵᱟᱯᱮ ᱥᱮᱱᱚᱜ, ᱱᱚᱣᱟ ᱫᱚ ᱟᱹᱰᱤ ᱢᱟᱨᱟᱝ ᱢᱟᱢᱞᱟ ᱫᱚ ᱵᱟᱝ ᱠᱟᱱᱟ᱾ ᱟᱯᱮ ᱡᱮᱛᱮ JMM ᱨᱮᱱ ᱦᱚᱲ ᱜᱮ ᱱᱚᱣᱟ ᱫᱚᱠᱚ ᱪᱟᱞᱟᱣᱮᱫᱼᱟ ᱟᱨ ᱩᱱᱠᱩ ᱫᱚ ᱵᱟᱠᱚ ᱥᱚᱡᱷᱮᱭᱟ᱾ ᱛᱚ ᱫᱮᱣᱱᱟᱨᱟᱭᱚᱱ ᱢᱩᱨᱢᱩ ᱟᱨ ᱪᱚᱱᱫᱨᱚ ᱢᱳᱦᱚᱱ ᱢᱟᱨᱰᱤ ᱱᱩᱠᱤᱱᱟᱜ ᱪᱮᱫ ᱱᱚᱣᱟ ᱢᱟᱢᱞᱟ ᱪᱮᱛᱟᱱ ᱨᱮ ᱵᱤᱪᱟᱹᱨ, ᱚᱱᱟ ᱛᱷᱚᱲᱟ ᱵᱟᱰᱟᱭ ᱯᱮ, ᱤᱱᱟᱹ ᱛᱟᱭᱚᱢ ᱨᱮ ᱚᱸᱰᱮ ᱥᱮᱞᱮᱫᱚᱜ ᱯᱮ᱾ ᱱᱤᱭᱟᱹ ᱜᱮ ᱤᱧᱟᱹᱜ ᱠᱟᱛᱷᱟ᱾ ᱥᱩᱱᱟᱹᱨᱟᱢ ᱥᱚᱨᱮᱱ ᱜᱚᱢᱠᱮ ᱛᱤᱠᱤᱱᱟᱜ ᱨᱤᱯᱳᱨᱴ ᱪᱮᱛᱟᱱ ᱨᱮ ᱟᱵᱚ ᱥᱟᱦᱮᱵᱽ ᱛᱤᱠᱤᱱᱟᱜ ᱠᱟᱛᱷᱟ ᱵᱚ ᱟᱸᱡᱚᱢ ᱠᱮᱜᱼᱟ᱾ ᱚᱸᱰᱮ ᱥᱮᱱᱚᱜ ᱟᱨ ᱵᱟᱵᱚᱱ ᱥᱮᱱᱚᱜ, ᱚᱱᱟ ᱨᱮᱱᱟᱜ ᱯᱩᱥᱴᱟᱹᱣ ᱜᱚᱢᱠᱮ ᱛᱤᱠᱤᱱᱟᱜ ᱠᱟᱛᱷᱟ ᱵᱚ ᱟᱸᱡᱚᱢ ᱠᱮᱜᱼᱟ᱾ ᱟᱫᱚ ᱢᱟ ᱛᱟᱵᱚ ᱛᱚᱵᱮ ᱥᱟᱦᱮᱵᱽ ᱛᱤᱠᱤᱱᱟᱜ ᱠᱟᱛᱷᱟ ᱛᱟᱭᱚᱢ ᱛᱟᱭᱚᱢ ᱛᱮ ᱟᱵᱚᱨᱮᱱ ᱥᱟᱸᱜᱮ ᱱᱮᱛᱟ ᱢᱮᱱᱟᱜ ᱵᱚᱱᱟ, ᱢᱟ ᱟᱯᱮᱭᱟᱜ ᱠᱟᱛᱷᱟ ᱵᱚ ᱟᱸᱡᱚᱢᱟ᱾ ᱥᱮᱸᱜᱮᱞ ᱯᱨᱮᱥᱤᱰᱮᱱᱴ ᱡᱷᱟᱲᱠᱷᱚᱸᱰ ᱛᱟᱵᱚ ᱫᱮᱵᱽᱱᱟᱨᱟᱭᱚᱱ ᱢᱩᱨᱢᱩ ᱜᱚᱢᱠᱮ ᱛᱤᱠᱤᱱ ᱛᱤ ᱠᱤᱱ ᱛᱩᱞ ᱠᱮᱜᱼᱟ᱾ ᱢᱟ ᱟᱹᱵᱤᱱᱟᱜ ᱠᱟᱛᱷᱟ ᱫᱚᱦᱚᱭ ᱛᱟᱵᱚᱱ ᱵᱤᱱ᱾ ᱦᱮᱸ ᱢᱟ, ᱛᱮᱦᱮᱧ ᱱᱚᱣᱟ ᱥᱤᱸᱜᱟᱹᱲ ᱡᱩᱢ ᱨᱮ ᱥᱮᱞᱮᱫ ᱟᱠᱟᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱟᱨ ᱢᱮᱰᱟᱢ ᱥᱩᱢᱤᱛᱨᱟ ᱢᱩᱨᱢᱩ᱾ ᱫᱮᱵᱽᱱᱟᱨᱟᱭᱚᱱ ᱢᱩᱨᱢᱩ ᱜᱚᱢᱠᱮ, ᱱᱟᱥᱮᱱᱟᱜ ᱵᱷᱚᱞᱤᱭᱟᱢ ᱵᱟᱲᱦᱟᱣ ᱧᱚᱜ ᱛᱟᱵᱚᱱ ᱵᱤᱱ, ᱠᱚᱢ ᱧᱚᱜ ᱟᱸᱡᱚᱢᱚᱜ ᱠᱟᱱᱟ᱾ ᱦᱮᱸ ᱢᱟ, ᱛᱮᱦᱮᱧ ᱱᱚᱣᱟ ᱥᱤᱸᱜᱟᱹᱲ ᱡᱩᱢ ᱨᱮ ᱥᱮᱞᱮᱫ ᱟᱠᱟᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱟᱨ ᱢᱮᱰᱟᱢ ᱥᱩᱢᱤᱛᱨᱟ ᱢᱩᱨᱢᱩ ᱥᱟᱞᱟᱜ ᱡᱚᱛᱚ ᱥᱮᱸᱜᱮᱞ ᱠᱟᱹᱢᱤᱭᱟᱹ ᱠᱚᱜᱮ ᱡᱚᱦᱟᱨ᱾ ᱤᱧ ᱫᱮᱣᱱᱟᱨᱟᱭᱚᱱ ᱢᱩᱨᱢᱩ, ᱯᱮᱴᱨᱳᱣᱟᱨ, ᱵᱳᱠᱟᱨᱳ, ᱡᱷᱟᱲᱠᱷᱚᱸᱰ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱡᱷᱟᱲᱠᱷᱚᱸᱰ ᱯᱨᱚᱫᱮᱥ ᱚᱫᱷᱭᱚᱠᱥ᱾ ᱱᱟᱨᱟᱭᱚᱱ ᱢᱩᱨᱢᱩ ᱜᱚᱢᱠᱮ, ᱱᱤᱛᱚᱜ ᱴᱷᱤᱠ ᱟᱸᱡᱚᱢᱚᱜ ᱠᱟᱱᱟ? ᱦᱚᱸ, ᱟᱸᱡᱚᱢ ᱫᱚ ᱟᱸᱡᱚᱢᱚᱜ ᱠᱟᱱ ᱜᱮᱭᱟ, ᱛᱚ ᱠᱚᱢ ᱧᱚᱜ ᱟᱸᱡᱚᱢᱚᱜ ᱠᱟᱱᱟ᱾ ᱟᱫᱚ ᱟᱵᱚ ᱡᱟᱦᱟᱸ ᱱᱤᱛᱚᱜ ᱥᱮᱸᱜᱮᱞ ᱫᱤᱥᱚᱢ ᱯᱟᱨᱜᱟᱱᱟ ᱠᱟᱛᱷᱟᱭ ᱞᱟᱹᱭ ᱥᱚᱫᱚᱨ ᱠᱮᱫ ᱛᱟᱵᱚᱱᱟ ᱞᱩᱜᱩᱵᱩᱨᱩ ᱜᱷᱟᱱᱴᱟ ᱵᱟᱲᱮ ᱫᱷᱚᱨᱚᱢ ᱜᱟᱲ ᱵᱟᱵᱚᱛ, ᱡᱟᱦᱟᱸ ᱦᱟᱨᱟᱫᱷᱚᱱ ᱢᱟᱨᱰᱤ ᱟᱵᱚᱨᱮᱱ ᱠᱮᱱᱫᱨᱤᱭᱚ ᱥᱚᱝᱡᱳᱡᱚᱠ ᱟᱨ ᱠᱟᱨᱟᱢᱪᱟᱸᱫᱽ ᱦᱟᱸᱥᱫᱟ ᱡᱷᱟᱲᱠᱷᱚᱸᱰ ᱯᱨᱚᱫᱮᱥ ᱥᱚᱝᱡᱳᱡᱚᱠ, ᱥᱟᱶ ᱥᱟᱶᱛᱮ ᱞᱩᱜᱩᱵᱩᱨᱩ ᱜᱷᱟᱱᱴᱟ ᱵᱟᱲᱮ ᱫᱷᱚᱨᱚᱢ ᱜᱟᱲ ᱨᱮᱱ ᱥᱚᱪᱤᱵᱽ ᱨᱚᱵᱤᱱ ᱢᱩᱨᱢᱩ ᱛᱮᱠᱚ ᱥᱟᱞᱟᱜ ᱜᱟᱯᱟᱞᱢᱟᱨᱟᱣ ᱦᱩᱭ ᱟᱠᱟᱱᱟ ᱢᱮᱱᱛᱮ᱾ ᱟᱫᱚ ᱱᱚᱣᱟ ᱨᱮ ᱫᱤᱥᱚᱢ ᱜᱚᱢᱠᱮ ᱥᱟᱞᱠᱷᱟᱱ ᱢᱩᱨᱢᱩ ᱡᱟᱦᱟᱸᱭ ᱧᱩᱢ ᱦᱟᱞᱟᱝ ᱠᱮᱫᱟ, ᱚᱱᱟ ᱞᱮᱠᱟᱛᱮ ᱚᱸᱰᱮᱱᱟᱜ ᱨᱤᱯᱳᱨᱴ ᱛᱷᱚᱲᱟᱧ ᱞᱟᱹᱭ ᱧᱚᱜ ᱮᱫᱟ᱾ ᱟᱫᱚ ᱞᱩᱜᱩᱵᱩᱨᱩ ᱜᱷᱟᱱᱴᱟ ᱵᱟᱲᱤ ᱥᱟᱨᱱᱟ ᱫᱷᱚᱨᱚᱢ ᱜᱟᱲ ᱢᱮᱱᱫᱚ ᱟᱹᱫᱤᱵᱟᱹᱥᱤ ᱠᱚᱣᱟᱜ ᱫᱷᱚᱨᱚᱢ ᱜᱟᱲ ᱠᱟᱱᱟ, ᱯᱨᱟᱠᱨᱤᱛᱤᱠ ᱯᱩᱡᱟᱹ ᱟᱹᱫᱤᱵᱟᱹᱥᱤ ᱠᱚᱣᱟᱜ ᱫᱷᱚᱨᱚᱢ ᱜᱟᱲ ᱠᱟᱱᱟ᱾ ᱟᱫᱚ ᱟᱵᱚ ᱫᱚ ᱥᱟᱨᱱᱟ ᱫᱷᱚᱨᱚᱢ ᱜᱟᱲ ᱜᱮᱵᱚᱱ ᱢᱮᱛᱟᱜ ᱠᱟᱱᱟ᱾ ᱟᱫᱚ ᱱᱚᱣᱟ ᱫᱚ 2000 ᱤᱥᱣᱤ ᱠᱷᱚᱱ ᱱᱚᱰᱮ ᱫᱚ ᱥᱩᱨᱩ ᱟᱠᱟᱱᱟ, ᱠᱟᱨᱛᱤᱠ ᱯᱩᱨᱱᱤᱢᱟ ᱨᱮ ᱦᱩᱭᱩᱜ ᱠᱟᱱᱟ᱾ ᱟᱨ ᱚᱱᱟ ᱞᱮᱠᱟᱛᱮ ᱱᱮᱥ ᱫᱚ ᱱᱚᱜᱼᱚᱭ 25ᱣᱟ ᱥᱟᱞ ᱱᱟᱦᱟᱜ ᱦᱩᱭᱩᱜ ᱞᱟᱹᱜᱤᱫᱚᱜ ᱠᱟᱱᱟ, ᱡᱟᱦᱟᱸ ᱫᱚ 4 ᱟᱨ 5 ᱛᱟᱹᱨᱤᱠᱷ ᱨᱮ ᱱᱟᱦᱟᱜ ᱱᱚᱵᱷᱮᱢᱵᱚᱨ ᱨᱮ ᱦᱩᱭᱩᱜᱼᱟ᱾ ᱟᱫᱚ ᱱᱤᱛ ᱦᱟᱹᱵᱤᱡ ᱱᱚᱣᱟ ᱫᱷᱚᱨᱚᱢ ᱜᱟᱲ ᱨᱮ ᱫᱷᱚᱨᱚᱢ ᱜᱟᱲ ᱥᱚᱢᱤᱛᱤ ᱦᱩᱭᱩᱜ ᱟᱨ ᱵᱟᱠᱷᱟᱡ ᱡᱟᱦᱟᱸ ᱛᱤᱱᱟᱹᱜ ᱜᱮ ᱱᱚᱰᱮ ᱢᱟᱨᱟᱝ ᱯᱮᱲᱟ ᱞᱮᱠᱟᱛᱮ ᱡᱷᱟᱲᱠᱷᱚᱸᱰ ᱨᱮᱱ ᱢᱩᱠᱷᱭᱚᱢᱚᱱᱛᱨᱤ ᱟᱨ ᱵᱟᱠᱷᱟᱡ ᱵᱤᱨᱳᱫᱷᱤ ᱫᱚᱞ ᱨᱮᱱ ᱱᱮᱛᱟ ᱛᱟᱦᱮᱸ ᱟᱠᱟᱱ ᱦᱮᱢᱟᱱᱛ ᱥᱚᱨᱮᱱ, ᱥᱤᱵᱩ ᱥᱚᱨᱮᱱ ᱜᱮ ᱰᱷᱮᱨ ᱫᱚᱠᱤᱱ ᱥᱮᱴᱮᱨ ᱟᱠᱟᱱᱟ᱾ ᱟᱫᱚ ᱛᱤᱦᱤᱧ ᱦᱟᱹᱵᱤᱡ ᱱᱚᱰᱮ ᱠᱷᱚᱡ ᱢᱟᱱᱮ ᱯᱨᱟᱠᱨᱤᱛᱤᱠ ᱯᱩᱡᱟᱹᱠ ᱟᱹᱫᱤᱵᱟᱹᱥᱤ ᱠᱚ ᱥᱟᱨᱱᱟ ᱫᱷᱚᱨᱚᱢ ᱠᱚᱞᱚᱢ ᱠᱳᱰ ᱪᱤᱠᱟᱹ ᱛᱮᱵᱚᱱ ᱧᱟᱢᱟ, ᱱᱚᱣᱟ ᱠᱟᱛᱷᱟ ᱫᱚ ᱛᱤᱦᱤᱧ ᱦᱟᱹᱵᱤᱡ ᱥᱚᱢᱤᱛᱤ ᱥᱮᱫ ᱠᱷᱚᱡ ᱦᱚᱸ ᱟᱨ ᱢᱟᱨᱟᱝ ᱯᱮᱲᱟ ᱥᱮᱫ ᱠᱷᱚᱡ ᱦᱚᱸ ᱵᱟᱝ ᱠᱟᱛᱷᱟ ᱫᱚ ᱨᱟᱠᱟᱵ ᱟᱠᱟᱱᱟ᱾ ᱥᱟᱶ ᱥᱟᱶᱛᱮ ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ ᱫᱚ ᱟᱹᱰᱤ ᱛᱮᱡᱤ ᱛᱮ ᱢᱟᱱᱮ ᱦᱤᱱᱫᱩᱠᱚᱨᱚᱱ ᱨᱮᱭᱟᱜ ᱠᱟᱹᱢᱤ ᱦᱚᱨᱟ ᱪᱟᱞᱟᱜ ᱠᱟᱱᱟ᱾ ᱚᱸᱰᱮ ᱢᱚᱱᱫᱤᱨ ᱵᱮᱱᱟᱣ ᱨᱟᱠᱟᱵ ᱠᱟᱱᱟ, ᱢᱩᱨᱛᱤ ᱠᱚ ᱥᱛᱷᱟᱯᱤᱛᱚᱜ ᱠᱟᱱᱟ᱾ ᱟᱫᱚ ᱱᱚᱣᱟ ᱵᱤᱨᱳᱫᱷ ᱨᱮᱦᱚᱸ ᱢᱟᱱᱮ ᱞᱩᱜᱩᱵᱩᱨᱩ ᱠᱚᱢᱤᱴᱤ ᱦᱚᱸ ᱟᱨ ᱵᱟᱝᱠᱷᱟᱡ ᱢᱟᱨᱟᱝ ᱯᱮᱲᱟ ᱠᱚᱦᱚᱸ ᱱᱚᱣᱟ ᱵᱤᱨᱳᱫᱷ ᱨᱮᱫᱚ ᱢᱤᱫ ᱠᱟᱹᱴᱤᱡ ᱦᱚᱸ ᱠᱟᱛᱷᱟ ᱵᱟᱝ ᱠᱚ ᱨᱚᱲ ᱨᱟᱠᱟᱵ ᱟᱠᱟᱫᱟ᱾ ᱟᱨ ᱵᱟᱠᱷᱟᱡ ᱯᱨᱚᱥᱟᱥᱚᱱ ᱴᱷᱮᱱ ᱦᱚᱸ ᱚᱞ ᱠᱟᱛᱮ ᱵᱟᱝ ᱠᱚ ᱥᱚᱫᱚᱨ ᱟᱠᱟᱫᱼᱟ ᱡᱮ ᱱᱚᱣᱟ ᱫᱚ ᱚᱛᱤᱠᱨᱚᱢᱚᱱᱚᱜ ᱠᱟᱱ ᱛᱟᱞᱮᱭᱟ ᱟᱹᱫᱤᱵᱟᱹᱥᱤ ᱠᱚᱣᱟᱜ ᱫᱷᱚᱨᱚᱦᱟᱨ ᱪᱮᱛᱟᱱ ᱨᱮ᱾ ᱱᱚᱣᱟ ᱠᱚ ᱠᱟᱛᱷᱟ ᱵᱟᱝ ᱨᱚᱲ ᱨᱟᱠᱟᱵ ᱟᱠᱟᱱᱟ᱾ ᱥᱟᱶ ᱥᱟᱶᱛᱮ ᱥᱚᱢᱟᱡᱽ ᱥᱩᱫᱷᱟᱹᱨ ᱨᱮᱭᱟᱜ ᱠᱟᱹᱢᱤ, ᱡᱟᱦᱟᱸ ᱫᱚ ᱱᱚᱜᱼᱚᱭ ᱟᱵᱚ ᱵᱚᱱ ᱢᱮᱢᱮᱱ ᱠᱟᱱᱟ, ᱟᱸᱫᱷᱟ ᱯᱟᱹᱛᱭᱟᱹᱣ ᱟᱨ ᱱᱟᱥᱟ ᱯᱟᱱᱛᱮ ᱟᱹᱫᱤᱵᱟᱹᱥᱤ ᱥᱚᱢᱟᱡᱽ ᱫᱚ ᱰᱩᱵᱩᱡ ᱪᱟᱵᱟᱣ ᱟᱠᱟᱱᱟ᱾ ᱟᱫᱚ ᱱᱚᱣᱟ ᱪᱮᱛᱟᱱ ᱨᱮᱦᱚᱸ ᱢᱟᱱᱮ ᱚᱠᱚᱭ ᱥᱮᱫ ᱠᱷᱚᱱ ᱦᱚᱸ ᱵᱤᱪᱟᱹᱨ ᱫᱚ ᱵᱟᱝ ᱥᱚᱫᱚᱨ ᱟᱠᱟᱱᱟ, ᱵᱚᱞᱠᱤ ᱚᱱᱟ ᱨᱮᱭᱟᱜ ᱩᱞᱴᱟᱹ ᱞᱮᱠᱟᱛᱮ ᱟᱹᱰᱤᱜᱟᱱ ᱵᱟᱝ ᱠᱚ ᱦᱤᱡᱩᱜ ᱠᱟᱱᱟ᱾ ᱢᱟᱹᱡᱷᱤ ᱢᱚᱦᱚᱞ ᱠᱚᱨᱮ, ᱩᱱᱠᱩ ᱠᱚ ᱢᱤᱫ ᱧᱤᱫᱟᱹ ᱱᱩᱠᱩ ᱠᱚ ᱜᱟᱞᱚᱪᱟ ᱡᱮ ᱟᱵᱚᱣᱟᱜ ᱡᱟᱦᱟᱸ ᱯᱚᱨᱚᱢᱯᱚᱨᱟ ᱢᱮᱱᱟᱜᱼᱟ, ᱢᱟᱹᱡᱷᱤ ᱯᱟᱨᱜᱟᱱᱟ ᱵᱮᱵᱚᱥᱛᱷᱟ, ᱚᱱᱟ ᱫᱚ ᱠᱮᱴᱮᱡ ᱜᱮ ᱛᱟᱦᱮᱱ ᱛᱟᱵᱚᱱ ᱢᱟ᱾ ᱟᱨ ᱟᱵᱚᱣᱟᱜ ᱪᱷᱩᱛ ᱪᱷᱟᱹᱴᱭᱟᱹᱨ ᱵᱟᱯᱞᱟ ᱵᱷᱟᱸᱰᱟᱱ ᱡᱮᱞᱮᱠᱟ ᱯᱟᱹᱦᱤᱞ ᱠᱷᱚᱱ ᱪᱟᱞᱟᱣ ᱦᱤᱡᱩᱜ ᱠᱟᱱᱟ, ᱚᱱᱠᱟ ᱜᱮ ᱪᱟᱞᱟᱣ ᱦᱤᱡᱩᱜ ᱢᱟ᱾ ᱮᱠᱫᱚᱢ ᱱᱚᱣᱟ ᱫᱚ ᱟᱨᱦᱚᱸ ᱠᱮᱴᱮᱡ ᱛᱮ ᱪᱟᱞᱟᱜ ᱢᱟ, ᱟᱞᱚ ᱵᱚᱫᱚᱞᱚᱜ᱾ ᱚᱱᱟ ᱨᱮᱭᱟᱜ ᱢᱟᱱᱮ ᱫᱚ ᱡᱟᱦᱟᱸ ᱞᱮᱠᱟ ᱵᱚᱱ ᱵᱚᱸᱜᱟ ᱵᱩᱨᱩᱜ ᱠᱟᱱᱟ, ᱦᱟᱺᱰᱤ ᱵᱚᱱ ᱪᱚᱰᱚᱨ ᱮᱫᱟ, ᱚᱱᱟ ᱠᱚᱫᱚ ᱡᱟᱹᱨᱤ ᱜᱮ ᱛᱟᱦᱮᱱ ᱢᱟ᱾ ᱟᱫᱚ ᱱᱚᱜᱼᱚ ᱱᱚᱣᱟ ᱠᱚᱜᱮ ᱠᱮᱴᱮᱡ ᱟᱲᱟᱝ ᱛᱮ ᱩᱱᱠᱩ ᱫᱚᱠᱚ ᱨᱚᱲ ᱨᱟᱠᱟᱵᱟ᱾ ᱟᱨ ᱱᱚᱣᱟ ᱦᱤᱱᱫᱩ ᱠᱟᱨᱚᱱᱚᱜ ᱠᱟᱱᱟ, ᱚᱱᱟ ᱵᱤᱨᱳᱫᱷ ᱨᱮ 2015 ᱨᱮ ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ ᱜᱚᱴᱟᱧ ᱫᱮᱡ ᱞᱮᱱᱟ, ᱫᱟᱬᱟ ᱠᱮᱫᱟᱹᱧ᱾ ᱫᱟᱬᱟ ᱠᱟᱛᱮ ᱪᱮᱛᱟᱱ ᱠᱚᱨᱮ ᱦᱚᱸ ᱡᱟᱦᱟᱸ ᱯᱩᱡᱟᱹᱨᱤ ᱠᱚ ᱛᱟᱦᱮᱱ ᱠᱟᱱᱟ, ᱚᱱᱟ ᱠᱚᱨᱮ ᱦᱚᱸᱧ ᱫᱟᱬᱟ ᱠᱮᱫᱟ, ᱵᱚᱸᱜᱟᱜ ᱛᱷᱟᱱ ᱠᱚᱨᱮ᱾ ᱚᱱᱟ ᱠᱚᱨᱮ ᱧᱮᱞ ᱠᱟᱛᱮ ᱟᱨ ᱯᱩᱡᱟᱹ ᱞᱟᱹᱜᱤᱫ ᱫᱩᱲᱩᱵ ᱟᱠᱟᱱ RSS ᱨᱮᱱ ᱢᱟᱱᱮ ᱠᱟᱨᱡᱽᱠᱟᱨᱛᱟ ᱞᱮᱠᱟ ᱡᱟᱦᱟᱸ ᱠᱚ ᱠᱟᱹᱢᱤ ᱠᱟᱱᱟ, ᱩᱱᱠᱩ ᱠᱚ ᱥᱟᱞᱟᱜ ᱜᱟᱯᱟᱞ ᱢᱟᱨᱟᱣ ᱨᱮ ᱱᱚᱝᱠᱟ ᱵᱩᱡᱷᱟᱹᱣ ᱮᱱᱟ ᱡᱮ ᱚᱸᱰᱮ ᱫᱚ ᱦᱤᱱᱫᱩ ᱠᱟᱨᱚᱱ ᱨᱮᱭᱟᱜ ᱠᱟᱹᱢᱤ ᱟᱹᱰᱤ ᱛᱮᱡᱤ ᱛᱮ ᱪᱟᱞᱟᱜ ᱠᱟᱱᱟ᱾ ᱟᱫᱚ ᱚᱱᱟ ᱠᱚ ᱚᱸᱰᱮᱧ ᱥᱚᱵ ᱞᱮᱠᱟᱧ ᱧᱮᱞ ᱠᱮᱫᱟ, ᱜᱟᱯᱟᱞ ᱢᱟᱨᱟᱣ ᱧᱟᱢ ᱠᱮᱫᱟᱹᱧ, ᱚᱱᱟ ᱠᱟᱹᱦᱤᱛᱮ ᱥᱳᱥᱟᱞ ᱢᱤᱰᱤᱭᱟ ᱨᱤᱧ ᱚᱞ ᱠᱮᱜᱼᱟ ᱚᱱᱟ ᱠᱟᱛᱷᱟ᱾ ᱟᱫᱚ ᱚᱱᱟ ᱫᱚ ᱠᱷᱚᱵᱚᱨ ᱠᱟᱜᱚᱡᱽ ᱨᱟᱸᱪᱤ ᱠᱷᱚᱱ ᱪᱷᱟᱯᱟ ᱞᱮᱱᱟ᱾ ᱟᱫᱚ ᱪᱷᱟᱯᱟ ᱞᱮᱱ ᱠᱷᱟᱡ ᱫᱚ ᱚᱱᱟ ᱠᱚᱠᱚ ᱯᱟᱲᱦᱟᱣ ᱠᱮᱫᱟ, ᱧᱮᱞ ᱠᱮᱫᱟ ᱠᱚ᱾ ᱤᱱᱟᱹ ᱛᱟᱭᱚᱢ ᱡᱟᱦᱟᱸ ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ ᱨᱮᱱ ᱥᱮᱠᱨᱮᱴᱟᱨᱤ, ᱡᱟᱦᱟᱸᱭ ᱫᱚ ᱞᱩᱵᱤᱱ ᱢᱩᱨᱢᱩ ᱠᱟᱱᱟᱭ, ᱩᱱᱤ ᱤᱧ ᱴᱷᱮᱡ ᱮ ᱯᱷᱳᱱ ᱞᱟᱜᱼᱟ᱾ ᱟᱨ ᱯᱷᱳᱱ ᱠᱟᱛᱮ ᱢᱟᱱᱮ ᱩᱱᱤ ᱫᱚ ᱢᱟᱱᱮ ᱯᱩᱨᱟᱹᱭ ᱮᱫᱨᱮ ᱟᱠᱟᱱ ᱛᱟᱦᱮᱱᱟ ᱟᱨ ᱮᱫᱨᱮ ᱛᱮ ᱤᱧᱮ ᱨᱩᱦᱮᱫ ᱠᱤᱫᱤᱧᱟ, ᱟᱢ ᱪᱮᱫ ᱮᱢ ᱵᱟᱲᱟᱭᱟ ᱞᱩᱜᱩᱵᱩᱨᱩ ᱜᱷᱟᱱᱴᱟ ᱵᱟᱲᱤ ᱵᱟᱨᱮᱛᱮ, ᱚᱱᱟ ᱠᱚ ᱮᱢᱟᱱ ᱮᱢᱟᱱ ᱠᱟᱛᱷᱟ ᱠᱚ᱾ ᱟᱫᱚ ᱫᱷᱤᱨᱟ ᱫᱷᱤᱨᱤ ᱞᱮᱠᱟᱱ ᱠᱟᱛᱷᱟᱭ ᱫᱟᱣ ᱟᱹᱫᱤᱧᱟ᱾ ᱟᱫᱚ ᱞᱩᱜᱩᱵᱩᱨᱩ ᱟᱢ ᱨᱟᱠᱟᱵ ᱵᱟᱞᱮ ᱨᱟᱠᱟᱵ ᱦᱚᱪᱚ ᱟᱢᱟ, ᱨᱟᱠᱟᱵ ᱮᱱᱟ ᱢᱮᱱᱠᱷᱟᱱ ᱦᱟᱨᱛᱟ ᱞᱮ ᱛᱩᱫ ᱛᱟᱢᱟ, ᱮᱢᱟᱱ ᱮᱢᱟᱱ ᱠᱟᱛᱷᱟ ᱟᱹᱰᱤ ᱜᱟᱱ ᱛᱟᱦᱮᱸ ᱠᱟᱱᱟ᱾ ᱟᱫᱚ ᱤᱧ ᱫᱚ ᱪᱩᱸᱠᱤ ᱮᱜᱮᱨᱮᱫ ᱛᱟᱦᱮᱱᱟ, ᱚᱱᱟᱛᱮ ᱨᱮᱠᱚᱨᱰᱤᱝ ᱪᱟᱹᱞᱩ ᱞᱮᱫᱼᱟ ᱢᱳᱵᱟᱭᱤᱞ ᱨᱮ᱾ ᱟᱨ ᱚᱱᱟ ᱨᱤᱯᱳᱨᱴ ᱫᱚ ᱫᱚᱥᱟᱨ ᱦᱤᱞᱳᱜ ᱯᱮᱴᱨᱳᱣᱟᱨ ᱛᱷᱟᱱᱟ ᱨᱮ ᱮᱢ ᱞᱟᱜᱼᱟ᱾ ᱟᱫᱚ ᱮᱢ ᱞᱮᱫ ᱠᱷᱟᱡ ᱚᱱᱟ ᱫᱚ ᱠᱮᱥ ᱦᱩᱭᱮᱱᱟ, ᱟᱨ ᱠᱮᱥ ᱦᱚᱸ 6 ᱢᱟᱹᱦᱱᱟᱹ ᱦᱟᱹᱵᱤᱡ ᱞᱤᱧ ᱞᱟᱹᱲᱦᱟᱹᱭ ᱞᱮᱱᱟ᱾ ᱤᱱᱟᱹ ᱛᱟᱭᱚᱢ ᱫᱚ ᱠᱮᱥ ᱠᱚᱫᱚ ᱪᱟᱵᱟᱭᱮᱱᱟ, ᱪᱩᱸᱠᱤ 107 ᱠᱮᱥ ᱛᱟᱦᱮᱸ ᱠᱟᱱᱟ, ᱟᱫᱚ ᱚᱱᱟ ᱫᱚ 6 ᱢᱟᱹᱦᱱᱟᱹ ᱛᱮ ᱪᱟᱵᱟᱭᱮᱱᱟ᱾ ᱟᱫᱚ ᱢᱟᱱᱮ ᱩᱱᱠᱩ ᱫᱚ ᱚᱱᱟ ᱫᱚ ᱮᱠᱥᱮᱯᱴ ᱜᱮ ᱵᱟᱠᱚ ᱮᱠᱥᱮᱯᱴ ᱮᱫ ᱠᱟᱱᱟ ᱡᱮ ᱞᱩᱜᱩᱵᱩᱨᱩ ᱜᱷᱟᱱᱴᱟ ᱵᱟᱲᱮ ᱫᱷᱚᱨᱚᱢ ᱜᱟᱲ ᱫᱚ ᱦᱤᱱᱫᱩ ᱠᱟᱨᱚᱱᱚᱜ ᱠᱟᱱᱟ ᱢᱮᱱᱛᱮ᱾ ᱟᱫᱚ ᱱᱚᱜᱼᱚᱭ ᱟᱵᱚᱣᱟᱜ ᱠᱟᱹᱢᱤ ᱦᱚᱨᱟ ᱠᱚ ᱞᱟᱜᱟᱛᱟᱨ ᱱᱚᱜᱼᱚᱭ ᱪᱟᱞᱟᱜ ᱠᱟᱱᱟ ᱟᱨ ᱞᱩᱜᱩᱵᱩᱨᱩ ᱪᱮᱛᱟᱱ ᱨᱮ ᱞᱟᱜᱟᱛᱟᱨ ᱵᱚ ᱨᱚᱲ ᱠᱟᱱᱟ᱾ ᱱᱚᱣᱟ ᱞᱟᱹᱜᱤᱫ 16 ᱱᱚᱵᱷᱮᱢᱵᱚᱨ 2015 ᱨᱮ ᱵᱳᱠᱟᱨᱳ ᱡᱤᱞᱟᱹ ᱨᱮᱱᱟᱜ ᱵᱤᱨᱥᱟ ᱟᱥᱨᱚᱢ ᱨᱮ, ᱵᱤᱨᱥᱟ ᱪᱚᱠ ᱨᱮ ᱞᱩᱜᱩᱵᱩᱨᱩ ᱚᱛᱤᱠᱨᱚᱢᱚᱱ ᱵᱟᱧᱪᱟᱣ ᱨᱮᱭᱟᱜ ᱫᱷᱟᱨᱱᱟ ᱯᱨᱚᱫᱚᱨᱥᱚᱱ ᱦᱩᱭ ᱞᱮᱱᱟ᱾ ᱱᱚᱣᱟ ᱨᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ ᱦᱚᱸᱠᱤᱱ ᱥᱮᱞᱮᱫ ᱞᱮᱱᱟ᱾ ᱤᱱᱟᱹ ᱛᱟᱭᱚᱢ ᱰᱤᱥᱤ ᱴᱷᱮᱱ ᱦᱚᱸ ᱜᱮᱭᱟᱯᱚᱱ ᱮᱢ ᱦᱩᱭ ᱞᱮᱱᱟ᱾ ᱟᱨ 2 ᱰᱤᱥᱮᱢᱵᱚᱨ 2015 ᱨᱮᱫᱚ ᱨᱟᱸᱪᱤ ᱨᱮᱭᱟᱜ ᱨᱟᱡᱽᱵᱷᱚᱵᱚᱱ ᱨᱮᱦᱚᱸ ᱫᱷᱟᱨᱱᱟ ᱯᱨᱚᱫᱚᱨᱥᱚᱱ ᱵᱚᱱ ᱮᱢᱮᱫ ᱛᱟᱦᱮᱱᱟ, ᱮᱢ ᱞᱮᱫᱟ ᱵᱚᱱ, ᱡᱮ ᱞᱩᱜᱩᱵᱩᱨᱩ ᱜᱷᱟᱱᱴᱟ ᱵᱟᱲᱮ ᱦᱤᱱᱫᱩ ᱚᱛᱤᱠᱨᱚᱢᱚᱱᱚᱜ ᱠᱟᱱ ᱛᱟᱞᱮᱭᱟ, ᱱᱚᱣᱟ ᱠᱷᱚᱱ ᱵᱟᱧᱪᱟᱜ ᱛᱟᱞᱮ ᱢᱟ᱾ ᱟᱫᱚ ᱱᱚᱣᱟ ᱠᱚ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱫᱚ ᱠᱟᱹᱢᱤ ᱦᱚᱨᱟ ᱦᱩᱭ ᱟᱠᱟᱱᱟ᱾ ᱟᱫᱚ ᱱᱤᱛᱚᱜ ᱡᱟᱦᱟᱸ ᱞᱩᱜᱩᱵᱩᱨᱩ ᱜᱷᱟᱱᱴᱟ ᱵᱟᱲᱮ ᱫᱷᱚᱨᱚᱢ ᱜᱟᱲ ᱨᱮᱭᱟᱜ ᱯᱚᱨᱤᱥᱛᱷᱤᱛᱤ ᱡᱟᱦᱟᱸ ᱢᱮᱱᱟᱜᱼᱟ, ᱟᱫᱚ ᱚᱸᱰᱮ ᱨᱮᱱ ᱴᱤᱢ ᱡᱟᱦᱟᱸ ᱱᱤᱛᱚᱜ ᱢᱮᱱᱟᱜ ᱠᱚᱣᱟ, ᱩᱱᱠᱩ ᱟᱠᱚ ᱛᱟᱞᱟᱨᱮ ᱢᱟᱱᱮ ᱵᱤᱵᱟᱫ ᱠᱩᱪ ᱦᱩᱭ ᱟᱠᱟᱱᱟ᱾ ᱪᱟᱦᱮ ᱛᱚ ᱴᱟᱠᱟ ᱯᱚᱭᱥᱟ ᱞᱟᱹᱭ ᱠᱟᱛᱮ, ᱪᱟᱦᱮ ᱛᱚ ᱟᱨ ᱠᱩᱪ ᱠᱟᱛᱷᱟ ᱦᱩᱭ ᱫᱟᱲᱮᱭᱟᱜᱼᱟ, ᱚᱱᱟᱛᱮ ᱚᱸᱰᱮ ᱫᱚ ᱵᱟᱨ ᱵᱷᱟᱜᱚᱜ ᱞᱟᱹᱜᱤᱫᱚᱜ ᱠᱟᱱᱟ᱾ ᱟᱫᱚ ᱵᱟᱨ ᱵᱷᱟᱜᱚᱜ ᱞᱟᱹᱜᱤᱫᱚᱜ ᱠᱟᱱ ᱠᱷᱟᱡ ᱫᱚ ᱢᱤᱫ ᱵᱷᱟᱜᱽ ᱥᱮᱫ ᱫᱚ ᱞᱚᱵᱤᱱ ᱢᱩᱨᱢᱩ ᱱᱟᱜ ᱢᱮᱱᱟᱭᱟ, ᱟᱨ ᱵᱟᱹᱠᱤ ᱠᱚᱫᱚ ᱦᱟᱱᱛᱮ ᱫᱚ ᱚᱠᱚᱭ ᱠᱚᱪᱚ ᱢᱮᱱᱟᱜ ᱠᱚ, ᱥᱟᱸᱜᱮ ᱜᱮᱭᱟ ᱠᱚ ᱚᱱᱛᱮ ᱫᱚ᱾ ᱟᱫᱚ ᱚᱱᱟᱛᱮ ᱱᱩᱭ ᱡᱟᱦᱟᱸ ᱛᱤᱱᱟᱹᱜ ᱚᱱᱛᱮ ᱜᱟᱛᱮ ᱟᱠᱟᱱ ᱛᱟᱦᱮᱱᱟ, ᱟᱫᱚ ᱩᱱᱤ ᱦᱚᱸ ᱢᱟᱱᱮ ᱡᱮᱮᱢᱮᱢ ᱥᱟᱯᱳᱨᱴᱟᱨ ᱜᱮ ᱩᱱᱟᱹᱜ ᱫᱤᱱ ᱫᱚᱭ ᱛᱟᱦᱮᱸ ᱟᱠᱟᱱᱟ ᱟᱨᱮ ᱠᱟᱹᱢᱤ ᱟᱠᱟᱫᱼᱟ᱾ ᱞᱮᱠᱤᱱ ᱦᱩᱭ ᱫᱟᱲᱮᱭᱟᱜᱼᱟ ᱱᱤᱛᱚᱜ ᱮᱠᱞᱟᱭᱚᱜ ᱞᱮᱠᱟᱭ ᱵᱩᱡᱷᱟᱹᱣ ᱮᱫᱟ, ᱚᱱᱟᱛᱮ ᱱᱤᱛᱚᱜ ᱫᱚ ᱥᱮᱸᱜᱮᱞ ᱨᱮᱭᱟᱜ ᱵᱤᱪᱟᱹᱨ ᱫᱷᱟᱨᱟ ᱡᱟᱦᱟᱸ ᱡᱮᱞᱮᱠᱟ ᱩᱱᱟᱹᱜ ᱫᱤᱱ ᱠᱷᱚᱱ ᱵᱚᱱ ᱨᱚᱲ ᱨᱟᱠᱟᱵ ᱮᱫᱟ, ᱚᱱᱟ ᱠᱚ ᱠᱟᱛᱷᱟ ᱨᱚᱲ ᱮᱫᱟ ᱟᱨ ᱦᱩᱭ ᱫᱟᱲᱮᱭᱟᱜᱼᱟ ᱜᱚᱲᱚᱭ ᱠᱷᱚᱡᱚᱜ ᱠᱟᱱᱟ ᱟᱵᱚ ᱥᱮᱫ᱾ ᱟᱫᱚ ᱩᱱᱤ ᱡᱟᱦᱟᱸ ᱱᱤᱛ ᱫᱤᱥᱚᱢ ᱯᱟᱨᱜᱟᱱᱟ ᱥᱟᱞᱟᱜ, ᱦᱟᱨᱟᱫᱷᱚᱱ ᱢᱟᱨᱰᱤ ᱥᱟᱞᱟᱜ ᱠᱟᱨᱟᱢᱪᱟᱸᱫᱽ ᱦᱟᱸᱥᱫᱟ ᱠᱚ ᱜᱟᱯᱟᱞᱢᱟᱨᱟᱣ ᱠᱟᱱᱟ᱾ ᱟᱫᱚ ᱟᱵᱚ ᱚᱠᱟ ᱞᱮᱠᱟᱭ ᱱᱮᱣᱛᱟᱭᱮᱫ ᱵᱚᱱᱟ, ᱢᱟᱱᱮ ᱪᱤᱴᱷᱤ ᱪᱟᱯᱟᱴᱤ ᱞᱮᱠᱟᱛᱮ ᱱᱮᱣᱛᱟ ᱠᱮᱫ ᱵᱚᱱᱟᱭ ᱥᱮ ᱪᱮᱫ ᱞᱮᱠᱟᱛᱮ ᱱᱮᱣᱛᱟ ᱠᱮᱫ ᱵᱚᱱᱟᱭ, ᱟᱨ ᱢᱟᱱᱮ ᱚᱸᱰᱮ ᱞᱩᱜᱩᱵᱩᱨᱩ ᱠᱚᱢᱤᱴᱤ ᱨᱮᱱᱟᱜ ᱥᱚᱦᱚᱢᱚᱛᱤ ᱦᱟᱛᱟᱣ ᱟᱠᱟᱫ ᱥᱮ ᱵᱟᱭ ᱦᱟᱛᱟᱣ ᱟᱠᱟᱫᱼᱟ, ᱟᱨ ᱚᱸᱰᱮ ᱨᱚᱲ ᱨᱮᱭᱟᱜ ᱫᱟᱣ ᱟᱵᱚ ᱪᱮᱫ ᱞᱮᱠᱟᱭ ᱮᱢᱟᱣ ᱵᱚᱱᱟ᱾ ᱢᱟᱱ ᱞᱤᱭᱟ ᱤᱧ ᱥᱮᱫ ᱠᱷᱚᱱ ᱫᱚᱧ ᱢᱮᱱ ᱮᱫᱟ ᱡᱮ ᱩᱱᱟᱹᱜ ᱩᱱᱟᱹᱜ ᱫᱤᱥᱚᱢ ᱨᱮᱱ ᱞᱟᱠᱷ ᱞᱟᱠᱷ ᱦᱚᱲ ᱠᱚ ᱦᱤᱡᱩᱜ ᱠᱟᱱᱟ ᱞᱩᱜᱩᱵᱩᱨᱩ ᱜᱷᱟᱱᱴᱟ ᱵᱟᱲᱮ ᱫᱷᱚᱨᱚᱢ ᱜᱟᱲ ᱨᱮ, ᱟᱨ ᱥᱟᱱᱟᱢ ᱥᱮᱫ ᱨᱮᱱ ᱦᱚᱲ ᱚᱸᱰᱮ ᱨᱚᱲ ᱨᱮᱭᱟᱜ ᱫᱟᱣ ᱠᱚ ᱧᱟᱢ ᱮᱫᱟ᱾ ᱢᱮᱱᱠᱷᱟᱱ ᱟᱹᱫᱤᱵᱟᱹᱥᱤ ᱥᱮᱸᱜᱮᱞ ᱟᱵᱷᱤᱭᱟᱱ ᱥᱮᱫ ᱠᱷᱚᱱ ᱦᱚᱸ ᱟᱵᱚ ᱱᱚᱜᱼᱚᱭ ᱠᱷᱟᱥ ᱠᱟᱛᱮ ᱢᱚᱬᱮ ᱯᱚᱱᱚᱛ ᱨᱮᱵᱚᱱ ᱠᱟᱹᱢᱤ ᱠᱟᱱᱟ ᱠᱮᱴᱮᱡ ᱥᱟᱺᱦᱤᱡ᱾ ᱟᱫᱚ ᱡᱩᱫᱤ ᱚᱸᱰᱮ ᱟᱵᱚ ᱵᱚ ᱪᱟᱞᱟᱜᱼᱟ, ᱢᱮᱱᱠᱷᱟᱱ ᱟᱵᱚ ᱦᱚᱸ ᱠᱚᱢ ᱥᱮ ᱠᱚᱢ ᱢᱚᱬᱮ ᱯᱚᱱᱚᱛ ᱨᱮᱱ ᱠᱟᱨᱡᱽᱠᱟᱨᱛᱟ ᱠᱚ ᱢᱤᱢᱤᱫ ᱜᱚᱴᱟᱝ ᱫᱟᱣ ᱵᱚᱱ ᱧᱟᱢ ᱢᱟ, ᱠᱟᱛᱷᱟ ᱵᱚᱱ ᱫᱚᱦᱚᱭ᱾ ᱥᱟᱶ ᱥᱟᱶᱛᱮ ᱫᱤᱥᱚᱢ ᱜᱚᱢᱠᱮ ᱥᱟᱞᱠᱷᱟᱱ ᱢᱩᱨᱢᱩ ᱣᱟᱜ ᱡᱟᱦᱟᱸ ᱥᱟᱸᱫᱮᱥ ᱛᱟᱦᱮᱱᱟ, ᱚᱱᱟ ᱞᱟᱹᱜᱤᱫ ᱢᱤᱫᱴᱮᱱ ᱟᱞᱟᱜᱽ ᱛᱮ ᱛᱟᱦᱮᱱ ᱛᱟᱵᱚᱱ ᱢᱟᱭ᱾ ᱚᱱᱟ ᱫᱚ ᱦᱩᱭ ᱫᱟᱲᱮᱭᱟᱜᱼᱟ ᱟᱵᱚᱨᱮᱱ ᱥᱮᱸᱜᱮᱞ ᱫᱤᱥᱚᱢ ᱯᱟᱨᱜᱟᱱᱟᱭ ᱦᱩᱭ ᱫᱟᱲᱮᱭᱟᱜᱼᱟ᱾ ᱛᱚ ᱚᱱᱠᱟ ᱞᱮᱠᱟᱛᱮ ᱡᱩᱫᱤ ᱚᱸᱰᱮ ᱫᱟᱣ ᱧᱟᱢᱚᱜᱼᱟ, ᱞᱩᱵᱤᱱ ᱢᱩᱨᱢᱩ ᱚᱱᱠᱟᱭ ᱠᱟᱹᱢᱤ ᱫᱟᱲᱮᱭᱟᱜᱼᱟ, ᱚᱱᱠᱟ ᱨᱟᱥᱛᱟᱭ ᱵᱮᱱᱟᱣ ᱫᱟᱲᱮᱭᱟᱜᱼᱟ ᱟᱵᱚ ᱞᱟᱹᱜᱤᱫ, ᱢᱮᱱᱠᱷᱟᱡ ᱵᱚ ᱥᱮᱱ ᱞᱮᱱᱠᱷᱟᱡ ᱫᱚ ᱴᱷᱤᱠᱚᱜ ᱜᱮᱭᱟ᱾ ᱪᱮᱫᱟᱜ ᱥᱮ ᱞᱩᱜᱩᱵᱩᱨᱩ ᱜᱷᱟᱱᱴᱟ ᱵᱟᱲᱮ ᱫᱷᱚᱨᱚᱢ ᱜᱟᱲ ᱨᱮ ᱞᱟᱠᱷ ᱞᱟᱠᱷ ᱦᱚᱲ ᱠᱚ ᱡᱟᱣᱨᱟᱜ ᱠᱟᱱᱟ᱾ ᱱᱤᱛ ᱦᱟᱹᱵᱤᱡ ᱫᱚ ᱩᱱᱠᱩ ᱛᱟᱞᱟᱨᱮ ᱢᱟᱱᱮ ᱟᱹᱫᱤᱵᱟᱹᱥᱤ ᱵᱟᱧᱪᱟᱜ ᱞᱟᱹᱜᱤᱫ ᱠᱳᱭ ᱢᱮᱥᱮᱡᱽ ᱜᱮ ᱵᱟᱝ ᱪᱟᱞᱟᱣ ᱟᱠᱟᱱᱟ᱾ ᱟᱫᱚ ᱡᱟᱹᱛᱤ ᱟᱹᱫᱤᱵᱟᱹᱥᱤ ᱥᱮᱸᱜᱮᱞ ᱟᱵᱷᱤᱭᱟᱱ ᱥᱮᱫ ᱠᱷᱚᱡ ᱩᱱᱟᱹᱜ ᱦᱚᱲ ᱛᱟᱞᱟᱨᱮ ᱱᱚᱜᱼᱚᱭ ᱫᱤᱥᱚᱢ ᱜᱚᱢᱠᱮᱭᱟᱜ ᱢᱮᱥᱮᱡᱽ ᱟᱨ ᱟᱹᱫᱤᱵᱟᱹᱥᱤ ᱠᱚ ᱚᱠᱟ ᱞᱮᱠᱟ ᱛᱮᱵᱚᱱ ᱵᱟᱧᱪᱟᱜᱼᱟ, ᱚᱱᱟ ᱨᱮᱭᱟᱜ ᱠᱟᱛᱷᱟ ᱡᱩᱫᱤ ᱢᱚᱬᱮ ᱯᱚᱱᱚᱛ ᱠᱷᱚᱡ ᱨᱚᱲ ᱨᱟᱠᱟᱵᱚᱜᱼᱟ, ᱢᱮᱱᱠᱷᱟᱡ ᱫᱚ ᱡᱟᱦᱟᱸ ᱛᱤᱱᱟᱹᱜ ᱵᱷᱤᱲ ᱚᱸᱰᱮ ᱢᱮᱱᱟᱜᱼᱟ, ᱢᱮᱱᱠᱷᱟᱱ ᱠᱩᱪ ᱜᱟᱱ ᱫᱚ ᱵᱚᱦᱚᱜ ᱣᱟᱞᱟ ᱦᱚᱲ ᱡᱟᱹᱨᱩᱲ ᱠᱚ ᱪᱟᱞᱟᱜ ᱠᱟᱱ ᱜᱮᱭᱟ᱾ ᱢᱮᱱᱠᱷᱟᱱ ᱩᱱᱠᱩ ᱠᱚᱣᱟᱜ ᱵᱚᱦᱚᱜ ᱨᱮ ᱡᱩᱫᱤ ᱱᱚᱣᱟ ᱠᱟᱛᱷᱟ ᱵᱚᱞᱚ ᱫᱟᱲᱮᱭᱟᱜᱼᱟ, ᱢᱮᱱᱠᱷᱟᱱ ᱥᱮᱸᱜᱮᱞ ᱨᱮᱭᱟᱜ ᱵᱤᱪᱟᱹᱨ ᱫᱷᱟᱨᱟ ᱟᱨ ᱵᱟᱝ ᱟᱹᱫᱤᱵᱟᱹᱥᱤ ᱠᱚᱵᱚᱱ ᱵᱟᱧᱪᱟᱜᱼᱟ, ᱚᱱᱟ ᱨᱮᱭᱟᱜ ᱵᱤᱪᱟᱹᱨ ᱫᱷᱟᱨᱟ ᱠᱩᱪ ᱦᱚᱲ ᱴᱷᱮᱱ ᱦᱚᱸ ᱡᱩᱫᱤ ᱵᱚᱞᱚᱜᱼᱟ, ᱢᱮᱱᱠᱷᱟᱡ ᱫᱚ ᱥᱚᱢᱟᱡᱽ ᱦᱚᱸᱵᱚᱱ ᱵᱟᱧᱪᱟᱣ ᱫᱟᱲᱮᱭᱟᱜᱼᱟ᱾ ᱥᱟᱶ ᱥᱟᱶᱛᱮ ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ ᱱᱤᱛᱚᱜ ᱱᱤᱛ ᱦᱟᱹᱵᱤᱡ ᱥᱟᱨᱱᱟ ᱫᱷᱚᱨᱚᱢ ᱜᱟᱲ ᱵᱟᱠᱚ ᱚᱞ ᱟᱠᱟᱫᱼᱟ, ᱠᱷᱟᱹᱞᱤ ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ ᱜᱮᱠᱚ ᱚᱞᱮᱜᱼᱟ᱾ ᱛᱚ ᱥᱟᱨᱱᱟ ᱫᱷᱚᱨᱚᱢ ᱜᱟᱲ ᱪᱮᱫ ᱞᱮᱠᱟᱛᱮ ᱚᱸᱰᱮ ᱥᱛᱷᱟᱯᱤᱛᱚᱜᱼᱟ, ᱦᱤᱱᱫᱩ ᱚᱛᱤᱠᱨᱚᱢᱚᱱ ᱠᱷᱚᱱ ᱪᱮᱫ ᱞᱮᱠᱟᱛᱮ ᱨᱚᱠᱟᱜᱼᱟ, ᱢᱟᱱᱮ ᱞᱩᱜᱩᱵᱩᱨᱩ ᱪᱮᱫ ᱞᱮᱠᱟᱛᱮ ᱵᱚ ᱵᱟᱧᱪᱟᱣ ᱫᱟᱲᱮᱭᱟᱜᱼᱟ, ᱚᱱᱟ ᱠᱟᱛᱷᱟ, ᱚᱸᱰᱮ ᱠᱷᱚᱱ ᱜᱮ ᱢᱟᱨᱟᱝ ᱵᱩᱨᱩ ᱪᱮᱫ ᱞᱮᱠᱟᱛᱮ ᱵᱟᱧᱪᱟᱣ ᱫᱟᱲᱮᱭᱟᱜᱼᱟ, ᱱᱚᱣᱟ ᱠᱟᱛᱷᱟ, ᱟᱨ ᱥᱟᱨᱱᱟ ᱫᱷᱚᱨᱚᱢ ᱠᱚᱞᱚᱢ ᱠᱳᱰ ᱪᱮᱫ ᱞᱮᱠᱟᱛᱮ ᱵᱚ ᱧᱟᱢ ᱫᱟᱲᱮᱭᱟᱜᱼᱟ, ᱱᱚᱣᱟ ᱠᱚ ᱠᱟᱛᱷᱟ ᱠᱮᱴᱮᱡ ᱥᱟᱺᱦᱤᱡ ᱨᱟᱠᱟᱵᱟ᱾ ᱟᱫᱚ ᱱᱚᱣᱟ ᱠᱚ ᱠᱟᱛᱷᱟ ᱡᱩᱫᱤ ᱨᱟᱠᱟᱵ ᱫᱟᱲᱮᱭᱟᱫᱟ, ᱢᱮᱱᱠᱷᱟᱱ ᱟᱹᱰᱤ ᱢᱟᱨᱟᱝ ᱯᱚᱨᱤᱵᱚᱨᱛᱚᱱ ᱚᱸᱰᱮ ᱠᱷᱚᱱ ᱦᱩᱭ ᱫᱟᱲᱮᱭᱟᱜᱼᱟ᱾ ᱟᱫᱚ ᱡᱩᱫᱤ ᱱᱚᱝᱠᱟ ᱨᱟᱥᱛᱟ ᱟᱵᱚᱣᱟᱜ ᱵᱮᱱᱟᱣ ᱫᱟᱲᱮᱭᱟᱜᱼᱟ ᱢᱮᱱᱠᱷᱟᱱ, ᱟᱨ ᱵᱟᱝᱠᱷᱟᱡ ᱫᱚ ᱮᱲᱮ ᱮᱲᱮ ᱞᱮᱠᱟ ᱱᱮᱣᱛᱟ, ᱟᱨ ᱚᱸᱰᱮ ᱥᱮᱴᱮᱨ ᱵᱟᱫ ᱫᱚ ᱢᱮᱱᱟ, "ᱦᱟᱯᱳᱭ, ᱢᱚᱠᱟ ᱵᱟᱝ ᱧᱟᱢᱚᱜ ᱠᱟᱱᱟ, ᱦᱟᱯᱳᱭ", ᱚᱱᱠᱟ ᱦᱟᱯᱳᱭ ᱦᱟᱯᱳᱭ ᱛᱮᱠᱚ ᱥᱮᱛᱟᱜ ᱠᱮᱫ ᱵᱚᱱᱟ᱾ ᱢᱮᱱᱠᱷᱟᱱ ᱟᱵᱚᱣᱟᱜ ᱪᱟᱞᱟᱜ ᱫᱚ ᱚᱸᱰᱮ ᱵᱮᱠᱟᱨᱚᱜᱼᱟ᱾ ᱦᱚᱲ ᱠᱚᱠᱚ ᱡᱟᱹᱯᱤᱫ ᱠᱮᱫ ᱜᱮ, ᱩᱱᱨᱮ ᱟᱵᱚ ᱫᱚ ᱨᱚᱲ ᱨᱮᱭᱟᱜ ᱫᱟᱣ ᱠᱚ ᱮᱢᱟᱣᱟᱫ ᱵᱚᱱ ᱜᱮ ᱯᱷᱚᱨᱢᱟᱞᱤᱴᱤ ᱞᱮᱠᱟ᱾ ᱢᱮᱱᱠᱷᱟᱱ ᱟᱵᱚᱣᱟᱜ ᱪᱟᱞᱟᱜ ᱟᱨ ᱵᱟᱝ ᱪᱟᱞᱟᱜ ᱩᱱ ᱫᱚ ᱵᱮᱠᱟᱨ ᱩᱛᱟᱹᱨᱚᱜ ᱛᱟᱵᱚᱱᱟ᱾ ᱟᱫᱚ ᱚᱱᱟ ᱞᱮᱠᱟᱛᱮ ᱱᱚᱣᱟ ᱠᱚ ᱡᱩᱫᱤ ᱴᱷᱤᱠ ᱥᱟᱺᱦᱤᱡ ᱦᱩᱭ ᱫᱟᱲᱮᱭᱟᱜᱼᱟ ᱥᱮᱴᱤᱝ, ᱢᱮᱱᱠᱷᱟᱡ ᱫᱚ ᱟᱵᱚ ᱵᱚ ᱪᱟᱞᱟᱜ ᱢᱟ ᱟᱨ ᱵᱤᱪᱟᱨ ᱵᱚᱱ ᱫᱚᱦᱚᱭ ᱢᱟ᱾ ᱟᱫᱚ ᱤᱧ ᱥᱮᱫ ᱠᱷᱚᱡ ᱫᱚ ᱱᱚᱝᱠᱟ ᱜᱮ ᱱᱤᱛ ᱦᱟᱹᱵᱤᱡ ᱨᱮᱭᱟᱜ ᱵᱤᱪᱟᱨ ᱜᱮ᱾ ᱢᱟ ᱡᱚᱛᱚ ᱠᱚ ᱫᱚᱦᱲᱟ ᱛᱮ ᱡᱚᱦᱟᱨ᱾ ᱡᱚᱦᱟᱨ᱾ ᱥᱮᱸᱜᱮᱞ ᱥᱴᱮᱴ ᱯᱨᱮᱥᱤᱰᱮᱱᱴ ᱛᱟᱵᱚ ᱡᱷᱟᱲᱠᱷᱚᱸᱰ ᱫᱮᱵᱽᱱᱟᱨᱟᱭᱚᱬ ᱢᱩᱨᱢᱩ ᱜᱚᱢᱠᱮ ᱛᱤᱠᱤᱱᱟᱜ ᱯᱩᱥᱴᱟᱹᱣ ᱠᱟᱛᱷᱟ ᱵᱚ ᱟᱸᱡᱚᱢ ᱠᱮᱜᱼᱟ, ᱡᱟᱦᱟᱸ ᱠᱤ ᱥᱟᱦᱮᱵᱽ ᱛᱤᱠᱤᱱ ᱠᱤᱱ ᱢᱮᱱ ᱞᱮᱫ ᱛᱟᱵᱚᱱᱟ᱾ ᱟᱫᱚ ᱢᱟ ᱚᱱᱟ ᱪᱮᱛᱟᱱ ᱨᱮ ᱨᱟᱥᱛᱟ ᱵᱮᱱᱟᱣ ᱨᱮᱱᱟᱜ ᱦᱩᱭ ᱫᱟᱲᱮᱭᱟᱜ ᱠᱟᱛᱷᱟ ᱡᱟᱦᱟᱸ ᱠᱤᱱ ᱞᱟᱹᱭ ᱠᱮᱫ ᱛᱟᱵᱚᱱᱟ, ᱚᱱᱟ ᱞᱮᱠᱟᱛᱮ ᱦᱩᱭᱩᱜᱼᱟ᱾ ᱢᱟ᱾ ᱟᱫᱚ ᱢᱟ ᱛᱟᱵᱚ ᱫᱮᱵᱽᱱᱟᱨᱟᱭᱚᱬ ᱢᱩᱨᱢᱩ ᱜᱚᱢᱠᱮ ᱛᱤᱠᱤᱱᱟᱜ ᱠᱟᱛᱷᱟ ᱛᱟᱭᱚᱢ ᱛᱟᱭᱚᱢ ᱛᱮ ᱟᱵᱚᱨᱮᱱ ᱥᱟᱸᱜᱮ ᱱᱮᱛᱟ ᱢᱮᱱᱟᱜ ᱵᱚᱱᱟ᱾ ᱢᱟ ᱟᱯᱟᱱ ᱟᱹᱯᱤᱱᱟᱜ ᱢᱟᱹᱭᱤᱠ ᱡᱷᱤᱡ ᱠᱟᱛᱮ ᱠᱟᱛᱷᱟ ᱵᱚ ᱫᱚᱦᱚᱭ ᱢᱟ᱾ ᱱᱟᱥᱮᱱᱟᱜ ᱱᱚᱣᱟ ᱪᱮᱛᱟᱱ ᱨᱮ ᱤᱧ ᱱᱤᱱᱟᱹᱜ ᱜᱤᱧ ᱢᱮᱱᱟ, ᱫᱮᱣᱱᱟᱨᱟᱭᱚᱱᱟᱜ ᱡᱟᱦᱟᱸ ᱞᱮᱠᱟ ᱨᱤᱯᱳᱨᱴᱤᱝ ᱟᱨ ᱚᱱᱟᱨᱮ ᱡᱮᱢᱚᱱ ᱪᱤᱴᱷᱤ ᱟᱠᱟᱨ ᱛᱮᱢᱟ ᱱᱟᱦᱟᱜ ᱱᱮᱣᱛᱟ ᱢᱟ ᱵᱟᱹᱱᱩᱜ, ᱯᱷᱳᱱ ᱟᱠᱟᱨ ᱛᱮᱜᱮ᱾ ᱟᱨ ᱱᱚᱣᱟ ᱦᱩᱭ ᱫᱟᱲᱮᱭᱟᱜᱼᱟ ᱡᱮ ᱟᱡᱟᱜ ᱠᱟᱛᱷᱟ ᱫᱚ ᱵᱟᱝ ᱠᱟᱛᱮ ᱟᱵᱚᱨᱮᱱ ᱦᱟᱨᱟᱫᱷᱚᱱ ᱢᱟᱨᱰᱤ ᱭᱟ ᱠᱟᱨᱟᱢᱪᱟᱸᱫᱽ ᱢᱟᱨᱰᱤ ᱴᱷᱮᱱ ᱠᱷᱚᱱ ᱜᱮ ᱱᱚᱣᱟ ᱱᱮᱣᱛᱟ ᱞᱮᱠᱟᱱᱟᱜ ᱠᱟᱛᱷᱟ ᱦᱩᱭ ᱫᱟᱲᱮᱭᱟᱜᱼᱟ, ᱠᱟᱨᱚᱱ ᱦᱟᱨᱟᱫᱷᱚᱱ ᱢᱟᱨᱰᱤ ᱱᱟᱦᱟᱜ ᱵᱟᱭ ᱛᱟᱦᱮᱱᱟ᱾ ᱚᱱᱟᱨᱮ ᱠᱟᱨᱟᱢᱪᱟᱸᱫᱽ ᱫᱟᱨᱟᱭ ᱛᱮᱜᱮ ᱱᱟᱦᱟᱜ ᱱᱚᱣᱟ ᱡᱟᱦᱟᱸ ᱟᱨ ᱚᱱᱟ, ᱟᱨ ᱱᱩᱭ ᱮᱠᱟᱭ ᱜᱮ ᱛᱟᱦᱮᱱᱟ, ᱮᱠᱞᱟ ᱜᱮ ᱛᱟᱦᱮᱱᱟ, ᱚᱱᱠᱟᱱᱟᱜ ᱯᱚᱨᱤᱥᱛᱷᱤᱛᱤ ᱨᱮ ᱱᱟᱠᱩ ᱠᱚ ᱵᱟᱰᱟᱭ ᱞᱮᱠᱷᱟᱱ ᱡᱮ ᱱᱚᱰᱮ ᱥᱮᱸᱜᱮᱞ ᱣᱟᱞᱟ ᱠᱚ ᱥᱮᱴᱮᱨᱮᱱᱟ, ᱛᱚ ᱚᱱᱠᱟᱱᱟᱜ ᱯᱚᱨᱤᱥᱛᱷᱤᱛᱤ ᱨᱮ ᱟᱵᱚ ᱡᱟᱦᱟᱸ ᱵᱚ ᱩᱭᱦᱟᱹᱨᱮᱫ, ᱡᱟᱦᱟᱸ ᱵᱚ ᱯᱞᱟᱱᱤᱝ ᱮᱫᱼᱟ, ᱯᱟᱪᱷᱮ ᱚᱱᱠᱟ ᱵᱟᱝ ᱦᱩᱭ ᱫᱟᱲᱮᱭᱟᱜᱼᱟ, ᱤᱧ ᱚᱱᱠᱟᱧ ᱵᱩᱡᱷᱟᱹᱣᱮᱫ᱾ ᱠᱟᱨᱚᱱ ᱵᱳᱠᱟᱨᱳ ᱡᱳᱱ ᱨᱮ ᱟᱵᱚᱭᱤᱡ ᱥᱮᱸᱜᱮᱞ ᱨᱤᱱᱤᱡ ᱦᱮᱰ ᱢᱮᱱᱟᱭᱟ ᱫᱮᱣᱱᱟᱨᱟᱭᱚᱱ ᱢᱩᱨᱢᱩ᱾ ᱟᱨ ᱱᱩᱭ 2015 ᱠᱷᱚᱱ ᱡᱟᱦᱟᱸ ᱜᱮ ᱠᱟᱛᱷᱟ ᱦᱩᱭᱩᱜ ᱠᱟᱱ, ᱱᱩᱠᱩ ᱛᱤᱥ ᱦᱚᱸ ᱞᱩᱜᱩ ᱵᱩᱨᱩ ᱵᱟᱧᱪᱟᱣ ᱨᱮᱭᱟᱜ ᱠᱟᱛᱷᱟ ᱦᱤᱱᱫᱩ ᱠᱟᱨᱚᱱ ᱠᱷᱚᱱ ᱟᱨ ᱥᱟᱞᱟᱜ ᱛᱮ ᱥᱟᱨᱱᱟ ᱫᱷᱚᱨᱚᱢ ᱨᱮᱭᱟᱜ ᱢᱟᱱᱚᱛ ᱨᱮᱭᱟᱜ ᱠᱟᱛᱷᱟ ᱪᱮ ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ ᱨᱮᱭᱟᱜ ᱠᱟᱛᱷᱟ, ᱱᱚᱣᱟ ᱠᱚᱢᱤᱴᱤ ᱡᱩᱫᱤ ᱛᱤᱥ ᱦᱚᱸ ᱵᱟᱭ ᱵᱤᱪᱟᱹᱨ ᱟᱠᱟᱫ, ᱛᱚ ᱞᱟᱠᱷ ᱞᱟᱠᱷ ᱦᱚᱲ ᱠᱚ ᱥᱮᱱᱚᱜ ᱠᱟᱱ ᱨᱮᱦᱚᱸ, ᱡᱩᱫᱤ ᱚᱸᱰᱮ ᱠᱷᱚᱱ ᱟᱹᱫᱤᱵᱟᱹᱥᱤ ᱵᱟᱧᱪᱟᱣ ᱞᱮᱠᱟᱱᱟᱜ ᱡᱟᱦᱟᱸᱭ ᱥᱮᱫ ᱠᱷᱚᱱ ᱢᱩᱦᱤᱢ ᱵᱟᱝ ᱪᱟᱞᱟᱜ, ᱟᱨ ᱚᱱᱟᱨᱮ ᱥᱮᱸᱜᱮᱞ ᱟᱵᱷᱤᱭᱟᱱ ᱦᱚᱸ ᱠᱮᱴᱮᱡ ᱥᱟᱺᱦᱤᱡ ᱩᱱᱤ ᱫᱟᱣ ᱵᱟᱭ ᱧᱟᱢ ᱠᱷᱟᱱ, ᱛᱚ ᱚᱱᱟ ᱨᱮᱫᱚ ᱵᱟᱝ ᱪᱟᱞᱟᱜ ᱜᱮ ᱵᱮᱥᱚᱜᱼᱟ᱾ ᱵᱚᱨᱚᱝ ᱚᱱᱟ ᱪᱷᱮᱛᱨᱚ ᱨᱮ ᱫᱟᱨᱟᱭ ᱥᱮᱨᱢᱟ ᱱᱚᱜᱼᱚᱭ ᱡᱮ ᱵᱚᱪᱷᱚᱨ ᱠᱮ ᱵᱚᱪᱷᱚᱨ, ᱛᱚ ᱱᱤᱛᱚᱜ ᱠᱷᱚᱱ ᱜᱮ ᱚᱱᱟ ᱮᱨᱤᱭᱟ ᱨᱮᱱ ᱦᱚᱲ ᱠᱚ ᱵᱳᱠᱟᱨᱳ ᱯᱨᱚᱢᱚᱱᱰᱚᱞ, ᱦᱟᱡᱟᱨᱤᱵᱟᱜᱽ ᱯᱨᱚᱢᱚᱱᱰᱚᱞ ᱨᱮ ᱠᱮᱴᱮᱡ ᱥᱟᱺᱦᱤᱡ ᱚᱱᱟ ᱠᱚᱢᱤᱴᱤᱭᱟᱜ ᱠᱷᱤᱞᱟᱯ ᱨᱮ ᱟᱨ ᱱᱚᱜᱼᱚᱭ ᱥᱟᱨᱱᱟ ᱫᱷᱚᱨᱚᱢ ᱢᱟᱱᱚᱛ ᱟᱨ ᱢᱟᱨᱟᱝ ᱵᱩᱨᱩ ᱵᱟᱧᱪᱟᱣ᱾ ᱠᱟᱨᱚᱱ ᱡᱟᱦᱟᱸᱭ ᱢᱟᱨᱟᱝ ᱵᱩᱨᱩᱭ ᱟᱹᱠᱷᱨᱤᱧ ᱟᱠᱟᱱᱟ, ᱩᱱᱤ ᱜᱮ ᱵᱟᱨ ᱵᱟᱨ ᱥᱤᱨᱟᱹ ᱢᱚᱱᱛᱨᱤ, ᱵᱟᱨ ᱵᱟᱨ ᱪᱤᱯ ᱜᱮᱥᱴ ᱮ ᱦᱩᱭᱩᱜ ᱠᱟᱱᱟ, ᱟᱨ ᱵᱟᱨ ᱵᱟᱨ ᱚᱱᱟ ᱡᱮᱮᱢᱮᱢ ᱯᱟᱨᱴᱤ ᱨᱮᱱ ᱦᱚᱲ ᱜᱮᱠᱚ ᱦᱟᱭᱡᱮᱠ᱾ ᱛᱚ ᱱᱚᱝᱠᱟᱱ ᱯᱚᱨᱤᱥᱛᱷᱤᱛᱤ ᱨᱮᱫᱚ ᱟᱹᱫᱤᱵᱟᱹᱥᱤ ᱥᱚᱢᱟᱡᱽ ᱫᱚ ᱵᱟᱭ ᱵᱟᱧᱪᱟᱣᱟ, ᱟᱨ ᱚᱱᱟ ᱞᱩᱜᱩ ᱵᱩᱨᱩ ᱦᱚᱸ ᱵᱟᱭ ᱵᱟᱧᱪᱟᱣᱟ, ᱢᱟᱨᱟᱝ ᱵᱩᱨᱩ ᱦᱚᱸ ᱵᱟᱭ ᱵᱟᱧᱪᱟᱣᱟ᱾ ᱛᱚ ᱚᱸᱰᱮ ᱵᱚ ᱪᱟᱞᱟᱣ ᱠᱟᱛᱮ ᱵᱚ ᱨᱚᱲᱟ, ᱛᱚᱵᱮ ᱮᱱᱟᱝ ᱵᱟᱧᱪᱟᱣ, ᱚᱱᱠᱟ ᱫᱚ ᱵᱟᱹᱱᱩᱜᱼᱟ᱾ ᱢᱮᱱᱠᱷᱟᱱ ᱟᱵᱚᱣᱟᱜ ᱱᱚᱣᱟ ᱠᱨᱤᱭᱟᱠᱟᱞᱟᱯ ᱛᱮ, ᱟᱵᱚᱣᱟᱜ ᱠᱟᱹᱢᱤ ᱦᱚᱨᱟ ᱛᱮ ᱟᱵᱚ ᱵᱚ ᱵᱟᱧᱪᱟᱣ ᱫᱟᱲᱮᱭᱟᱜᱼᱟ᱾ ᱱᱚᱣᱟ ᱜᱮ ᱢᱟᱨᱟᱝ ᱠᱟᱛᱷᱟ ᱦᱩᱭ ᱫᱟᱲᱮᱭᱟᱜᱼᱟ᱾ ᱠᱟᱨᱚᱱ ᱡᱚᱠᱷᱚᱱ ᱥᱟᱦᱮᱵ ᱵᱮᱥ ᱮ ᱛᱟᱦᱮᱸ ᱠᱟᱱᱟ, ᱢᱟᱨᱟᱝ ᱵᱩᱨᱩ ᱦᱚᱸᱭ ᱪᱟᱞᱟᱣ ᱟᱠᱟᱱᱟ, ᱢᱟᱨᱟᱝ ᱵᱩᱨᱩ ᱵᱟᱧᱪᱟᱣ ᱤᱫᱤ ᱠᱟᱛᱮ, ᱞᱩᱜᱩ ᱵᱩᱨᱩ ᱦᱚᱸᱭ ᱪᱟᱞᱟᱣ ᱟᱠᱟᱱᱟ᱾ ᱢᱮᱱᱠᱷᱟᱱ ᱱᱚᱜᱼᱚᱭ ᱡᱮ ᱠᱮᱴᱮᱡ ᱵᱤᱪᱟᱹᱨ ᱱᱤᱛᱚᱜ ᱫᱷᱟᱹᱨᱤᱡ ᱵᱟᱠᱚ ᱥᱟᱢᱟᱝ ᱫᱟᱲᱮᱭᱟᱫᱟ ᱡᱮ ᱱᱚᱣᱟ ᱫᱚ ᱞᱩᱜᱩ ᱵᱩᱨᱩ ᱥᱟᱨᱱᱟ ᱫᱷᱚᱨᱚᱢ ᱜᱟᱲ ᱥᱟᱱᱛᱟᱲ ᱥᱚᱢᱟᱡᱽ ᱨᱮᱭᱟᱜ ᱢᱤᱫᱴᱟᱝ᱾ ᱛᱚ ᱚᱱᱟ ᱨᱮᱭᱟᱜ ᱢᱟᱱᱮ ᱫᱚ ᱱᱚᱣᱟ ᱫᱚ ᱮᱲᱮ ᱮᱯᱮᱲᱮ ᱜᱮ ᱦᱩᱭᱩᱜ ᱠᱟᱱᱟ᱾ ᱟᱨ ᱱᱚᱣᱟ ᱨᱮᱫᱚ ᱮᱠᱮᱱ ᱫᱟᱞᱟᱞ ᱜᱮᱠᱚ ᱯᱮᱨᱮᱡ ᱮᱱᱟ᱾ ᱟᱨ ᱫᱟᱞᱟᱞ ᱠᱚᱜᱮ ᱱᱤᱛᱚᱜ ᱫᱚ ᱱᱚᱣᱟ ᱠᱚ ᱪᱟᱞᱟᱣ ᱵᱮᱱᱟᱣᱮᱫᱼᱟ᱾ ᱟᱫᱚ ᱚᱱᱟ ᱫᱚ ᱥᱟᱹᱨᱤ ᱠᱟᱛᱷᱟ ᱠᱟᱱ ᱜᱮᱭᱟ, ᱥᱟᱦᱮᱵ ᱡᱟᱦᱟᱸᱭ ᱞᱟᱹᱭ ᱠᱮᱫ ᱡᱮ ᱤᱧ ᱠᱷᱚᱱ ᱰᱷᱮᱨ ᱪᱮ ᱟᱵᱚ ᱠᱷᱚᱱ ᱰᱷᱮᱨ ᱥᱟᱦᱮᱵ ᱮ ᱵᱟᱰᱟᱭ ᱠᱚᱣᱟ ᱟᱨ ᱥᱟᱦᱮᱵ ᱠᱚ ᱵᱟᱰᱟᱭᱮᱭᱟ᱾ ᱢᱮᱱᱠᱷᱟᱱ ᱡᱟᱦᱟᱸᱭ ᱠᱚ ᱵᱟᱰᱟᱭᱮᱭᱟ ᱟᱨᱮ ᱵᱟᱰᱟᱭ ᱜᱮᱭᱟ, ᱩᱱᱤ ᱚᱱᱠᱟ ᱫᱟᱣ ᱵᱟᱠᱚ ᱮᱢ ᱫᱟᱲᱮᱭᱟᱫᱮᱭᱟ᱾ ᱛᱚ ᱟᱵᱚ ᱚᱠᱟ ᱠᱷᱚᱱ ᱚᱱᱠᱟ ᱫᱟᱣ ᱠᱚ ᱮᱢᱟ ᱵᱚᱱᱟ, ᱤᱧ ᱚᱱᱠᱟᱧ ᱩᱭᱦᱟᱹᱨᱮᱫ᱾ ᱛᱚ ᱢᱟ ᱱᱤᱭᱟᱹ ᱠᱟᱛᱷᱟ ᱠᱚᱜᱮ ᱢᱮᱱ ᱠᱟᱛᱮ ᱤᱧ ᱤᱧᱟᱹᱜ ᱠᱟᱛᱷᱟᱧ ᱢᱩᱪᱟᱹᱫ ᱠᱮᱫᱟ᱾ ᱡᱚᱦᱟᱨ᱾ ᱡᱚᱦᱟᱨ᱾ ᱫᱮᱵ ᱱᱟᱨᱟᱭᱚᱬ ᱢᱩᱨᱢᱩ ᱜᱚᱢᱠᱮ ᱛᱤᱠᱤᱱᱟᱜ ᱠᱟᱛᱷᱟ ᱪᱮᱛᱟᱱ ᱨᱮ ᱟᱵᱚᱭᱤᱡ ᱥᱮᱸᱜᱮᱞ ᱫᱤᱥᱚᱢ ᱯᱟᱨᱜᱟᱱᱟ ᱥᱩᱱᱟᱹᱨᱟᱢ ᱥᱚᱨᱮᱱ ᱜᱚᱢᱠᱮ ᱛᱤᱠᱤᱱᱟᱜ ᱠᱟᱛᱷᱟ ᱵᱚ ᱟᱸᱡᱚᱢ ᱠᱮᱜᱼᱟ᱾ ᱡᱮ ᱚᱸᱰᱮ ᱫᱚ ᱚᱥᱚᱢᱵᱷᱚᱵ ᱜᱮ ᱱᱤᱛᱚᱜ ᱢᱮᱱᱟᱜᱼᱟ᱾ ᱡᱟᱦᱟᱸ ᱠᱤ ᱜᱚᱢᱠᱮ ᱛᱤᱠᱤᱱ ᱦᱚᱸ ᱯᱩᱥᱴᱟᱹᱣ ᱠᱤᱱ ᱞᱟᱹᱭ ᱠᱮᱜᱼᱟ, ᱚᱸᱰᱮ ᱫᱚ ᱡᱮᱮᱢᱮᱢ ᱨᱤᱱ ᱦᱚᱲ ᱜᱮ ᱚᱱᱟ ᱫᱚᱠᱚ ᱪᱟᱹᱞᱩ ᱟᱠᱟᱫᱼᱟ᱾ ᱡᱟᱦᱟᱸ ᱠᱤ ᱛᱮᱦᱮᱧ ᱢᱤᱫᱴᱟᱝ ᱥᱟᱨᱱᱟ ᱫᱷᱚᱨᱚᱢ ᱜᱟᱲ ᱨᱮ ᱨᱟᱡᱽᱠᱤᱭᱚ ᱢᱚᱦᱟ ᱩᱛᱥᱚᱵ ᱞᱮᱠᱟᱱᱟᱜ ᱡᱳᱡᱚᱱᱟ, ᱟᱨ ᱛᱮᱦᱮᱧ ᱱᱚᱣᱟ ᱯᱟᱛᱟ ᱥᱮ ᱢᱮᱞᱟ ᱞᱮᱠᱟ ᱛᱮᱦᱮᱧ ᱚᱸᱰᱮ ᱟᱠᱷᱲᱟ ᱠᱚ ᱡᱚᱲᱟᱣ ᱟᱠᱟᱫᱼᱟ, ᱥᱮᱛᱟ ᱥᱩᱠᱨᱤ ᱞᱮᱠᱟ ᱦᱚᱲ ᱠᱚ ᱪᱟᱞᱟᱜ ᱠᱟᱱᱟ, ᱡᱟᱦᱟᱱᱟᱜ ᱵᱤᱪᱟᱹᱨ ᱫᱚ ᱵᱟᱹᱪᱩᱜ ᱟᱱᱟ᱾ ᱡᱟᱦᱟᱸᱭ ᱠᱤ ᱛᱮᱦᱮᱧ ᱚᱱᱟ ᱯᱟᱛᱟ ᱡᱟᱛᱨᱟ ᱟᱠᱷᱲᱟ ᱨᱮ ᱱᱚᱜᱼᱚᱭ ᱡᱟᱦᱟᱸ ᱥᱩᱱᱟᱹᱨᱟᱢ ᱥᱚᱨᱮᱱ ᱜᱚᱢᱠᱮ ᱛᱟᱹᱠᱤᱱ ᱠᱤᱱ ᱢᱮᱱ ᱠᱮᱫ ᱛᱟᱵᱚᱱᱟ, ᱥᱟᱦᱮᱵᱽ ᱛᱟᱹᱠᱤᱱ ᱚᱱᱟ ᱦᱤᱱᱫᱩ ᱠᱚᱨᱚᱬ ᱠᱷᱚᱱ ᱵᱟᱧᱪᱟᱣ ᱨᱮᱱᱟᱜ ᱠᱟᱛᱷᱟ ᱠᱤᱱ ᱨᱚᱲ ᱟᱠᱟᱫ ᱠᱤᱱ, ᱠᱟᱹᱢᱤ ᱟᱠᱟᱫ ᱠᱤᱱ, ᱟᱣᱟᱡᱽ ᱠᱤᱱ ᱨᱟᱠᱟᱵ ᱞᱮᱫᱼᱟ᱾ ᱛᱚ ᱩᱱᱠᱤᱱ ᱡᱤᱣᱤᱫ ᱵᱚᱸᱜᱟ ᱛᱟᱹᱠᱤᱱ ᱵᱟᱠᱚ ᱱᱮᱣᱛᱟ ᱟᱠᱟᱫ ᱠᱤᱱᱟ, ᱢᱮᱱᱠᱷᱟᱱ ᱟᱵᱚ ᱪᱮᱫ ᱫᱟᱣ ᱠᱚ ᱮᱢ ᱫᱟᱲᱮᱭᱟᱵᱚᱱᱟ? ᱟᱫᱚ ᱱᱚᱣᱟ ᱠᱟᱛᱷᱟ ᱛᱟᱵᱚ ᱢᱟ ᱥᱩᱱᱟᱹᱨᱟᱢ ᱥᱚᱨᱮᱱ ᱜᱚᱢᱠᱮ ᱛᱟᱹᱠᱤᱱ ᱠᱤᱱ ᱫᱚᱦᱚ ᱠᱮᱜᱼᱟ᱾ ᱢᱟ ᱟᱫᱚ ᱱᱚᱣᱟ ᱥᱩᱱᱟᱹᱨᱟᱢ ᱥᱚᱨᱮᱱ ᱜᱚᱢᱠᱮ ᱛᱟᱹᱠᱤᱱᱟᱜ ᱠᱟᱛᱷᱟ ᱛᱟᱭᱚᱢ ᱛᱟᱭᱚᱢ ᱛᱮ ᱟᱵᱚᱨᱮᱱ ᱥᱟᱸᱜᱮ ᱱᱮᱛᱟ ᱢᱮᱱᱟᱜ ᱵᱚᱱᱟ, ᱢᱟ ᱟᱯᱮᱭᱟᱜ ᱠᱟᱛᱷᱟ ᱦᱚᱸᱵᱚ ᱟᱸᱡᱚᱢᱟ᱾ ᱟᱫᱚ ᱴᱷᱤᱠ ᱜᱮᱭᱟ ᱛᱟᱵᱚᱱ, ᱚᱠᱚᱭ ᱦᱚᱸ ᱵᱟᱵᱚᱱ ᱨᱚᱲ ᱦᱟᱛᱟᱲᱮᱫ ᱛᱮ ᱤᱧ ᱢᱤᱫᱴᱟᱝ ᱨᱤᱯᱳᱨᱴ ᱞᱮᱠᱟᱛᱮ ᱥᱟᱢᱟᱝ ᱦᱟᱛᱟᱲ ᱛᱟᱵᱚᱱᱟ ᱡᱮ ᱱᱚᱜᱼᱚᱭ ᱪᱟᱞᱟᱣᱮᱱ ᱢᱚᱝᱜᱚᱞᱵᱟᱨ ᱦᱤᱞᱳᱜ ᱡᱟᱦᱟᱸ ᱠᱤ ᱵᱤᱥᱩᱭ ᱵᱞᱚᱠ ᱨᱮᱱᱟᱜ ᱨᱩᱜᱩᱲᱤᱰᱤ ᱟᱹᱛᱩ ᱨᱮᱱᱟᱜ ᱡᱟᱦᱟᱸ ᱢᱟᱢᱞᱟ ᱨᱮ ᱢᱚᱭᱩᱨᱵᱷᱚᱸᱡᱽ ᱮᱥᱯᱤ ᱵᱚ ᱧᱟᱯᱟᱢ ᱞᱮᱫᱮᱭᱟ, ᱡᱟᱦᱟᱸ ᱚᱸᱰᱮ ᱱᱮᱭᱟᱭ ᱟᱨ ᱥᱩᱨᱚᱠᱠᱷᱟ ᱵᱚ ᱠᱷᱚᱡᱽ ᱠᱟᱱ ᱛᱟᱦᱮᱸᱫ, ᱚᱱᱟ ᱨᱮᱱᱟᱜ ᱠᱟᱨᱡᱟᱱᱩᱥᱴᱷᱟᱱ ᱱᱤᱛ ᱫᱷᱟᱹᱨᱤᱡ ᱯᱩᱨᱟᱹ ᱥᱩᱱ ᱜᱮᱭᱟ, ᱡᱤᱨᱳ ᱜᱮᱭᱟ, ᱪᱮᱫ ᱦᱚᱸ ᱵᱟᱝ ᱧᱮᱞᱚᱜ ᱠᱟᱱᱟ᱾ ᱢᱟᱱᱮ ᱫᱚ ᱱᱤᱛ ᱫᱷᱟᱹᱨᱤᱡ ᱪᱟᱞᱟᱣᱮᱱ 21 ᱛᱟᱹᱨᱤᱠᱷ ᱠᱷᱚᱱ, 21/9 ᱠᱷᱚᱱ ᱩᱱᱤ ᱯᱚᱨᱤᱵᱟᱨ ᱮᱴᱟᱜ ᱦᱚᱲᱟᱜ ᱵᱟᱨᱚᱱᱰᱟ ᱨᱮ ᱟᱡᱟᱜ ᱡᱤᱣᱤ ᱠᱷᱟᱸᱰᱟᱣᱮᱫᱼᱟ᱾ ᱡᱟᱦᱟᱸ ᱠᱤ ᱛᱮᱦᱮᱧ ᱩᱱᱠᱩ ᱯᱚᱨᱤᱵᱟᱨ ᱥᱟᱞᱟᱜ ᱫᱟᱞ ᱫᱟᱞ ᱠᱟᱛᱮ, ᱛᱷᱟᱹᱭᱟᱹ ᱛᱷᱟᱹᱭᱟᱹ ᱠᱟᱛᱮ, ᱚᱨ ᱛᱩᱫ ᱠᱟᱛᱮ ᱚᱠᱟ ᱥᱮᱱ ᱠᱚ ᱴᱷᱮᱞᱟᱣ ᱤᱫᱤ ᱦᱚᱴᱚ ᱞᱮᱫ ᱠᱚᱣᱟ, 8 ᱠᱤᱞᱳᱢᱤᱴᱟᱨ ᱡᱷᱟᱹᱞ ᱜᱟᱱ ᱢᱤᱫᱴᱟᱝ ᱡᱚᱴᱤᱭᱟᱹ ᱟᱹᱛᱩ ᱥᱮᱱ᱾ ᱱᱤᱛᱚᱜ ᱫᱚ ᱩᱱᱠᱩ ᱯᱚᱨᱤᱵᱟᱨ ᱮᱴᱟᱜ ᱦᱚᱲᱟᱜ ᱵᱟᱨᱚᱱᱰᱟ ᱨᱮ ᱡᱤᱣᱤ ᱠᱚ ᱵᱤᱛᱟᱹᱣᱮᱫᱼᱟ᱾ ᱱᱚᱝᱠᱟᱱᱟᱜ ᱢᱟᱢᱞᱟ ᱨᱮ ᱛᱮᱦᱮᱧ ᱮᱥᱯᱤ ᱱᱚᱣᱟ ᱚᱵᱷᱤᱡᱳᱜᱽ ᱱᱮᱭᱟᱭ ᱥᱩᱨᱚᱠᱠᱷᱟ ᱨᱮᱱᱟᱜ ᱮᱢᱟᱜ ᱛᱮ ᱛᱩᱞᱩᱡ ᱡᱟᱦᱟᱱᱟᱜ ᱱᱤᱛ ᱫᱷᱟᱹᱨᱤᱡ ᱯᱨᱚᱥᱟᱥᱚᱱ ᱥᱮᱫ ᱠᱷᱚᱱ ᱥᱚᱢᱟᱫᱷᱟᱱ ᱚᱰᱚᱠᱚᱜ ᱨᱮᱱᱟᱜ ᱠᱟᱹᱢᱤ ᱦᱚᱨᱟ ᱵᱟᱭ ᱧᱮᱞ ᱧᱟᱢ ᱟᱠᱟᱱᱟ᱾ ᱮᱱᱠᱷᱟᱱ ᱱᱚᱣᱟ ᱦᱚᱸ ᱢᱤᱫᱴᱟᱝ ᱟᱹᱰᱤ ᱥᱮᱬᱟ ᱱᱤᱛᱚᱜ ᱢᱟᱢᱞᱟ ᱛᱤᱸᱜᱩ ᱟᱠᱟᱱᱟ, ᱡᱟᱦᱟᱸ ᱠᱤ ᱱᱩᱭ ᱢᱤᱫᱴᱟᱝ ᱯᱚᱨᱤᱵᱟᱨ ᱱᱤᱛ ᱫᱷᱟᱹᱨᱤᱡ ᱱᱮᱭᱟᱭ ᱥᱩᱨᱚᱠᱠᱷᱟ ᱵᱟᱭ ᱧᱟᱢ ᱫᱟᱲᱮᱭᱟᱜ ᱠᱟᱱᱟ᱾ ᱛᱚ ᱱᱚᱣᱟ ᱤᱫᱤ ᱠᱟᱛᱮ ᱟᱵᱚ ᱪᱮᱫ ᱦᱚᱸᱵᱚ ᱪᱤᱠᱟᱹ ᱫᱟᱲᱮᱭᱟᱜᱼᱟ, ᱪᱮᱫ ᱥᱴᱮᱯ ᱵᱚ ᱦᱟᱛᱟᱣ ᱫᱟᱲᱮᱭᱟᱜᱼᱟ? ᱛᱚ ᱱᱚᱣᱟ ᱪᱮᱛᱟᱱ ᱨᱮᱦᱚᱸ ᱟᱵᱚᱣᱟᱜ ᱵᱤᱪᱟᱹᱨ ᱫᱚᱨᱠᱟᱨ᱾ ᱟᱨ ᱥᱟᱦᱮᱵᱽ ᱛᱤᱠᱤᱱ ᱥᱮᱫ ᱠᱷᱚᱱ ᱱᱚᱣᱟ ᱪᱮᱛᱟᱱ ᱨᱮ ᱨᱚᱱᱱᱤᱛᱤ ᱞᱟᱹᱭ ᱫᱟᱲᱮᱭᱟᱵᱚᱱ ᱠᱷᱟᱱ ᱵᱮᱥᱚᱜᱚᱜᱼᱟ᱾ ᱟᱫᱚ ᱛᱮᱦᱮᱧ ᱱᱚᱣᱟ ᱠᱚ ᱢᱟᱢᱞᱟ ᱡᱟᱦᱟᱸ ᱥᱚᱢᱟᱡᱽ ᱨᱮ ᱦᱩᱭᱩᱜ ᱠᱟᱱᱟ, ᱱᱚᱣᱟ ᱠᱚᱫᱚ ᱡᱚᱛᱚ ᱱᱩᱠᱩ JMM ᱨᱮᱱ ᱵᱤ ᱴᱤᱢ ᱠᱟᱱᱟ ᱠᱚ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱨᱮᱱ ᱦᱚᱲ ᱠᱟᱱᱟ ᱠᱚ᱾ ᱟᱨ ᱱᱩᱠᱩᱣᱟᱜ ᱫᱚ ᱠᱳᱱᱥᱤ ᱟᱜᱟ ᱯᱚᱪᱷᱟ ᱡᱟᱦᱟᱱᱟᱜ ᱴᱷᱤᱠ ᱥᱮ ᱯᱩᱥᱴᱟᱹᱣ ᱡᱟᱦᱟᱱᱟᱜ ᱵᱟᱹᱪᱩᱜ ᱟᱱᱟ᱾ ᱛᱮᱦᱮᱧ ᱢᱤᱫᱴᱟᱝ ᱥᱚᱝᱜᱚᱴᱷᱚᱱ ᱧᱩᱛᱩᱢ ᱛᱮ ᱪᱮᱫ ᱠᱚ ᱠᱟᱹᱢᱤ ᱠᱟᱱᱟ, ᱡᱟᱦᱟᱱᱟᱜ ᱯᱩᱥᱴᱟᱹᱣ ᱦᱚᱸ ᱵᱟᱹᱪᱩᱜ ᱟᱱᱟ᱾ ᱡᱟᱦᱟᱸ ᱠᱤ ᱱᱚᱛᱮ ᱨᱮᱫᱚ ᱱᱩᱭ ᱯᱩᱨᱵᱚᱛᱚᱱ ᱥᱟᱝᱥᱚᱫ ᱡᱟᱦᱟᱸᱭ ᱨᱟᱢᱪᱚᱸᱫᱽᱨᱚ ᱦᱟᱸᱥᱫᱟ, ᱩᱱᱠᱩᱣᱟᱜ ᱥᱟᱯᱳᱨᱴ ᱨᱮᱦᱚᱸ, ᱩᱱᱤᱭᱟᱜ ᱜᱚᱲᱚ ᱛᱮᱦᱚᱸ, ᱩᱱᱤᱭᱟᱜ ᱜᱚᱲᱚ ᱠᱚ ᱦᱟᱛᱟᱣᱮᱫᱼᱟ᱾ ᱡᱟᱦᱟᱸᱭ ᱠᱤ ᱦᱚᱲ ᱫᱚᱠᱚ ᱦᱩᱭᱩᱜ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱨᱮᱱ ᱦᱚᱲ ᱠᱟᱱ ᱜᱮᱭᱟ ᱠᱚ᱾ ᱡᱟᱦᱟᱸ ᱠᱤ ᱛᱮᱦᱮᱧ ᱫᱚ ᱱᱩᱠᱩ ᱵᱚ ᱧᱮᱞ ᱩᱨᱩᱢ ᱟᱠᱟᱫ ᱠᱚᱣᱟ, ᱱᱩᱠᱩ ᱫᱚ ᱯᱟᱨᱣᱟ ᱡᱷᱚᱲᱟ ᱠᱚ ᱠᱟᱱ ᱜᱮᱭᱟ ᱠᱚ᱾ ᱯᱟᱨᱣᱟ ᱡᱷᱚᱲᱟ ᱠᱟᱛᱷᱟ ᱢᱤᱫᱴᱟᱝ ᱱᱟᱥᱮᱱᱟᱜ ᱠᱷᱟᱴᱚ ᱛᱤᱧ ᱞᱟᱹᱭᱮᱫ ᱛᱟᱵᱚᱱᱟ, ᱡᱮ ᱢᱤᱫᱴᱟᱝ ᱚᱲᱟᱜ ᱨᱮ ᱯᱟᱨᱣᱟ ᱠᱚ ᱛᱟᱦᱮᱱ ᱛᱟᱦᱮᱸᱫ᱾ ᱟᱫᱚ ᱫᱤᱱ ᱜᱮ ᱧᱤᱫᱟᱹ ᱩᱱᱠᱩ ᱯᱷᱟᱫ ᱯᱷᱩᱫ ᱠᱟᱛᱮ ᱯᱟᱨᱣᱟ ᱠᱚ ᱩᱰᱟᱹᱜᱼᱟ᱾ ᱢᱮᱱᱠᱷᱟᱱ ᱚᱲᱟᱜ ᱢᱟᱹᱞᱤᱠ ᱵᱟᱭ ᱴᱷᱤᱠᱟᱹ ᱫᱟᱲᱮᱭᱟᱜᱼᱟ ᱪᱮᱫ ᱞᱟᱹᱜᱤᱫ ᱯᱟᱨᱣᱟ ᱠᱚ ᱩᱰᱟᱹᱜ ᱠᱟᱱᱟ᱾ ᱯᱷᱟᱫ ᱯᱷᱩᱫ ᱞᱮᱱᱠᱷᱟᱱ ᱜᱮᱠᱚ ᱫᱤᱱ ᱜᱮ ᱴᱨᱚᱪ ᱜᱚᱫᱟᱭ, ᱞᱟᱭᱤᱴᱟᱭ, ᱪᱤᱞᱤ ᱦᱚᱸ ᱵᱟᱭ ᱧᱟᱢ ᱠᱚᱣᱟ᱾ ᱛᱚ ᱚᱱᱠᱟ ᱚᱱᱠᱟᱛᱮ ᱟᱫᱚ ᱢᱤᱫ ᱫᱤᱱ ᱫᱚᱭ ᱛᱟᱬᱟᱜ ᱮᱱᱟ ᱩᱱᱤ ᱚᱲᱟᱜ ᱢᱟᱹᱞᱤᱠ, ᱪᱤᱞᱤ ᱞᱟᱜᱟᱭᱮᱫ ᱠᱚᱛᱮ ᱱᱩᱠᱩ ᱧᱤᱫᱟᱹ ᱠᱚ ᱯᱷᱟᱫ ᱯᱷᱩᱫᱩᱜ ᱠᱟᱱᱟ ᱯᱟᱨᱣᱟ᱾ ᱟᱫᱚ ᱚᱸᱰᱮ ᱡᱟᱹᱜᱩᱣᱟᱹᱲ ᱞᱮᱠᱟᱭ ᱛᱟᱦᱮᱸᱱ ᱛᱮ ᱤᱱᱟᱹ ᱧᱤᱫᱟᱹ ᱫᱚ ᱮᱠᱫᱚᱢ ᱯᱩᱨᱟᱹᱭ ᱯᱷᱟᱫ ᱯᱷᱩᱫ ᱥᱟᱶ ᱛᱚᱨᱟᱭ ᱴᱚᱨᱪ ᱠᱮᱜᱼᱟ᱾ ᱴᱚᱨᱪ ᱥᱟᱶ ᱛᱚᱨᱟᱭ ᱧᱮᱞ ᱧᱟᱢ ᱠᱮᱫᱮᱭᱟ ᱡᱮ ᱯᱩᱥᱤ ᱠᱟᱱᱟᱭ᱾ ᱤᱱᱟᱹ ᱠᱷᱟᱱᱮ ᱴᱷᱤᱠᱟᱹ ᱠᱮᱫᱮᱭᱟ ᱡᱮ ᱱᱩᱜᱼᱩ ᱱᱩᱭ ᱠᱟᱱᱟᱭ ᱯᱟᱨᱣᱟ ᱡᱷᱚᱲᱟᱭᱤᱡ᱾ ᱥᱚᱫᱚᱨ ᱮᱱᱟᱭ᱾ ᱟᱫᱚ ᱛᱮᱦᱮᱧ ᱟᱵᱚᱣᱟᱜ ᱟᱹᱫᱤᱵᱟᱹᱥᱤ ᱥᱚᱢᱟᱡᱽ ᱨᱮᱦᱚᱸ ᱡᱟᱦᱟᱸᱭ ᱵᱤᱵᱷᱨᱟᱱᱛᱤ ᱠᱚ ᱵᱮᱱᱟᱣᱮᱫ ᱛᱟᱦᱮᱸᱱ, ᱵᱮᱱᱟᱣ ᱟᱠᱟᱫ ᱠᱚ, ᱡᱟᱦᱟᱸᱭ ᱮᱴᱟᱜ ᱥᱮᱫ ᱟᱵᱚᱨᱮᱱ ᱥᱚᱢᱟᱡᱽ ᱦᱚᱲ ᱠᱚ ᱟᱹᱭᱩᱨᱮᱫ ᱠᱚ ᱛᱟᱦᱮᱸᱱ, ᱵᱤᱱᱟᱹ ᱵᱷᱤᱡᱚᱱ ᱫᱚᱦᱚ ᱠᱟᱛᱮ, ᱩᱱᱠᱩ ᱦᱚᱲ ᱫᱚ ᱱᱤᱛᱚᱜ ᱟᱵᱚ ᱵᱚ ᱪᱤᱱᱦᱟᱹᱣ ᱟᱠᱟᱫ ᱠᱚᱣᱟ, ᱩᱱᱠᱩ ᱵᱚ ᱴᱚᱨᱪ ᱧᱟᱢ ᱟᱠᱟᱫ ᱠᱚᱣᱟ᱾ ᱡᱟᱦᱟᱸᱭ ᱠᱤ ᱡᱟᱦᱟᱸ ᱨᱮᱜᱮ ᱱᱤᱛᱚᱜ ᱫᱚ ᱱᱚᱝᱠᱟᱱᱟᱜ ᱵᱤᱵᱷᱨᱟᱱᱛᱤ, ᱢᱤᱫᱴᱟᱝ ᱦᱚᱲ ᱵᱷᱤᱲᱠᱟᱹᱣ, ᱦᱚᱲ ᱞᱟᱜᱟ, ᱰᱟᱸᱰᱚᱢ ᱵᱟᱨᱚᱱ, ᱰᱟᱹᱱ ᱧᱩᱛᱩᱢ ᱛᱮ ᱜᱚᱡ, ᱱᱚᱣᱟ ᱠᱚ ᱦᱩᱭᱩᱜ ᱠᱟᱱᱟ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱨᱤᱱ ᱱᱩᱠᱩ ᱵᱷᱟᱝᱠᱟᱲᱟ ᱠᱟᱱ ᱜᱮᱭᱟ ᱠᱚ᱾ ᱱᱩᱠᱩ ᱥᱚᱢᱟᱡᱽ ᱞᱟᱹᱜᱤᱫ ᱪᱮᱫ ᱦᱚᱸ ᱵᱟᱠᱚ ᱵᱤᱪᱟᱹᱨᱮᱜᱼᱟ, ᱪᱮᱫ ᱦᱚᱸ ᱵᱟᱠᱚ ᱠᱟᱹᱢᱤ ᱠᱟᱱᱟ᱾ ᱛᱮᱦᱮᱧ ᱟᱵᱚ ᱢᱚᱬᱮ ᱜᱚᱴᱟᱝ ᱯᱚᱱᱚᱛ ᱫᱟᱬᱟ ᱠᱟᱛᱮ ᱟᱵᱚᱨᱤᱱ ᱱᱮᱛᱟ ᱠᱚ ᱜᱚᱢᱠᱮ ᱛᱤᱠᱤᱱ ᱠᱤᱱ ᱥᱮᱸᱜᱮᱞᱮᱫ ᱵᱚᱱ ᱛᱟᱦᱮᱱ᱾ ᱢᱮᱱᱠᱷᱟᱱ ᱜᱚᱢᱠᱮ ᱞᱮᱠᱟ ᱱᱤᱛᱚᱜ ᱟᱵᱚ ᱵᱟᱵᱚᱱ ᱫᱟᱬᱟ ᱫᱟᱲᱮᱭᱟᱜ ᱠᱟᱱᱟ, ᱵᱟᱵᱚᱱ ᱫᱟᱬᱟ ᱫᱟᱲᱮᱭᱟᱜᱼᱟ᱾ ᱜᱚᱢᱠᱮ ᱛᱤᱠᱤᱱ ᱫᱚ ᱥᱤᱧ ᱧᱤᱫᱟᱹ ᱫᱟᱬᱟ ᱠᱟᱛᱮ ᱟᱵᱚ ᱠᱤᱱ ᱥᱮᱸᱜᱮᱞᱮᱫ ᱵᱚᱱ ᱛᱟᱦᱮᱱ᱾ ᱢᱮᱱᱠᱷᱟᱱ ᱱᱤᱛᱚᱜ ᱫᱚ ᱟᱵᱚ ᱱᱚᱣᱟ ᱡᱩᱢ ᱦᱚᱸ ᱢᱤᱫᱴᱟᱝ ᱱᱟᱣᱟ ᱴᱮᱠᱱᱳᱞᱚᱡᱤ ᱠᱟᱱᱟ ᱱᱤᱛᱚᱜᱟᱜ ᱤᱭᱟᱹᱨᱮ, ᱚᱠᱛᱚ ᱨᱮ᱾ ᱱᱚᱣᱟ ᱨᱮ ᱛᱮᱦᱮᱧ ᱟᱵᱚ ᱠᱟᱛᱷᱟ ᱫᱚᱦᱚ ᱠᱟᱛᱮ ᱜᱚᱢᱠᱮ ᱛᱤᱠᱤᱱᱟᱜ ᱠᱟᱛᱷᱟ ᱦᱚᱸᱵᱚ ᱟᱸᱡᱚᱢᱟ, ᱟᱵᱚ ᱠᱚᱣᱟᱜ ᱠᱟᱛᱷᱟ ᱦᱚᱸ ᱟᱸᱡᱚᱢ ᱠᱟᱛᱮ ᱥᱟᱨᱟ ᱜᱷᱟᱹᱲᱤᱡ ᱢᱚᱱᱮ ᱡᱤᱣᱤ ᱨᱮ ᱥᱮᱸᱜᱮᱞ ᱵᱚ ᱡᱩᱞ ᱠᱟᱜᱼᱟ᱾ ᱟᱫᱚ ᱢᱟ ᱛᱟᱵᱚ ᱦᱚᱨᱤ ᱢᱩᱨᱢᱩ ᱜᱚᱢᱠᱮ ᱛᱤᱠᱤᱱᱟᱜ ᱠᱟᱛᱷᱟ ᱛᱟᱭᱚᱢ ᱛᱟᱭᱚᱢ ᱛᱮ ᱟᱵᱚ ᱛᱟᱞᱟᱨᱮ ᱛᱤᱠᱤᱱ ᱛᱩᱞ ᱟᱠᱟᱜᱼᱟ ᱪᱚᱱᱫᱨᱚ ᱢᱳᱦᱚᱱ ᱜᱚᱢᱠᱮ ᱛᱤᱠᱤᱱ ᱵᱳᱠᱟᱨᱳ ᱠᱷᱚᱱ᱾ ᱜᱚᱢᱠᱮ, ᱢᱟ ᱟᱹᱵᱤᱱᱟᱜ ᱠᱟᱛᱷᱟ ᱫᱚᱦᱚᱭ ᱛᱟᱵᱚᱱ ᱵᱤᱱ᱾ ᱛᱮᱦᱮᱧ ᱱᱚᱣᱟ ᱥᱤᱸᱜᱟᱲ ᱡᱩᱢ ᱨᱮ ᱥᱮᱞᱮᱫ ᱟᱠᱟᱱ ᱯᱟᱹᱨᱥᱤ ᱡᱤᱛᱠᱟᱹᱨᱤᱭᱟᱹ ᱜᱚᱢᱠᱮ ᱡᱤᱭᱟᱹᱲ ᱵᱚᱸᱜᱟ ᱢᱮᱰᱟᱢ ᱟᱨ ᱥᱮᱞᱮᱫ ᱟᱠᱟᱱ ᱡᱚᱛᱚ ᱥᱮᱸᱜᱮᱞ ᱞᱤᱰᱟᱨᱥ ᱠᱚ ᱤᱧ ᱯᱟᱦᱴᱟ ᱥᱮᱫ ᱠᱷᱚᱱ ᱥᱮᱞᱩᱴ ᱢᱮᱱᱟᱜᱼᱟ᱾ ᱡᱟᱦᱟᱸ ᱞᱩᱜᱩᱵᱩᱨᱩ ᱜᱷᱟᱱᱴᱟ ᱵᱟᱲᱮ ᱫᱷᱚᱨᱚᱢ ᱜᱟᱲ ᱪᱟᱞᱟᱜ ᱨᱮᱭᱟᱜ ᱠᱟᱛᱷᱟ ᱵᱚᱱ ᱢᱮᱱ, ᱚᱱᱟ ᱵᱟᱨᱮ ᱛᱮᱜᱮ ᱤᱧ ᱫᱚᱧ ᱨᱚᱲ ᱛᱟᱵᱚᱱᱟ᱾ ᱡᱮᱦᱮᱛᱩ ᱧᱮᱞ ᱟᱠᱟᱱᱟ ᱜᱚᱢᱠᱮ, ᱢᱤᱫ ᱫᱷᱟᱣ ᱥᱮ ᱵᱟᱨ ᱫᱷᱟᱣ ᱜᱟᱱ ᱫᱚᱠᱚ ᱱᱮᱣᱛᱟ ᱞᱮᱫᱮ ᱜᱮᱭᱟ᱾ ᱩᱱ ᱨᱮᱜᱮ ᱱᱚᱣᱟ ᱠᱟᱛᱷᱟ ᱫᱚ ᱨᱟᱠᱟᱵ ᱞᱮᱱ ᱜᱮᱭᱟ ᱡᱮ ᱞᱩᱜᱩᱵᱩᱨᱩ ᱜᱷᱟᱱᱴᱟ ᱵᱟᱲᱮ ᱫᱷᱚᱨᱚᱢ ᱜᱟᱲ, ᱚᱠᱟ ᱫᱷᱚᱨᱚᱢ ᱜᱟᱲ? ᱥᱟᱣᱟᱞ ᱫᱚ ᱩᱱ ᱠᱷᱚᱱ ᱜᱮ ᱨᱟᱠᱟᱵ ᱠᱟᱱ ᱛᱮᱜᱮ ᱟᱵᱚ ᱥᱟᱨᱱᱟ ᱫᱷᱚᱨᱚᱢ ᱜᱟᱲ ᱚᱞ ᱨᱮᱱᱟᱜ ᱥᱟᱦᱚᱥ ᱯᱟᱵᱽᱞᱤᱥ ᱮᱱᱟ᱾ ᱩᱱᱤ ᱢᱮᱱᱟᱜᱼᱟ᱾ ᱩᱱᱠᱩ ᱴᱷᱮᱱ ᱢᱮᱞᱟ ᱠᱚ ᱪᱮᱛᱟᱱ ᱨᱮ ᱰᱷᱮᱨ ᱠᱚ ᱮᱢᱟ, ᱞᱟᱦᱟ ᱵᱚᱱ ᱮᱱᱮᱡ ᱠᱟᱱᱟ᱾ ᱟᱨ ᱱᱤᱛᱚᱜ ᱯᱚᱨᱤᱥᱛᱷᱤᱛᱤ ᱨᱮᱫᱚ ᱜᱚᱢᱠᱮ ᱥᱮᱱ ᱡᱮ ᱱᱩᱱᱟᱹᱜ ᱨᱩᱡᱷᱟᱱ ᱡᱤᱱᱤᱥ ᱱᱤᱛᱚᱜ ᱟᱵᱚᱨᱮᱱ ᱫᱤᱥᱚᱢ ᱯᱟᱨᱜᱟᱱᱟᱭ ᱞᱟᱹᱭ ᱠᱮᱫ ᱛᱟᱵᱚᱱᱟ ᱡᱮ ᱱᱤᱛᱚᱜ ᱫᱚ ᱱᱚᱵᱤᱱ ᱥᱟᱞᱟᱜ ᱜᱟᱞᱢᱟᱨᱟᱣ ᱦᱩᱭᱩᱜ ᱠᱟᱱᱟ ᱡᱮ ᱟᱵᱚ ᱥᱮᱸᱜᱮᱞ ᱵᱟᱞᱟ ᱠᱚ ᱦᱤᱡᱩᱜ ᱠᱟᱱᱟ᱾ ᱚᱱᱟᱛᱮ ᱤᱧᱟᱹᱜ ᱦᱤᱥᱟᱹᱵ ᱛᱮᱫᱚ ᱱᱚᱝᱠᱟ ᱠᱟᱱᱟ, ᱚᱱᱟ ᱠᱚᱢᱤᱴᱤ ᱨᱮᱱ ᱚᱫᱽᱫᱷᱚᱠᱥ ᱟᱨ ᱥᱚᱪᱤᱵᱽ, ᱚᱫᱽᱫᱷᱚᱠᱥ ᱫᱚ ᱚᱯᱷᱤᱥ ᱨᱮᱱ, ᱥᱚᱪᱤᱵᱽ ᱫᱚ ᱱᱚᱵᱤᱱ ᱢᱩᱨᱢᱩ, ᱩᱱᱠᱤᱱ ᱛᱟᱞᱟᱨᱮ ᱢᱟᱱᱮ ᱱᱤᱛᱚᱜ ᱫᱚ ᱢᱤᱫ ᱜᱟᱸᱰᱚ ᱢᱤᱫ ᱢᱟᱹᱪᱤ ᱫᱚ ᱵᱟᱹᱱᱩᱜ ᱠᱤᱱᱟ᱾ ᱟᱫᱚ ᱱᱚᱵᱤᱱ ᱫᱚᱭ ᱩᱭᱦᱟᱹᱨ ᱠᱮᱜᱼᱟ ᱡᱮ ᱱᱩᱠᱩ ᱫᱚ ᱡᱳᱨᱫᱟᱨ ᱴᱟᱠᱠᱟᱨ ᱥᱮ ᱡᱟᱵᱟᱵ ᱮᱢ ᱮᱢ ᱫᱟᱲᱮᱭᱟᱠᱚ ᱠᱷᱟᱡ ᱫᱚ ᱥᱮᱸᱜᱮᱞ ᱚᱵᱷᱤᱭᱟᱱ᱾ ᱚᱱᱟᱛᱮ ᱩᱱᱤ ᱫᱚ ᱟᱡ ᱚᱸᱰᱮ ᱠᱷᱚᱱᱮ ᱯᱩᱴᱩᱨ ᱦᱚᱪᱚᱜ ᱠᱟᱱ ᱥᱮᱸᱜᱮᱞ ᱚᱵᱷᱤᱭᱟᱱ ᱴᱷᱮᱱ ᱦᱮᱡ ᱠᱟᱛᱮ ᱩᱱᱤ ᱫᱚ ᱩᱭᱩᱜ ᱮ ᱩᱭᱦᱟᱹᱨ ᱮᱫᱟ᱾ ᱛᱚ ᱚᱱᱟ ᱛᱟᱵᱚᱱ ᱠᱷᱟᱡ ᱫᱚ ᱜᱚᱢᱠᱮ ᱞᱮᱠᱟ ᱫᱚ ᱚᱠᱚᱭ ᱦᱚᱸ ᱥᱚᱢᱟᱡᱽ ᱥᱩᱫᱷᱟᱨᱚᱠ ᱭᱟ ᱛᱚ ᱥᱚᱢᱟᱡᱽ ᱨᱮ ᱡᱮ ᱟᱹᱜᱩ ᱟᱠᱟᱫ ᱩᱯᱞᱚᱵᱽᱫᱷᱤ, ᱟᱴᱷᱣᱤ ᱚᱱᱩᱥᱩᱪᱤ ᱨᱮ ᱥᱟᱢᱤᱞ ᱠᱟᱛᱮ ᱨᱮᱦᱚᱸ ᱡᱮ ᱢᱟᱱ ᱥᱚᱢᱢᱟᱱ ᱧᱟᱢ ᱪᱟᱦᱤ ᱞᱩᱜᱩ ᱵᱩᱨᱩ ᱨᱮ, ᱚᱱᱟ ᱦᱚᱸ ᱵᱟᱝ ᱠᱚ ᱮᱢᱟ ᱫᱮᱭᱟ᱾ ᱫᱷᱚᱨᱚᱢ ᱞᱟᱹᱜᱤᱫ ᱠᱤ ᱜᱚᱢᱠᱮ ᱜᱮ ᱞᱟᱹᱲᱦᱟᱹᱭ ᱠᱟᱱᱟᱭ? ᱫᱷᱚᱨᱚᱢ ᱧᱩᱛᱩᱢ ᱵᱮᱥᱛᱮ ᱵᱟᱠᱚ ᱵᱟᱲᱟᱭᱮᱫ ᱠᱟᱱᱟ᱾ ᱫᱷᱚᱨᱚᱢ ᱠᱳᱰ, ᱡᱟᱦᱟᱸ ᱫᱷᱚᱨᱚᱢ ᱠᱳᱰ ᱵᱚᱱ ᱢᱮᱱᱫᱟ ᱱᱚᱣᱟ, ᱛᱚ ᱥᱟᱨᱱᱟ ᱫᱷᱚᱨᱚᱢ ᱫᱚᱠᱚ ᱚᱱᱟ ᱟᱥᱮᱠᱟ ᱣᱟᱞᱟ ᱫᱚᱠᱚ ᱨᱚᱲ ᱵᱟᱲᱟ ᱟᱹᱜᱩ ᱟᱠᱟᱫ ᱜᱮᱭᱟ᱾ ᱡᱟᱦᱟᱸ ᱥᱟᱹᱨᱤ ᱠᱟᱛᱷᱟ ᱠᱟᱱᱟ, ᱚᱱᱟ ᱫᱚ ᱨᱚᱲ ᱪᱟᱹᱦᱤ᱾ ᱞᱮᱠᱤᱱ ᱠᱳᱰ ᱦᱚᱸ ᱛᱟᱦᱮᱱ ᱠᱟᱱᱟ, ᱚᱱᱟ ᱫᱚ ᱜᱚᱢᱠᱮ ᱜᱮ ᱵᱟᱲᱟᱭ ᱦᱚᱪᱚ ᱠᱮᱫ ᱠᱚᱣᱟ ᱫᱤᱥᱚᱢ ᱡᱟᱠᱟᱛ ᱨᱮ ᱠᱤ ᱫᱷᱚᱨᱚᱢ ᱨᱮᱱᱟᱜ ᱦᱚᱸ ᱢᱤᱫᱴᱮᱱ ᱠᱳᱰ ᱛᱟᱦᱮᱱ ᱠᱟᱱᱟ ᱢᱮᱱᱛᱮ᱾ ᱢᱮᱱᱠᱷᱟᱱ ᱞᱩᱜᱩ ᱵᱩᱨᱩ ᱨᱮ ᱚᱱᱟ ᱢᱟᱱ ᱥᱚᱢᱢᱟᱱ ᱜᱚᱢᱠᱮ ᱵᱟᱠᱚ ᱮᱢ ᱟᱠᱟᱫᱮᱭᱟ, ᱟᱨ ᱱᱤᱛᱚᱜ ᱟᱵᱚ ᱠᱚ ᱦᱚᱦᱚ ᱟᱵᱚᱱ ᱠᱟᱱᱟ᱾ ᱛᱚ ᱱᱚᱣᱟ ᱵᱟᱨᱮ ᱛᱮᱦᱚᱸ ᱵᱚᱱ ᱠᱷᱚᱸᱰᱚᱱ ᱪᱟᱹᱦᱤ ᱠᱤ ᱪᱮᱫᱟᱜ ᱠᱚ ᱦᱚᱦᱚ ᱟᱵᱚᱱ ᱠᱟᱱᱟ, ᱟᱨ ᱡᱩᱫᱤ ᱠᱚ ᱦᱚᱦᱚ ᱟᱵᱚᱱ ᱠᱟᱱᱟ ᱠᱷᱟᱱ ᱚᱱᱟ ᱢᱚᱪᱟ ᱥᱩᱢᱩᱝ ᱛᱮ ᱮᱲᱮ ᱮᱯᱲᱮ ᱱᱮᱣᱛᱟ ᱫᱚ ᱪᱮᱫᱟᱜ? ᱮᱴᱟᱜ ᱮᱴᱟᱜ ᱠᱚᱫᱚ ᱯᱩᱨᱟᱹ ᱠᱚ ᱢᱚᱡᱽ ᱜᱮ ᱠᱟᱨᱰ ᱠᱚ ᱪᱷᱟᱯᱟ ᱠᱟᱛᱮ ᱠᱚ ᱮᱢᱟ ᱠᱚ ᱠᱟᱱᱟ, ᱤᱱᱵᱷᱤᱴᱮᱥᱚᱱ ᱠᱟᱨᱰ, ᱟᱨ ᱟᱵᱚ ᱫᱚ ᱵᱟᱝ᱾ ᱟᱨ ᱫᱩᱥᱨᱤ ᱵᱟᱛ, ᱱᱩᱠᱩ ᱫᱚ ᱱᱤᱛᱚᱜᱟᱜ ᱯᱨᱚᱠᱨᱚᱢ ᱨᱮ ᱚᱸᱰᱮᱱᱟᱜ ᱛᱷᱚᱲᱟ ᱜᱟᱱ ᱴᱮᱥᱴ ᱦᱮᱡ ᱮᱱᱟ ᱠᱤ ᱨᱟᱡᱽᱠᱤᱭᱚ ᱢᱚᱦᱳᱛᱥᱚᱵ ᱢᱮᱱ ᱠᱟᱛᱮ ᱚᱸᱰᱮ ᱫᱚ ᱦᱩᱭᱱᱟ, ᱡᱤᱞᱟ ᱯᱨᱚᱥᱟᱥᱚᱱ ᱫᱩᱣᱟᱨᱟ ᱡᱟᱭᱨᱟᱢ ᱢᱟᱦᱟᱛᱚ ᱦᱚᱸ ᱜᱮᱥᱴ, ᱪᱚᱱᱫᱨᱚ ᱯᱨᱚᱠᱟᱥ ᱪᱳᱣᱫᱷᱩᱨᱤ ᱦᱚᱸ ᱜᱮᱥᱴ, ᱰᱩᱞᱩ ᱢᱟᱦᱟᱛᱚ ᱩᱱᱤ ᱦᱚᱸ ᱜᱮᱥᱴ, ᱟᱨ ᱡᱳᱜᱮᱱᱫᱨᱚ ᱯᱨᱚᱥᱟᱫᱽ ᱢᱟᱦᱟᱛᱚ ᱟᱨ ᱢᱩᱠᱷᱭᱚᱢᱚᱱᱛᱨᱤ ᱦᱮᱢᱚᱱᱛ ᱥᱚᱨᱮᱱ ᱟᱨ ᱱᱩᱠᱩ ᱥᱩᱫᱤᱯ ᱠᱩᱢᱟᱨ ᱥᱚᱱᱩ ᱮᱢᱟᱱ ᱮᱢᱟᱱ ᱠᱚᱫᱚ ᱠᱚ ᱛᱟᱦᱮᱱ ᱜᱮᱭᱟ ᱦᱟᱸᱜ᱾ ᱛᱚ ᱚᱱᱟᱨᱮ ᱟᱹᱰᱤ ᱜᱟᱱ ᱯᱨᱚᱛᱤᱠᱨᱤᱭᱟ ᱠᱚ ᱮᱢᱟᱣᱟᱫᱟ ᱡᱮ ᱱᱩᱠᱤᱱ ᱱᱩᱭ ᱡᱟᱭᱨᱟᱢ ᱢᱟᱦᱟᱛᱚ ᱟᱨ ᱪᱚᱱᱫᱨᱚ ᱯᱨᱚᱠᱟᱥ ᱪᱳᱣᱫᱷᱩᱨᱤ ᱫᱚ ᱟᱞᱚ ᱠᱤᱱ ᱦᱤᱡᱩᱜ ᱢᱟ, ᱱᱩᱠᱤᱱ ᱫᱚ ᱠᱩᱲᱢᱤ ᱥᱚᱢᱚᱨᱛᱷᱚᱠ ᱠᱟᱱᱟ ᱠᱤᱱ᱾ ᱚᱱᱟᱨᱮ ᱟᱠᱚ ᱦᱚᱸᱠᱚ ᱵᱤᱨᱳᱫᱷ ᱠᱮᱫᱟ, ᱠᱚᱢᱤᱴᱤ ᱯᱟᱦᱴᱟ ᱥᱮᱫ ᱠᱷᱚᱱ ᱦᱚᱸ, ᱟᱨ ᱠᱟᱹᱭ ᱜᱚᱴᱮᱡ ᱩᱱᱠᱩ ᱟᱹᱫᱤᱵᱟᱹᱥᱤ ᱵᱟᱧᱪᱟᱣ ᱢᱳᱨᱪᱟ ᱠᱚ ᱵᱮᱱᱟᱣ ᱠᱟᱫᱟ᱾ ᱚᱱᱟ ᱫᱚ ᱮᱠᱪᱩᱭᱟᱞᱤ JMM ᱵᱟᱧᱪᱟᱣ ᱢᱳᱨᱪᱟ ᱠᱟᱱᱟ᱾ ᱟᱫᱚ ᱟᱹᱫᱤᱵᱟᱹᱥᱤ ᱵᱟᱧᱪᱟᱣ ᱢᱳᱨᱪᱟ ᱮᱢ ᱠᱟᱛᱮ ᱠᱚ ᱟᱱᱫᱳᱞᱚᱱᱮᱫᱼᱟ ᱠᱚ, ᱡᱟᱭᱜᱟ ᱡᱟᱭᱜᱟ ᱠᱩᱲᱢᱤ ᱠᱚ ᱵᱤᱨᱳᱫᱷᱮᱫ ᱠᱚᱣᱟ᱾ ᱟᱨ ᱡᱟᱭᱨᱟᱢ ᱢᱟᱦᱟᱛᱚ ᱠᱷᱟᱹᱞᱤ ᱠᱚ ᱴᱟᱨᱜᱮᱴ ᱮ ᱠᱟᱱᱟ᱾ ᱛᱚ ᱚᱱᱟ ᱵᱟᱨᱮᱛᱮ ᱚᱢᱤᱛ ᱢᱟᱦᱟᱛᱚᱣᱟᱜ ᱱᱮᱛᱨᱤᱛᱵ ᱨᱮ, ᱚᱢᱤᱛ ᱢᱟᱦᱟᱛᱚ ᱫᱚ ᱵᱟᱝ, ᱚᱢᱤᱛ ᱥᱚᱨᱮᱱᱟᱜ ᱱᱮᱛᱨᱤᱛᱵ ᱨᱮ, ᱡᱟᱦᱟᱸᱭ ᱡᱷᱟᱲᱠᱷᱚᱸᱰ ᱟᱹᱫᱤᱵᱟᱹᱥᱤ ᱵᱟᱧᱪᱟᱣ ᱢᱳᱨᱪᱟ ᱨᱮᱱ ᱵᱳᱠᱟᱨᱳ ᱡᱤᱞᱟᱹ ᱚᱫᱷᱭᱚᱠᱥ ᱠᱚ ᱵᱮᱱᱟᱣ ᱟᱠᱟᱫᱮᱭᱟ, ᱚᱸᱰᱮ ᱦᱚᱸ ᱩᱱᱠᱩ ᱠᱚ ᱢᱮᱱ ᱠᱮᱫᱟ ᱠᱤ ᱪᱚᱱᱫᱨᱚ ᱯᱨᱚᱠᱟᱥ ᱪᱳᱣᱫᱷᱩᱨᱤ ᱟᱨ ᱡᱟᱭᱨᱟᱢ ᱢᱟᱦᱟᱛᱚ ᱫᱚ ᱟᱞᱚᱠᱤᱱ ᱦᱤᱡᱩᱜᱼᱟ᱾ ᱟᱨ ᱦᱟᱸᱰᱮ ᱠᱚ ᱢᱤᱴᱤᱝ ᱞᱮᱫᱟ, ᱠᱟᱨᱟᱢᱪᱟᱸᱫᱽ ᱜᱚᱢᱠᱮ ᱜᱮ ᱞᱟᱹᱭᱮᱫ ᱛᱟᱦᱮᱸᱜᱼᱟ ᱡᱮ ᱚᱸᱰᱮ ᱠᱚ ᱢᱤᱴᱤᱝ ᱠᱮᱫᱟ, ᱟᱫᱚ ᱠᱚ ᱢᱮᱱ ᱠᱮᱫᱟ ᱠᱤ ᱢᱤᱫ ᱜᱷᱟᱹᱲᱤᱡ ᱫᱚ ᱠᱤ ᱚᱠᱚᱭ ᱦᱚᱸ ᱫᱤᱠᱩ ᱯᱮᱲᱟ ᱫᱚ ᱵᱟᱵᱚᱱ ᱱᱮᱣᱛᱟ ᱠᱚᱣᱟ᱾ ᱞᱮᱠᱤᱱ ᱛᱟᱭᱚᱢ ᱛᱮ ᱥᱤᱸᱜᱟᱹᱲ ᱥᱮᱫ ᱫᱚ ᱯᱟᱛᱟ ᱪᱟᱞᱟᱣ ᱮᱱᱟ ᱡᱮ ᱵᱟᱝ, ᱡᱳᱜᱮᱱᱫᱨᱚ ᱯᱨᱚᱥᱟᱫᱽ ᱢᱟᱦᱟᱛᱚ ᱫᱚ ᱦᱤᱡᱩᱜ ᱜᱮᱭᱟ, ᱩᱱᱤ ᱫᱚ ᱥᱛᱷᱟᱱᱤᱭᱚ ᱵᱤᱫᱷᱟᱭᱚᱠ ᱠᱟᱱᱟᱭ᱾ ᱛᱚ ᱱᱚᱣᱟ ᱨᱮ ᱢᱤᱫᱴᱮᱡ ᱠᱟᱛᱷᱟᱧ ᱨᱚᱲᱟ ᱤᱧ ᱫᱚ, ᱡᱮᱭᱥᱮ ᱢᱟᱱ ᱞᱤᱭᱟ ᱠᱩᱲᱵᱤ ᱯᱨᱚᱠᱨᱚᱢ ᱛᱮ ᱡᱩᱫᱤ ᱵᱤᱨᱳᱫᱷ ᱦᱩᱭᱩᱜ ᱠᱟᱱᱟ, ᱛᱚ ᱦᱮᱢᱚᱱᱛ ᱥᱚᱨᱮᱱᱟᱜ ᱦᱚᱸ ᱵᱤᱨᱳᱫᱷ ᱦᱩᱭᱩᱜ ᱪᱟᱹᱦᱤ, ᱪᱮᱫᱟᱜ ᱥᱮ ᱩᱱᱠᱩ ᱜᱮᱠᱚ ᱥᱟᱭᱤᱱ ᱟᱠᱟᱫᱟ, ᱡᱳᱜᱮᱱᱫᱨᱚ ᱢᱟᱦᱟᱛᱚ ᱦᱚᱸᱭ ᱥᱟᱭᱤᱱ ᱟᱠᱟᱫᱟ, ᱪᱟᱢᱯᱟᱭ ᱥᱚᱨᱮᱱ ᱦᱚᱸᱭ ᱥᱟᱭᱤᱱ ᱟᱠᱟᱫᱟ, ᱟᱨ ᱥᱟᱶ ᱢᱟᱱᱮ 42 ᱴᱟ ᱨᱮ ᱚᱠᱚᱭ ᱠᱚ ᱢᱮᱱᱟᱜ ᱠᱚᱣᱟ ᱟᱭᱢᱟ ᱥᱟᱸᱜᱮ, ᱡᱚᱛᱚᱣᱟᱜ ᱵᱤᱨᱳᱫᱷ ᱦᱩᱭᱩᱜ ᱪᱟᱹᱦᱤ᱾ ᱡᱩᱫᱤ ᱠᱩᱲᱵᱤ ᱡᱟᱹᱛᱤ ᱤᱫᱤ ᱠᱟᱛᱮ ᱵᱤᱨᱳᱫᱷ ᱦᱩᱭᱩᱜᱼᱟ, ᱛᱚ ᱡᱳᱜᱮᱱᱫᱨᱚ ᱢᱟᱦᱟᱛᱚ ᱦᱚᱸ ᱠᱩᱲᱵᱤ ᱠᱟᱱ ᱜᱮ, ᱩᱱᱤ ᱦᱚᱸ ᱵᱟᱭ ᱦᱤᱡᱩᱜ ᱪᱟᱹᱦᱤ᱾ ᱡᱟᱹᱛᱤ ᱠᱚ ᱢᱮᱱᱫᱟ ᱠᱤ ᱥᱛᱷᱟᱱᱤᱭᱚ ᱠᱟᱹᱦᱤ ᱛᱮ ᱩᱱᱤ ᱫᱚ ᱥᱛᱷᱟᱱᱤᱭᱚ ᱵᱤᱫᱷᱟᱭᱚᱠ ᱠᱟᱱᱟᱭ, ᱚᱱᱟᱛᱮ ᱡᱳᱜᱮᱱᱫᱨᱚ ᱯᱨᱚᱥᱟᱫᱽ ᱢᱟᱦᱟᱛᱚ ᱫᱚ ᱦᱮᱡ ᱦᱚᱪᱚᱣᱟᱭ᱾ ᱞᱮᱠᱤᱱ ᱚᱱᱟ ᱦᱤᱥᱟᱹᱵ ᱛᱮᱫᱚ ᱥᱛᱷᱟᱱᱤᱭᱚ ᱥᱟᱝᱥᱚᱫ ᱪᱚᱱᱫᱨᱚ ᱯᱨᱚᱠᱟᱥ ᱪᱳᱣᱫᱷᱩᱨᱤ ᱦᱚᱸ ᱦᱤᱡᱩᱜ ᱪᱟᱹᱦᱤ᱾ ᱛᱚ ᱱᱚᱣᱟ ᱨᱮᱭᱟᱜ ᱢᱮᱱ ᱨᱮᱭᱟᱜ ᱢᱟᱱᱮ ᱫᱚ ᱠᱟᱱᱟ ᱠᱤ JMM ᱣᱟᱞᱟ ᱫᱚᱠᱚ ᱜᱟᱹᱞᱛᱤ ᱨᱮᱦᱚᱸ ᱵᱚᱱ ᱱᱮᱣᱛᱟ ᱠᱚ ᱜᱮᱭᱟ, ᱮᱴᱟᱜ ᱯᱟᱨᱴᱤ ᱨᱮᱱ ᱠᱟᱱᱟ ᱠᱤᱱ ᱩᱱᱠᱤᱱ ᱫᱚ, ᱩᱱᱠᱤᱱᱟᱜ ᱯᱟᱨᱴᱤ ᱵᱚᱱ ᱨᱟᱹᱯᱩᱫᱟ, ᱚᱱᱟᱛᱮ ᱩᱱᱠᱤᱱ ᱫᱚᱵᱚᱱ ᱵᱤᱨᱳᱫ ᱠᱤᱱᱟ᱾ ᱛᱚ ᱱᱚᱣᱟ ᱫᱚ ᱞᱩᱜᱩᱵᱩᱨᱩ ᱜᱷᱟᱱᱴᱟ ᱵᱟᱲᱤ ᱫᱚ ᱮᱠᱪᱩᱣᱟᱞᱤ JMM ᱨᱮᱱᱟᱜ ᱢᱟᱱᱮ ᱪᱮᱫ ᱠᱚ ᱢᱮᱛᱟᱜ ᱠᱟᱱᱟ, ᱡᱟᱢᱟᱣᱲᱟ ᱠᱟᱱᱟ᱾ ᱜᱚᱢᱠᱮ ᱴᱷᱤᱠ ᱜᱮ ᱢᱮᱱ ᱟᱠᱟᱫ ᱠᱚᱣᱟ, ᱱᱩᱠᱩ ᱫᱚ ᱥᱮᱛᱟ ᱥᱩᱠᱨᱤ᱾ ᱱᱚᱣᱟ ᱫᱚ ᱥᱮᱛᱟ ᱥᱩᱠᱨᱤ ᱨᱮᱭᱟᱜ ᱡᱟᱢᱟᱣ ᱠᱟᱱᱟ ᱟᱨ JMM ᱨᱮᱱᱟᱜ ᱚᱸᱰᱮ ᱫᱚ ᱪᱟᱢᱪᱟᱜᱤᱨᱤ ᱟᱠᱷᱲᱟ ᱠᱟᱱᱟ᱾ ᱛᱚ ᱚᱱᱟ ᱤᱫᱤ ᱠᱟᱛᱮ ᱡᱩᱫᱤ ᱟᱵᱚ ᱠᱚ ᱱᱮᱣᱛᱟᱭᱮᱫ ᱵᱚᱱᱟ, ᱯᱟᱹᱦᱤᱞ ᱦᱚᱸ ᱧᱮᱞ ᱦᱩᱭ ᱠᱟᱱᱟ ᱡᱮ ᱱᱤᱝᱠᱟᱱ ᱦᱚᱲ ᱞᱤᱥᱴ ᱮᱢ ᱮᱢᱟ, ᱱᱮᱣᱛᱟ ᱢᱟ ᱵᱟᱠᱚ ᱱᱮᱣᱛᱟ ᱠᱟᱱ ᱛᱟᱦᱮᱸᱫ, ᱞᱤᱥᱴ ᱮᱢ ᱮᱢ ᱠᱟᱜᱼᱟ, ᱦᱟᱯᱳᱭ ᱦᱟᱯᱳᱭ ᱛᱮᱠᱚ ᱥᱮᱛᱟᱜᱟ, ᱞᱮᱠᱤᱱ ᱟᱢ ᱵᱟᱠᱚ ᱮᱢᱟ᱾ ᱡᱟᱦᱟᱸ ᱛᱟᱠ ᱟᱹᱣᱲᱤ ᱜᱮᱠᱚ ᱨᱚᱲᱟ᱾ ᱡᱮᱢᱮᱢ ᱨᱮᱱ ᱯᱚᱧᱪᱟᱭᱮᱛ ᱚᱫᱷᱭᱚᱠᱥ ᱦᱚᱸ ᱠᱟᱱᱟᱭ ᱥᱮ, ᱩᱱᱤ ᱫᱚ ᱢᱚᱠᱟᱭ ᱧᱟᱢᱟᱭ᱾ ᱭᱟ ᱛᱚ ᱥᱚᱠᱷᱟ ᱥᱚᱠᱷᱤ ᱵᱮᱨᱟᱝ ᱟᱛᱮ ᱠᱚ ᱥᱮᱨᱮᱧᱟ, ᱩᱱᱠᱩ ᱢᱚᱠᱟ ᱠᱚ ᱧᱟᱢᱟ᱾ ᱭᱟ ᱯᱷᱤᱨ ᱩᱱᱠᱩ ᱪᱤᱞᱤ ᱛᱟᱠᱚ ᱠᱚ ᱦᱤᱡᱩᱜ ᱠᱟᱱᱟ, ᱫᱩᱥᱟᱥᱚᱱ ᱢᱟᱦᱛᱚ ᱛᱟᱠᱚ, ᱥᱤᱝᱜᱟᱨ, ᱩᱱᱠᱩ ᱢᱚᱠᱟ ᱠᱚ ᱧᱟᱢᱟ᱾ ᱞᱮᱠᱤᱱ ᱥᱮᱸᱜᱮᱞ ᱵᱟᱞᱟ ᱫᱚ ᱵᱟᱠᱚ ᱮᱢᱟ ᱵᱚᱱᱟ, ᱩᱨᱩᱢ ᱪᱟᱵᱟ ᱟᱠᱟᱫ ᱵᱚᱱᱟ ᱱᱩᱠᱩ, ᱢᱟᱱᱮ ᱟᱵᱚ ᱫᱚ ᱵᱟᱠᱚ ᱮᱢᱟ ᱵᱚᱱᱟ, ᱠᱤᱭᱩᱸᱠᱤ ᱵᱚᱦᱩᱛ ᱥᱟᱨᱟ ᱪᱤᱡᱽ ᱟᱵᱚ ᱫᱚ ᱡᱮᱢᱮᱢ ᱟᱜ ᱯᱚᱞ ᱵᱚᱱ ᱴᱟᱲᱟ ᱠᱟᱛᱟᱭ ᱠᱟᱱᱟ᱾ ᱛᱚ ᱚᱱᱟᱛᱮ ᱤᱧᱟᱹᱜ ᱢᱮᱱ ᱨᱮᱭᱟᱜ ᱢᱟᱱᱮ ᱫᱚ ᱱᱚᱣᱟ, ᱡᱮ ᱱᱤᱭᱟᱹ ᱫᱷᱟᱣ ᱠᱚ ᱦᱚᱦᱚ ᱟᱵᱚᱱ ᱠᱟᱱᱟ, ᱚᱱᱟ ᱫᱚ ᱱᱚᱣᱟ ᱢᱮᱱ ᱠᱟᱛᱮ ᱠᱤ ᱞᱩᱵᱤᱱ ᱫᱚᱭ ᱵᱟᱲᱟᱭ ᱫᱟ ᱠᱤ ᱠᱳᱭ ᱠᱟᱴᱴᱟᱨ ᱭᱟ ᱛᱟᱨᱠᱯᱩᱨᱱ ᱠᱟᱛᱷᱟ ᱠᱚ ᱫᱚᱦᱚ ᱫᱟᱲᱮᱭᱟᱜᱼᱟ, ᱠᱟᱛᱷᱟ ᱨᱮᱭᱟᱜ ᱡᱟᱦᱟᱸ ᱳᱡᱚᱱ ᱢᱮᱱᱟᱜ ᱛᱟᱠᱚᱣᱟ, ᱛᱚ ᱟᱹᱫᱤᱵᱟᱹᱥᱤ ᱥᱮᱸᱜᱮᱞ ᱚᱵᱷᱤᱭᱟᱱ ᱠᱟᱱᱟ᱾ ᱚᱱᱟᱛᱮ ᱟᱵᱚ ᱥᱟᱞᱟᱜ ᱫᱚ ᱢᱟᱱᱮ ᱯᱮᱲᱟ ᱠᱟᱱᱟᱭ, ᱫᱚ ᱛᱟᱨᱡᱤ ᱵᱟᱭ ᱮᱢ ᱠᱟᱜ ᱵᱚᱱᱟ, ᱜᱚᱝᱠᱮ ᱛᱟᱨᱡᱤ ᱵᱟᱠᱚ ᱮᱢ ᱟᱠᱟᱫᱮᱭᱟ, ᱛᱚ ᱟᱵᱚ ᱫᱚ ᱪᱮᱫ ᱠᱚ ᱮᱢᱟ ᱵᱚᱱᱟ? ᱛᱚ ᱮᱱ ᱨᱮᱦᱚᱸ ᱡᱩᱫᱤ ᱵᱚᱱ ᱪᱟᱞᱟᱜᱼᱟ ᱠᱷᱟᱱ ᱪᱮᱫ ᱞᱮᱠᱟ ᱠᱚᱱᱰᱤᱥᱚᱱ ᱠᱚ ᱢᱟᱱᱟᱣ ᱮᱫᱟ ᱥᱮ ᱵᱟᱠᱚ ᱢᱟᱱᱟᱣ ᱮᱫᱟ, ᱟᱨ ᱵᱟᱝᱠᱷᱟᱱ ᱫᱚ ᱵᱟᱝ ᱦᱚᱸᱵᱚᱱ ᱪᱟᱞᱟᱜ ᱨᱮᱦᱚᱸ ᱴᱷᱤᱠ ᱜᱮᱭᱟ, ᱞᱮᱠᱤᱱ ᱟᱞᱟᱜᱽ ᱛᱮ ᱯᱨᱮᱥ ᱠᱚᱱᱯᱷᱟᱨᱮᱱᱥ ᱠᱟᱛᱮ ᱭᱟ ᱛᱚ ᱡᱟᱦᱟᱸ ᱞᱮᱠᱟ ᱠᱟᱛᱮ ᱜᱮ ᱚᱱᱟ ᱨᱮᱱᱟᱜ ᱡᱚᱵᱟᱵ ᱫᱚ ᱩᱱᱠᱩ ᱵᱚᱱ ᱮᱢᱟ ᱠᱚ ᱜᱮᱭᱟ᱾ ᱩᱱᱠᱩ ᱠᱚ ᱢᱤᱥᱤᱭᱩᱡᱽ ᱮᱫᱟ ᱠᱚ ᱞᱩᱜᱩᱵᱩᱨᱩ ᱜᱷᱟᱱᱴᱟ ᱵᱟᱲᱮ ᱫᱷᱚᱨᱚᱢ ᱜᱟᱲ, ᱚᱱᱟ ᱠᱚ ᱵᱟᱠᱷᱨᱟ ᱛᱮᱫᱚ ᱵᱚᱱ ᱨᱚᱲ ᱜᱮᱭᱟ᱾ ᱟᱨ ᱡᱩᱫᱤ ᱵᱚᱱ ᱪᱟᱞᱟᱜ, ᱢᱮᱱᱠᱷᱟᱱ ᱚᱠᱚᱭ ᱠᱚᱠᱚ ᱨᱚᱲ ᱛᱟᱵᱚᱱ, ᱩᱱᱠᱩ ᱠᱚ ᱢᱚᱠᱟ ᱠᱚ ᱧᱟᱢᱟ ᱥᱮ ᱵᱟᱝ? ᱪᱮᱫᱟᱜ ᱥᱮ ᱱᱤᱝᱠᱟᱱ ᱦᱚᱲ ᱢᱟ ᱯᱮᱲᱟ ᱢᱮᱱᱛᱮ ᱵᱟᱠᱚ ᱦᱚᱦᱚᱣᱟ᱾ ᱡᱟᱵᱠᱤ ᱥᱮᱸᱜᱮᱞ ᱣᱟᱞᱟ ᱜᱮ ᱥᱟᱨᱱᱟ ᱫᱷᱚᱨᱚᱢ ᱠᱚᱞᱚᱢ ᱠᱳᱰ ᱧᱟᱢᱚᱜ ᱢᱟ ᱢᱮᱱᱛᱮ ᱟᱹᱰᱤ ᱜᱟᱱ ᱱᱮᱛᱟ ᱟᱛᱢᱚᱫᱟᱦ ᱨᱮᱱᱟᱜ ᱦᱚᱸ ᱜᱷᱳᱥᱱᱟ ᱦᱩᱭ ᱠᱟᱱᱟ᱾ ᱡᱟᱢᱥᱮᱫᱽᱯᱩᱨ ᱠᱷᱚᱱ 11ᱴᱤ, ᱵᱳᱠᱟᱨᱳ ᱠᱷᱚᱱ ᱢᱤᱫᱴᱟᱝ ᱠᱤ, ᱱᱚᱝᱠᱟ ᱱᱚᱝᱠᱟᱱ ᱦᱚᱲ ᱦᱚᱸ ᱚᱸᱰᱮ ᱛᱟᱨᱡᱤ ᱵᱟᱠᱚ ᱮᱢᱚᱜᱼᱟ᱾ ᱛᱚ ᱪᱟᱞᱟᱜ ᱜᱮᱭᱟᱵᱚᱱ ᱠᱷᱟᱡ ᱫᱚ ᱛᱤᱱᱟᱹᱜ ᱦᱚᱲ ᱠᱚ ᱨᱚᱲ ᱦᱚᱪᱚ ᱟᱵᱚᱱᱟ ᱥᱮ ᱵᱟᱠᱚ ᱨᱚᱲ ᱦᱚᱪᱚ ᱟᱵᱚᱱᱟ? ᱢᱤᱫ ᱥᱮᱨᱢᱟ ᱡᱚᱵᱚᱨᱡᱚᱥᱛᱤ ᱚᱱᱠᱟ ᱜᱮ ᱤᱧ ᱚᱞ ᱠᱮᱫᱟ, ᱚᱱᱟ ᱫᱚ ᱞᱟᱦᱟ ᱦᱤᱞᱳᱜ, ᱡᱮᱥᱮ 5 ᱛᱟᱹᱨᱤᱠᱷ ᱱᱤᱭᱟᱹ ᱫᱷᱟᱣ ᱠᱟᱱᱟ ᱥᱮ, ᱛᱚ 4 ᱛᱟᱹᱨᱤᱠᱷ ᱞᱮᱠᱟ, ᱡᱮᱥᱮ ᱡᱟᱵᱠᱤ ᱛᱟᱹᱨᱤᱠᱷ ᱛᱟᱦᱮᱸ ᱞᱮᱱᱟ, ᱡᱮᱥᱮ 2 ᱫᱤᱱ ᱠᱮᱫᱟ ᱠᱚ, ᱞᱟᱦᱟ ᱫᱤᱱ ᱦᱚᱸ ᱟᱫᱚ ᱠᱚ ᱨᱚᱲᱮᱫ ᱛᱟᱦᱮᱸᱫ᱾ ᱛᱚ ᱤᱧ ᱦᱚᱸ ᱞᱤᱥᱴ ᱤᱧ ᱮᱢᱟᱣᱟᱫᱟ ᱠᱚ, ᱮᱢᱟᱫᱟᱹᱧ᱾ ᱡᱮᱥᱮ ᱜᱮ ᱨᱚᱲᱤᱧ ᱮᱦᱚᱵ ᱠᱮᱫᱟ, ᱥᱟᱱᱛᱟᱞᱤ ᱨᱟᱡᱽᱵᱷᱟᱥᱟ ᱥᱟᱨᱱᱟ ᱨᱟᱠᱟᱵ ᱠᱮᱫᱟ᱾ ᱟᱫᱚ ᱩᱲᱤᱥᱥᱟ ᱨᱮ ᱢᱤᱫᱴᱮᱱ ᱥᱭᱟᱢ ᱧᱩᱛᱩᱢᱟᱱᱤᱡ ᱡᱟᱦᱟᱸᱭ ᱢᱮᱱᱟᱭᱟ, ᱥᱭᱟᱢ ᱧᱩᱛᱩᱢ ᱠᱟᱱᱟ ᱥᱮ ᱪᱤᱞᱤ, ᱩᱱᱤ ᱫᱚ ᱥᱟᱭᱮᱫ ᱜᱩᱨᱩᱡᱤ ᱚᱲᱟᱜ ᱨᱮᱜᱮ ᱠᱟᱱ ᱛᱟᱭᱟ ᱥᱮ ᱱᱟᱹᱭᱦᱟᱹᱨ ᱠᱚ ᱢᱮᱛᱟᱜᱼᱟ᱾ ᱨᱮᱭᱟᱜ, ᱩᱱᱤ ᱦᱮᱡ ᱠᱟᱛᱮ ᱢᱤᱛᱟᱹᱧ ᱠᱟᱱᱟ, "ᱮᱴᱟ, ᱮ ᱠᱩᱲᱟᱹᱣ ᱦᱚᱫ ᱢᱮ, ᱥᱮᱨᱮᱧ ᱟᱠᱚ᱾" ᱟᱨ ᱵᱟᱨᱭᱟ ᱥᱚᱠᱷᱟ ᱥᱚᱠᱷᱤ ᱞᱮᱠᱟᱱ ᱠᱚ ᱮᱢᱟᱜ ᱠᱤᱱᱟ ᱢᱮᱠ, ᱠᱤᱱ ᱪᱷᱩᱴᱟᱹᱣ ᱮᱱᱟ᱾ ᱟᱫᱚ ᱚᱱᱟᱛᱮ ᱤᱧ ᱫᱚ ᱚᱱᱟ ᱟᱠᱷᱲᱟ ᱨᱮ ᱪᱟᱞᱟᱜ ᱫᱚ ᱩᱱ ᱠᱷᱚᱱ ᱜᱮ ᱟᱫᱚ ᱪᱟᱞᱟᱜ ᱨᱮᱱᱟᱜ ᱡᱮ ᱨᱩᱪᱤ, ᱥᱤᱵᱤᱞ ᱦᱩᱭᱩᱜ ᱪᱟᱹᱦᱤ, ᱚᱱᱟ ᱫᱚ ᱵᱟᱹᱱᱩᱜ ᱜᱮᱭᱟ᱾ ᱟᱨ ᱤᱧ ᱦᱚᱸ ᱦᱩᱭᱟᱹᱧ ᱠᱟᱱ ᱜᱮᱭᱟ, ᱞᱮᱠᱤᱱ ᱜᱚᱢᱠᱮᱭᱟᱜ ᱟᱫᱮᱥ ᱧᱟᱢᱚᱜᱼᱟ ᱡᱮ ᱠᱚᱱᱰᱤᱥᱚᱱ ᱠᱟᱛᱮ ᱡᱩᱫᱤ ᱯᱮ ᱪᱟᱞᱟᱜᱼᱟ ᱠᱷᱟᱱ ᱫᱚ ᱪᱟᱞᱟᱜ ᱯᱮ, ᱠᱷᱟᱡ ᱫᱚ ᱨᱮᱵᱮᱱ ᱢᱮᱱᱟᱧᱟ᱾ ᱱᱚᱣᱟ ᱢᱮᱱ ᱵᱟᱲᱟ ᱠᱟᱛᱮ ᱜᱮ ᱥᱟᱱᱟᱢ ᱠᱚ ᱜᱩᱱᱢᱟᱱ ᱥᱟᱨᱦᱟᱣ᱾ ᱡᱚᱦᱟᱨ᱾ ᱡᱚᱦᱟᱨ᱾ ᱡᱷᱟᱲᱠᱷᱚᱸᱰ ᱵᱳᱠᱟᱨᱳ ᱠᱷᱚᱱ ᱪᱚᱱᱫᱨᱚ ᱢᱳᱦᱚᱱ ᱢᱟᱨᱰᱤ ᱜᱚᱢᱠᱮ ᱛᱟᱹᱠᱤᱱᱟᱜ ᱠᱟᱛᱷᱟ ᱵᱚ ᱟᱸᱡᱚᱢ ᱠᱮᱜᱼᱟ᱾ ᱛᱚ, ᱞᱩᱜᱩ ᱵᱩᱨᱩ ᱤᱫᱤ ᱠᱟᱛᱮ ᱯᱩᱥᱴᱟᱹᱣ ᱠᱟᱛᱷᱟ ᱠᱚ᱾ ᱟᱫᱚ ᱴᱷᱤᱠ ᱜᱮᱭᱟ ᱛᱟᱵᱚᱱ ᱢᱟ, ᱪᱚᱱᱫᱨᱚ ᱢᱳᱦᱚᱱ ᱜᱚᱢᱠᱮ ᱛᱟᱹᱠᱤᱱᱟᱜ ᱠᱟᱛᱷᱟ ᱛᱟᱭᱚᱢ ᱛᱟᱭᱚᱢ ᱛᱮ ᱟᱵᱚ ᱛᱟᱞᱟ ᱨᱮ ᱛᱤᱠᱤᱱ ᱛᱩᱞ ᱞᱮᱜᱼᱟ ᱥᱤᱛᱟᱹᱨᱟᱢ ᱥᱚᱨᱮᱱ ᱜᱚᱢᱠᱮ᱾ ᱛᱚ ᱛᱮᱦᱮᱧᱟᱜ ᱱᱚᱣᱟ ᱡᱩᱢ ᱨᱮ ᱟᱵᱚᱨᱮᱱ ᱯᱟᱹᱨᱥᱤ ᱡᱤᱛᱠᱟᱹᱨᱤ, ᱟᱵᱚᱨᱮᱱ ᱡᱮᱣᱮᱫ ᱵᱚᱸᱜᱟ ᱢᱟᱱᱚᱛᱟᱱ ᱥᱟᱞᱠᱷᱟᱱ ᱜᱚᱢᱠᱮ ᱥᱟᱶᱛᱮ ᱡᱩᱢ ᱨᱮ ᱡᱚᱯᱲᱟᱣ ᱟᱠᱟᱱ ᱥᱟᱱᱟᱢ ᱥᱮᱸᱜᱮᱞ ᱠᱟᱹᱢᱤᱭᱟᱹ ᱠᱚ ᱤᱧ ᱯᱟᱦᱴᱟ ᱥᱮᱫ ᱠᱷᱚᱱᱟᱜ ᱜᱩᱱ ᱢᱟᱱᱟᱣ ᱢᱟᱱᱚᱛ ᱡᱚᱦᱟᱨ᱾ ᱟᱫᱚ ᱞᱩᱜᱩ ᱵᱩᱨᱩ ᱨᱮ ᱡᱟᱦᱟᱸ ᱱᱚᱣᱟ ᱥᱚᱦᱨᱟᱭ ᱠᱩᱱᱟᱹᱢᱤ ᱨᱮ ᱡᱟᱦᱟᱸ ᱯᱨᱳᱜᱨᱟᱢ ᱠᱚ ᱥᱟᱯᱲᱟᱣᱮᱫᱼᱟ ᱡᱟᱦᱟᱸᱭ ᱠᱚᱢᱤᱴᱤ, ᱱᱤᱛᱚᱜ ᱫᱷᱟᱹᱵᱤᱡ ᱛᱮ ᱱᱚᱣᱟ ᱟᱵᱚ ᱴᱷᱮᱱ ᱚᱱᱠᱟᱱᱟᱜ ᱠᱞᱤᱭᱟᱨ ᱨᱤᱯᱳᱨᱴ ᱥᱳᱥᱟᱞ ᱢᱤᱰᱤᱭᱟ ᱛᱟᱞᱟᱛᱮ ᱵᱟᱝ ᱵᱟᱰᱟᱭ ᱟᱠᱟᱱᱟ ᱡᱮ ᱱᱚᱰᱮ ᱡᱟᱦᱟᱸ ᱡᱚᱭᱨᱟᱢ ᱢᱟᱦᱟᱛᱚ ᱥᱟᱶᱛᱮ ᱡᱟᱦᱟᱸ ᱵᱳᱠᱟᱨᱳ ᱯᱨᱚᱥᱟᱥᱚᱱ ᱯᱟᱦᱴᱟ ᱥᱮᱫ ᱠᱷᱚᱱᱟᱜ ᱡᱟᱦᱟᱸ ᱱᱮᱣᱛᱟ ᱥᱟᱠᱟᱢ ᱠᱚ ᱪᱟᱞ ᱞᱮᱫᱟ, ᱩᱱᱠᱩ ᱚᱱᱟ ᱯᱨᱳᱜᱨᱟᱢ ᱟᱠᱷᱲᱟ ᱨᱮᱠᱚ ᱥᱟᱢᱤᱞᱚᱜ ᱠᱟᱱᱟ ᱥᱮ ᱵᱟᱝ, ᱚᱱᱟ ᱨᱮᱭᱟᱜ ᱠᱳᱭ ᱚᱱᱠᱟᱱᱟᱜ ᱵᱤᱜᱽᱜᱚᱯᱛᱤ ᱵᱟᱭ ᱧᱮᱞ ᱟᱠᱟᱱᱟ᱾ ᱱᱩᱠᱩ ᱡᱟᱦᱟᱸ ᱞᱩᱜᱩᱵᱩᱨᱩ ᱜᱷᱟᱱᱴᱟ ᱵᱟᱲᱮ ᱫᱷᱚᱨᱚᱢ ᱜᱟᱲ ᱥᱚᱢᱤᱛᱤ, ᱱᱩᱠᱩ ᱡᱟᱦᱟᱸ ᱠᱚ ᱢᱮᱱᱮᱫᱼᱟ, ᱡᱟᱦᱟᱸ ᱵᱟᱰᱟᱭᱚᱜ ᱠᱟᱱᱟ ᱡᱮ ᱱᱩᱠᱩ ᱫᱚ ᱵᱟᱝᱞᱮ ᱦᱮᱡ ᱦᱚᱪᱚ ᱟᱠᱚᱣᱟ, ᱵᱟᱝ ᱱᱚᱰᱮ ᱨᱮᱱ ᱱᱮᱣᱛᱟ ᱯᱮᱲᱟ ᱞᱮᱠᱟᱛᱮ ᱵᱟᱝ ᱠᱚ ᱛᱟᱦᱮᱱᱟ, ᱱᱚᱣᱟ ᱚᱸᱰᱮ ᱩᱯᱟᱫᱷᱟᱠᱪᱷᱚᱱ ᱮᱢ ᱟᱠᱟᱫᱟ ᱠᱚ ᱵᱳᱠᱟᱨᱳ ᱨᱮ᱾ ᱢᱮᱱᱠᱷᱟᱱ ᱚᱱᱟ ᱨᱮᱭᱟᱜ ᱨᱤᱯᱞᱟᱭ ᱪᱮᱫ ᱠᱟᱱᱟ ᱯᱨᱚᱥᱟᱥᱚᱱ ᱯᱟᱦᱴᱟ ᱥᱮᱫ ᱠᱷᱚᱱ, ᱚᱱᱟ ᱠᱳᱱᱳ ᱱᱤᱛᱚᱜ ᱯᱚᱨᱡᱚᱱᱛᱚ ᱟᱵᱚ ᱵᱟᱝ ᱧᱮᱞ ᱧᱟᱢ ᱟᱠᱟᱱᱟ᱾ ᱟᱨ ᱚᱱᱟ ᱯᱨᱳᱜᱨᱟᱢ ᱨᱮ ᱟᱵᱚᱨᱮᱱ ᱜᱚᱢᱠᱮ ᱧᱩᱛᱩᱢ ᱛᱮ ᱪᱤᱴᱷᱤ ᱥᱟᱠᱟᱢ ᱠᱚ ᱡᱩᱫᱤ ᱩᱱᱠᱩᱣᱟᱜ ᱱᱮᱣᱛᱟ ᱥᱟᱠᱟᱢ ᱥᱮᱴᱮᱨᱚᱜᱼᱟ, ᱛᱟᱦᱚᱞᱮ ᱠᱷᱟᱱ ᱚᱸᱰᱮ ᱟᱵᱚ ᱪᱟᱞᱟᱜ ᱨᱮᱱᱟᱜ ᱵᱚ ᱵᱤᱪᱟᱹᱨ ᱫᱟᱲᱮᱭᱟᱜᱼᱟ᱾ ᱟᱨ ᱜᱚᱢᱠᱮ ᱧᱩᱛᱩᱢ ᱛᱮ ᱪᱤᱴᱷᱤ ᱥᱟᱠᱟᱢ ᱵᱟᱝ ᱤᱥᱩ ᱠᱟᱛᱮ ᱟᱵᱚ ᱥᱮᱸᱜᱮᱞ ᱨᱮᱱ ᱡᱟᱦᱟᱸᱭ ᱠᱟᱨᱡᱚᱠᱚᱨᱛᱟ ᱧᱩᱛᱩᱢ ᱛᱮᱜᱮ ᱡᱩᱫᱤ ᱪᱤᱴᱷᱤ ᱠᱚ ᱤᱥᱩᱭᱟ, ᱛᱟᱦᱚᱞᱮ ᱠᱷᱟᱱ ᱱᱚᱣᱟ ᱫᱚ ᱤᱧᱟᱹᱜ ᱩᱭᱦᱟᱹᱨ ᱛᱮ ᱟᱵᱚ ᱞᱟᱹᱜᱤᱫ ᱛᱮᱫᱚ ᱫᱚᱢᱮ ᱮᱠᱴᱟ ᱱᱟᱯᱟᱭ ᱫᱚ ᱵᱟᱭ ᱦᱩᱭᱩᱜᱼᱟ᱾ ᱟᱨ ᱱᱚᱝᱠᱟ ᱠᱟᱛᱮ ᱪᱤᱴᱷᱤ ᱤᱥᱩ ᱞᱮᱠᱷᱟᱱ ᱠᱚ, ᱚᱱᱟᱨᱮ ᱟᱵᱚ ᱥᱟᱢᱤᱞᱚᱜ ᱨᱮᱭᱟᱜ ᱤᱧ ᱯᱟᱦᱴᱟ ᱥᱮᱫ ᱠᱷᱚᱱ ᱫᱚ ᱩᱭᱦᱟᱹᱨ ᱡᱮ ᱵᱟᱭ ᱴᱷᱤᱠᱚᱜᱼᱟ᱾ ᱟᱨ ᱟᱵᱚᱨᱮᱱ ᱪᱚᱱᱫᱨᱚᱢᱳᱦᱚᱱ ᱜᱚᱢᱠᱮ ᱡᱟᱦᱟᱸ ᱢᱮᱱ ᱠᱮᱫᱟ, ᱡᱟᱥᱴ ᱮᱠᱫᱚᱢ ᱨᱟᱭᱤᱴ ᱠᱟᱛᱷᱟ᱾ ᱡᱩᱫᱤ ᱠᱩᱲᱵᱤ ᱠᱟᱨᱚᱱ ᱛᱮ ᱵᱤᱨᱳᱫᱷ ᱠᱟᱱᱟ ᱡᱚᱭᱨᱟᱢ ᱢᱟᱦᱟᱛᱚ, ᱮᱥᱴᱤ ᱠᱟᱨᱚᱱ ᱛᱮ ᱵᱤᱨᱳᱫᱷ ᱠᱟᱱᱟ, ᱛᱟᱦᱚᱞᱮ ᱠᱷᱟᱱ ᱨᱮᱱ ᱯᱳᱭᱞᱳ ᱨᱮ ᱚᱱᱟ ᱞᱤᱥᱴ ᱠᱷᱚᱱᱟᱜ ᱵᱟᱫ ᱨᱮᱱᱟᱜ ᱠᱟᱱᱟ᱾ ᱢᱮᱱᱠᱷᱟᱱ ᱚᱱᱟ ᱢᱟ ᱵᱟᱭ ᱦᱩᱭᱩᱜ ᱠᱟᱱ, ᱦᱮᱢᱚᱱᱛ ᱥᱚᱨᱮᱱ ᱢᱟ ᱦᱤᱡᱩᱜ ᱠᱟᱱᱮ, ᱚᱱᱠᱟᱜᱮ ᱱᱩᱠᱩᱣᱟᱜ ᱱᱮᱣᱛᱟ ᱵᱟᱨᱛᱮ ᱠᱟᱛᱷᱟ ᱠᱚ ᱟᱸᱡᱚᱢᱚᱜ ᱠᱟᱱᱟ᱾ ᱛᱚ ᱱᱩᱠᱩ ᱴᱷᱮᱱ ᱠᱳᱱᱳ ᱥᱚᱴᱷᱤᱠ ᱚᱱᱟ ᱞᱩᱜᱩᱵᱩᱨᱩ ᱜᱷᱟᱱᱴᱟ ᱵᱟᱲᱮ ᱯᱨᱳᱜᱨᱟᱢ ᱟᱠᱷᱲᱟ ᱨᱮ ᱯᱨᱳᱜᱨᱟᱢ ᱨᱮᱭᱟᱜ ᱫᱤᱠ ᱱᱤᱨᱫᱮᱥ ᱵᱟᱹᱱᱩᱜᱼᱟ᱾ ᱛᱚ ᱱᱚᱜᱼᱚ ᱱᱚᱝᱠᱟᱱ ᱯᱚᱨᱤᱥᱛᱷᱤᱛᱤ ᱨᱮ ᱚᱸᱰᱮ ᱥᱟᱢᱤᱞ ᱨᱮᱱᱟᱜ ᱫᱚ, ᱡᱟᱦᱟᱸᱧ ᱢᱮᱱ ᱠᱮᱫ, ᱜᱚᱢᱠᱮ ᱡᱩᱫᱤ ᱪᱤᱴᱷᱤ ᱠᱚ ᱤᱥᱩᱭᱟ, ᱛᱚᱠᱷᱚᱱ ᱜᱮ ᱟᱵᱚ ᱵᱚ ᱵᱤᱪᱟᱹᱨ ᱫᱟᱲᱮᱭᱟᱜᱼᱟ᱾ ᱢᱟ ᱱᱤᱱᱟᱹᱜ ᱜᱟᱱ ᱜᱮ ᱱᱚᱣᱟ ᱵᱟᱠᱷᱨᱟ ᱛᱮᱫᱚ, ᱥᱟᱱᱟᱢ ᱠᱚ ᱫᱚᱦᱲᱟ ᱛᱮ ᱡᱚᱦᱟᱨ᱾ ᱟᱫᱚ ᱢᱟ ᱱᱤᱭᱟᱹ ᱯᱚᱨᱮ ᱛᱟᱵᱚ ᱟᱵᱚ ᱛᱟᱞᱟᱨᱮ ᱱᱚᱱᱫᱚ ᱠᱩᱢᱟᱨ ᱢᱟᱨᱰᱤ ᱜᱚᱢᱠᱮ ᱛᱤᱠᱤᱱ ᱢᱟᱹᱭᱤᱠ ᱡᱷᱤᱡ ᱟᱠᱟᱫ᱾ ᱜᱚᱢᱠᱮ, ᱢᱟ ᱟᱹᱵᱤᱱᱟᱜ ᱠᱟᱛᱷᱟ ᱫᱚᱦᱚᱭ ᱵᱤᱱ᱾ ᱛᱚᱵᱮ ᱡᱚᱛᱚ ᱠᱚᱜᱮ ᱡᱚᱦᱟᱨ᱾ ᱤᱧ ᱱᱚᱱᱫᱚ ᱠᱩᱢᱟᱨ ᱢᱟᱨᱰᱤ, ᱚᱞ ᱤᱱᱰᱤᱭᱟ ᱢᱟᱹᱡᱷᱤ ᱯᱟᱨᱜᱟᱱᱟ ᱢᱟᱰᱣᱟ, ᱳᱰᱤᱥᱟ ᱯᱚᱱᱚᱛ ᱨᱤᱱ ᱡᱳᱱᱟᱞ ᱦᱮᱰ ᱞᱮᱠᱟᱛᱮ ᱵᱷᱟᱹᱨᱭᱟᱹ ᱞᱤᱧ ᱜᱚᱜ ᱟᱠᱟᱫᱼᱟ᱾ ᱛᱚᱵᱮ ᱛᱮᱦᱮᱧᱟᱜ ᱱᱚᱣᱟ ᱥᱤᱸᱜᱟᱹᱲ ᱚᱠᱛᱚ ᱡᱩᱢ ᱢᱤᱴᱤᱝ ᱨᱮ ᱡᱚᱲᱟᱣ ᱨᱮ ᱢᱮᱱᱟᱜ ᱠᱤᱱ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱢᱟᱱ ᱥᱟᱞᱠᱷᱟᱱ ᱢᱩᱨᱢᱩ, ᱢᱟᱰᱟᱢ ᱥᱩᱢᱤᱛᱨᱟ ᱢᱩᱨᱢᱩ ᱥᱟᱶ ᱮᱭᱟᱭ ᱯᱚᱱᱚᱛ ᱥᱟᱶᱛᱮ ᱱᱮᱯᱟᱞ, ᱵᱷᱩᱴᱟᱱ, ᱵᱟᱝᱞᱟᱫᱮᱥ, ᱛᱨᱤᱯᱩᱨᱟ, ᱚᱨᱩᱱᱟᱪᱚᱞ ᱯᱨᱚᱫᱮᱥ ᱠᱚᱨᱮ ᱠᱷᱚᱱ ᱡᱚᱲᱟᱣ ᱢᱮᱱᱟᱜ ᱠᱚ ᱥᱮᱸᱜᱮᱞ ᱵᱤᱨ ᱠᱚ, ᱥᱤᱯᱟᱹᱦᱤ, ᱵᱩᱫᱽᱫᱷᱤᱡᱤᱵᱤ ᱟᱨ ᱥᱮᱸᱜᱮᱞ ᱠᱟᱹᱢᱤᱭᱟᱹ ᱠᱩᱢᱩᱴ ᱠᱚ ᱡᱚᱛᱚ ᱠᱚᱜᱮ ᱤᱧ ᱯᱟᱦᱴᱟ ᱠᱷᱚᱱ ᱜᱩᱱᱢᱟᱱ ᱡᱚᱦᱟᱨ᱾ ᱛᱚᱵᱮ ᱛᱮᱦᱮᱧᱟᱜ ᱤᱧᱟᱹᱜ ᱨᱤᱯᱳᱨᱴ ᱨᱮᱫᱚ ᱥᱮᱱ ᱮᱱ ᱜᱩᱨᱩᱵᱟᱨ, ᱵᱟᱝᱢᱟ 30 ᱚᱠᱴᱳᱵᱚᱨ 2025 ᱦᱤᱞᱳᱜ ᱠᱮᱱᱫᱩᱡᱷᱚᱨ ᱥᱚᱫᱚᱨ ᱛᱷᱟᱱᱟ ᱚᱱᱰᱚᱨ ᱨᱮ ᱢᱮᱱᱟᱜ ᱯᱚᱱᱰᱨᱟᱯᱟᱹᱥᱤ ᱟᱹᱛᱩ ᱨᱤᱱ ᱵᱮᱬᱩᱫᱷᱚᱨ ᱦᱮᱢᱵᱨᱚᱢ ᱛᱤᱠᱤᱱ ᱟᱹᱛᱩ ᱨᱮᱱ ᱛᱤᱱᱟᱹᱜ ᱜᱟᱱ ᱥᱣᱟᱨᱛᱷᱚᱵᱟᱫᱤ ᱦᱚᱲ ᱠᱚᱣᱟᱜ ᱠᱟᱛᱷᱟ ᱠᱚᱨᱮ ᱠᱤᱱ ᱵᱤᱨᱳᱫᱷ ᱞᱮᱫ ᱤᱫᱤ ᱠᱟᱛᱮ ᱱᱩᱠᱤᱱ ᱟᱠᱚᱣᱟᱜ ᱱᱚᱡᱚᱨ ᱨᱮᱠᱤᱱ ᱦᱮᱡ ᱞᱮᱱᱟ᱾ ᱛᱚᱵᱮ ᱢᱟᱲᱟᱝ ᱡᱮᱦᱮᱛᱩ ᱰᱤᱴᱮᱞᱥ ᱞᱤᱧ ᱨᱤᱯᱳᱨᱴ ᱞᱤᱧ ᱮᱢ ᱞᱮᱫᱟ ᱛᱟᱦᱮᱸ ᱫᱚ, ᱟᱫᱚ ᱚᱱᱟᱛᱮ ᱱᱚᱣᱟ ᱫᱚ ᱱᱟᱦᱟᱜ ᱠᱟᱹᱴᱤᱡ ᱚᱱᱟ ᱠᱷᱟᱴᱚ ᱢᱟᱪᱷᱟᱛᱮ ᱠᱟᱹᱴᱤᱡ ᱱᱟᱦᱟᱜ ᱞᱤᱧ ᱥᱚᱫᱚᱨ ᱠᱟᱜ ᱠᱟᱱᱟ ᱱᱟᱦᱟᱜ, ᱵᱟᱠᱷᱟᱱ ᱡᱟᱦᱟᱸᱭ ᱠᱚ ᱵᱟᱵᱚᱱ ᱟᱸᱡᱚᱢ ᱟᱠᱟᱫ ᱩᱱᱠᱩ ᱱᱟᱦᱟᱜ ᱵᱟᱵᱚᱱ ᱵᱩᱡᱷᱟᱹᱣ ᱫᱟᱲᱮᱭᱟᱜᱼᱟ᱾ ᱵᱮᱬᱩᱫᱷᱚᱨ ᱛᱤᱠᱤᱱ ᱛᱚᱵᱮ ᱩᱱᱠᱩ ᱡᱟᱦᱟᱸ ᱥᱟᱨᱛᱷᱚᱯᱚᱨ ᱵᱷᱟᱵᱽ ᱠᱚ ᱛᱟᱦᱮᱸ ᱠᱟᱱᱟ ᱠᱚ ᱟᱨ ᱩᱱᱠᱩᱣᱟᱜ ᱥᱟᱥᱚᱱ ᱜᱮ ᱪᱟᱹᱞᱩ ᱞᱮᱱᱟ ᱟᱹᱛᱩ ᱨᱮ, ᱛᱤᱱᱟᱹᱜ ᱜᱟᱱ ᱠᱷᱮᱛᱨᱮ ᱨᱮ ᱟᱹᱠᱤᱱ ᱠᱤᱱ ᱵᱤᱨᱳᱫᱷ ᱞᱮᱫ ᱤᱫᱤ ᱠᱟᱛᱮ ᱟᱠᱚᱣᱟᱜ ᱱᱚᱡᱚᱨ ᱨᱮ ᱱᱩᱠᱤᱱ ᱠᱤᱱ ᱦᱮᱡ ᱞᱮᱱᱟ ᱛᱟᱦᱮᱸᱫ᱾ ᱟᱨ ᱚᱠᱟ ᱞᱮᱠᱟ ᱩᱱᱤ ᱫᱚᱱᱰᱤᱛᱚᱭᱮᱭᱟ ᱠᱚ, ᱵᱟᱝᱢᱟ ᱥᱚᱵᱚᱠ ᱪᱤᱠᱷᱟᱹᱣ ᱪᱚᱠᱠᱚᱨ ᱨᱮᱠᱚ ᱛᱟᱦᱮᱸ ᱠᱟᱱᱟ᱾ ᱠᱤᱱᱛᱩ ᱵᱮᱬᱩ ᱵᱟᱹᱵᱩ ᱛᱤᱠᱤᱱᱟᱜ ᱯᱚᱧᱪᱟᱭᱮᱛ ᱣᱟᱨᱰ ᱢᱮᱢᱵᱟᱨ ᱚᱠᱛᱚ ᱨᱮᱦᱚᱸ ᱟᱹᱠᱤᱱᱟᱜ ᱩᱱᱱᱚᱛᱤᱢᱩᱞᱚᱠ ᱠᱟᱨᱡᱚ ᱨᱮᱠᱚ ᱵᱤᱨᱳᱫᱷ ᱞᱮᱫ ᱠᱤᱱᱟ᱾ ᱩᱱᱤ ᱠᱳᱨᱳᱱᱟ ᱞᱚᱠᱰᱟᱣᱩᱱ ᱯᱤᱨᱤᱭᱚᱰ ᱨᱮ 30-40ᱴᱤ ᱚᱞ ᱪᱤᱠᱤ ᱛᱮᱠᱚ ᱯᱟᱲᱦᱟᱣ ᱜᱤᱫᱟᱹᱨ ᱠᱚ᱾ ᱦᱮᱞᱳ, ᱦᱮᱞᱳ, ᱦᱮᱞᱳ᱾ ᱦᱚᱸ ᱜᱚᱢᱠᱮ, ᱪᱮᱫ ᱞᱮᱠᱟ ᱵᱟᱭ ᱟᱸᱡᱚᱢᱚᱜ ᱠᱟᱱᱟ? ᱦᱳᱭ, ᱱᱚᱱᱫᱚ ᱠᱩᱢᱟᱨ ᱢᱟᱨᱰᱤ, ᱟᱢ ᱟᱫᱷᱟ ᱜᱷᱚᱱᱴᱟ ᱜᱟᱱ ᱨᱤᱯᱳᱨᱴ ᱱᱚᱣᱟ ᱪᱮᱛᱟᱱ ᱨᱮᱢ ᱮᱢ ᱞᱟᱜᱼᱟ᱾ ᱱᱤᱛ ᱫᱚ ᱞᱩᱜᱩ ᱵᱩᱨᱩ ᱪᱮᱛᱟᱱ ᱨᱮ ᱜᱟᱞᱢᱟᱨᱟᱣ ᱦᱩᱭᱩᱜ ᱢᱟ᱾ ᱟᱪᱪᱷᱟ᱾ ᱞᱩᱜᱩ ᱵᱩᱨᱩ ᱨᱮ ᱥᱮᱱᱚᱜ ᱫᱚᱨᱠᱟᱨ, ᱵᱟᱝ ᱥᱮᱱᱚᱜ ᱫᱚᱨᱠᱟᱨ, ᱟᱨ ᱟᱢᱟᱜ ᱨᱤᱯᱳᱨᱴ ᱫᱚ ᱟᱸᱡᱚᱢ ᱮᱱᱟ᱾ ᱡᱚᱦᱟᱨ᱾ ᱥᱮᱸᱜᱮᱞᱟᱜ ᱱᱮᱣᱛᱟ ᱪᱮᱛᱟᱱ ᱨᱮ ᱟᱵᱚᱣᱟᱜ ᱠᱟᱛᱷᱟ, ᱟᱵᱚᱣᱟᱜ ᱨᱤᱯᱳᱨᱴ ᱚᱱᱟ ᱪᱮᱛᱟᱱ ᱨᱮᱵᱚ ᱫᱚᱦᱚᱭ ᱠᱷᱟᱱ ᱫᱚ ᱵᱮᱥᱚᱜᱚᱜᱼᱟ᱾ ᱥᱤᱛᱟᱨᱟᱢ ᱢᱟᱹᱡᱷᱤ ᱜᱚᱢᱠᱮ ᱛᱟᱵᱚ, ᱢᱟ ᱟᱹᱵᱤᱱᱟᱜ ᱢᱟᱹᱭᱤᱠ ᱡᱷᱤᱡ ᱟᱠᱟᱱᱟ, ᱟᱹᱵᱤᱱᱟᱜ ᱠᱟᱛᱷᱟ ᱫᱚᱦᱚᱭ ᱛᱟᱵᱚᱱ ᱵᱤᱱ᱾ ᱤᱱᱟᱹ ᱛᱟᱭᱚᱢ ᱥᱚᱦᱚᱱ ᱦᱮᱢᱵᱨᱚᱢ ᱜᱚᱢᱠᱮ ᱛᱟᱵᱚ, ᱟᱥᱟᱢ ᱥᱮᱸᱜᱮᱞ ᱯᱨᱮᱥᱤᱰᱮᱱᱴ ᱦᱚᱸ ᱢᱟᱹᱭᱤᱠ ᱵᱤᱱ ᱡᱷᱤᱡ ᱟᱠᱟᱫᱼᱟ᱾ ᱢᱟ ᱡᱟᱦᱟᱸᱭ ᱜᱮ ᱛᱟᱵᱚ ᱢᱟᱲᱟᱝ ᱟᱹᱵᱤᱱ ᱠᱟᱛᱷᱟ ᱫᱚ᱾ ᱥᱟᱱᱟᱢ ᱠᱚ ᱡᱚᱦᱟᱨ᱾ ᱛᱮᱦᱮᱧᱟᱜ ᱥᱤᱸᱜᱟᱹᱲ ᱡᱩᱢ ᱨᱮ ᱟᱵᱚᱨᱮᱱ ᱡᱤᱣᱤᱫ ᱵᱚᱸᱜᱟ ᱯᱟᱹᱨᱥᱤ ᱦᱩᱞᱜᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱟᱨ ᱥᱩᱢᱤᱛᱨᱟ ᱢᱩᱨᱢᱩ ᱥᱟᱶᱛᱮ ᱛᱮᱦᱮᱧᱟᱜ ᱥᱤᱸᱜᱟᱹᱲ ᱡᱩᱢ ᱨᱮ ᱡᱟᱦᱟᱸ ᱠᱚᱵᱚ ᱥᱮᱞᱮᱫ ᱟᱠᱟᱱᱟ, ᱟᱭᱢᱟ ᱟᱭᱢᱟ ᱥᱟᱨᱦᱟᱣ ᱟᱨ ᱥᱮᱸᱜᱮᱞ ᱡᱚᱦᱟᱨ ᱞᱤᱧ ᱪᱟᱞ ᱟᱵᱚᱱ ᱠᱟᱱᱟ᱾ ᱟᱫᱚ ᱱᱚᱣᱟ ᱞᱩᱜᱩᱵᱩᱨᱩ ᱜᱷᱟᱱᱴᱟ ᱵᱟᱲᱮ ᱤᱫᱤ ᱠᱟᱛᱮ ᱛᱷᱚᱲᱟ ᱥᱟ ᱟᱹᱞᱤᱧ ᱢᱤᱫ ᱵᱟᱨ ᱠᱟᱛᱷᱟ ᱟᱵᱚ ᱛᱟᱞᱟᱨᱮ ᱞᱤᱧ ᱫᱚᱦᱚᱭᱮᱫᱼᱟ᱾ ᱟᱫᱚ ᱱᱚᱣᱟ ᱫᱚ ᱥᱮᱱᱮᱱ 27 ᱛᱟᱹᱨᱤᱠᱷ ᱥᱮ 26 ᱛᱟᱹᱨᱤᱠᱷ ᱟᱹᱞᱤᱧ ᱱᱚᱣᱟ ᱦᱳᱣᱟᱴᱥᱮᱯ ᱢᱟᱫᱽᱫᱷᱚᱢ ᱛᱮᱜᱮ ᱱᱚᱣᱟ ᱞᱤᱧ ᱵᱟᱰᱟᱭ ᱠᱮᱜᱼᱟ᱾ ᱟᱨ ᱚᱸᱰᱮ ᱱᱩᱠᱩ ᱞᱩᱜᱩᱵᱩᱨᱩ ᱜᱷᱟᱱᱴᱟ ᱵᱟᱲᱮ ᱫᱷᱚᱨᱚᱢ ᱜᱟᱲ ᱚᱱᱟ ᱯᱮᱰ ᱨᱮᱠᱚ ᱟᱲᱟᱜ ᱞᱟᱜᱼᱟ᱾ ᱟᱫᱚ ᱚᱱᱟ ᱯᱟᱲᱦᱟᱣ ᱠᱟᱛᱮ ᱟᱹᱞᱤᱧ ᱞᱤᱧ ᱵᱟᱰᱟᱭ ᱠᱮᱜᱼᱟ ᱡᱮ ᱱᱩᱭ ᱪᱚᱱᱫᱨᱚ ᱯᱨᱚᱠᱟᱥ ᱪᱳᱣᱫᱷᱩᱨᱤ ᱟᱨ ᱱᱩᱭ ᱡᱚᱭᱨᱟᱢ ᱢᱟᱦᱟᱛᱚ ᱠᱚ ᱵᱤᱨᱳᱫᱷ ᱠᱟᱱᱟ᱾ ᱟᱫᱚ ᱱᱚᱣᱟ ᱯᱟᱲᱦᱟᱣ ᱠᱟᱛᱮ, ᱵᱟᱲᱟᱭ ᱠᱟᱛᱮ, ᱚᱸᱰᱮ ᱦᱳᱣᱟᱴᱥᱮᱯ ᱚᱱᱟ ᱯᱮᱰ ᱨᱮ ᱤᱭᱟᱹ ᱛᱟᱦᱮᱸ ᱠᱟᱱᱟ, ᱱᱚᱢᱵᱚᱨ ᱛᱟᱦᱮᱸ ᱠᱟᱱᱟ᱾ ᱮᱱᱠᱷᱟᱱ ᱚᱱᱟ ᱱᱚᱢᱵᱚᱨ ᱨᱮᱞᱤᱧ ᱞᱟᱜᱟᱣ ᱠᱮᱫ ᱠᱷᱟᱱ ᱞᱩᱵᱤᱱ ᱢᱩᱨᱢᱩᱣᱟᱜ ᱱᱚᱢᱵᱚᱨ ᱞᱟᱜᱟᱣ ᱮᱱᱟ᱾ ᱟᱫᱚ ᱞᱩᱵᱤᱱ ᱢᱩᱨᱢᱩ ᱟᱹᱞᱤᱧᱟᱜ ᱯᱷᱳᱱ ᱮ ᱨᱟᱠᱟᱵ ᱠᱮᱜᱼᱟ, ᱜᱟᱞᱢᱟᱨᱟᱣ ᱠᱮᱫᱮᱭᱟᱞᱤᱧ, ᱢᱮᱛᱟᱭ ᱠᱟᱱᱟᱞᱤᱧ, "ᱜᱚᱢᱠᱮ, ᱱᱚᱜᱼᱚᱭ ᱡᱮ ᱵᱤᱨᱳᱫᱷ ᱨᱮᱭᱟᱜ ᱢᱤᱫᱴᱟᱝ ᱚᱱᱟ ᱦᱳᱣᱟᱴᱥᱮᱯ ᱢᱟᱫᱽᱫᱷᱚᱢ ᱛᱮ ᱱᱚᱜᱼᱚᱭ ᱟᱹᱵᱤᱱᱟᱜ ᱯᱮᱰ ᱨᱮᱞᱤᱧ ᱯᱟᱲᱦᱟᱣ ᱧᱟᱢ ᱠᱮᱜᱼᱟ ᱡᱮ ᱡᱚᱭᱨᱟᱢ ᱢᱟᱦᱟᱛᱚ ᱟᱨ ᱪᱚᱱᱫᱨᱚ ᱯᱨᱚᱠᱟᱥ ᱪᱳᱣᱫᱷᱩᱨᱤ ᱵᱟᱨ ᱦᱚᱲ ᱜᱮᱯᱮ ᱵᱤᱨᱳᱫᱷᱮᱫ ᱠᱤᱱᱟ, ᱪᱮᱫᱟᱜ ᱱᱚᱝᱠᱟ ᱫᱚᱧ ᱢᱮᱛᱟᱭ ᱠᱟᱱᱟ? ᱱᱚᱣᱟ ᱠᱷᱚᱱᱟᱜ ᱡᱟᱹᱥᱛᱤ ᱫᱳᱥᱤᱫᱟᱨ ᱢᱟ ᱦᱮᱢᱚᱱᱛ ᱥᱚᱨᱮᱱ ᱟᱨ ᱡᱟᱦᱟᱸᱭ ᱠᱚ 42 ᱵᱤᱫᱷᱟᱭᱚᱠ ᱠᱚ ᱥᱟᱭᱤᱱ ᱟᱠᱟᱫ, ᱱᱩᱠᱩ ᱠᱚ ᱡᱟᱹᱥᱛᱤ ᱫᱚᱠᱚ ᱫᱳᱥᱤᱫᱟᱨᱟ᱾ ᱟᱨ ᱫᱚᱥᱟᱨ ᱠᱟᱛᱷᱟ ᱱᱚᱣᱟ ᱦᱚᱸᱞᱤᱧ ᱢᱮᱛᱟᱭ ᱠᱟᱱᱟ, ᱱᱚᱜᱼᱚᱭ ᱡᱮ ᱟᱹᱵᱤᱱᱟᱜ ᱯᱮᱰ ᱵᱤᱱ ᱚᱞᱮᱜᱼᱟ, ᱫᱷᱚᱨᱚᱢ ᱜᱟᱲ, ᱞᱩᱜᱩᱵᱩᱨᱩ ᱜᱷᱟᱱᱴᱟ ᱵᱟᱲᱮ ᱫᱷᱚᱨᱚᱢ ᱜᱟᱲ, ᱪᱮᱫ ᱫᱷᱚᱨᱚᱢ ᱜᱟᱲ ᱠᱟᱱ ᱛᱟᱵᱤᱱᱟ, ᱱᱚᱣᱟ ᱢᱟ ᱵᱟᱭ ᱥᱯᱚᱥᱴᱚᱜ ᱠᱟᱱᱟ᱾ ᱟᱫᱚ ᱱᱚᱣᱟ ᱫᱚ ᱚᱠᱟ ᱞᱮᱠᱟ, ᱪᱮᱫ ᱫᱷᱚᱨᱚᱢ ᱜᱟᱲ ᱤᱥᱟᱹᱭ ᱠᱚᱣᱟᱜ ᱫᱷᱚᱨᱚᱢ ᱜᱟᱲ ᱥᱮ ᱥᱤᱠᱷ ᱠᱚᱣᱟᱜ ᱫᱷᱚᱨᱚᱢ ᱜᱟᱲ ᱥᱮ ᱦᱤᱱᱫᱩ ᱠᱚᱣᱟᱜ ᱫᱷᱚᱨᱚᱢ ᱜᱟᱲ? ᱱᱚᱣᱟ ᱥᱯᱚᱥᱴ ᱜᱮ ᱵᱟᱭ ᱵᱩᱡᱷᱟᱹᱜ ᱠᱟᱱᱟ᱾ ᱟᱫᱚ ᱟᱯᱮ ᱚᱱᱟ ᱠᱚᱢᱤᱴᱤ ᱨᱮ ᱢᱮᱱᱟᱜ ᱯᱮᱭᱟ, ᱪᱮᱫ ᱞᱮᱠᱟ ᱱᱚᱣᱟ ᱫᱚᱯᱮ ᱠᱟᱹᱢᱤ ᱠᱟᱱᱟ? ᱚᱠᱚᱭᱟᱜ ᱫᱷᱚᱨᱚᱢ ᱜᱟᱲ ᱠᱟᱱᱟ ᱞᱩᱜᱩᱵᱩᱨᱩ ᱜᱷᱟᱱᱴᱟ ᱵᱟᱲᱤ ᱫᱚ? ᱱᱚᱣᱟ ᱥᱯᱚᱥᱴ ᱪᱮᱫᱟᱜ ᱵᱟᱹᱱᱩᱜ ᱟᱱᱟ? ᱛᱟᱭᱚᱢ ᱫᱚ ᱞᱚᱵᱤᱱ ᱢᱩᱨᱢᱩᱭ ᱢᱮᱱᱮᱜᱼᱟ, "ᱜᱚᱢᱠᱮ, ᱟᱹᱞᱤᱧᱟᱜ ᱢᱟ ᱵᱟᱭ ᱪᱟᱞᱟᱜ ᱠᱟᱱᱟ᱾" ᱪᱮᱫ ᱵᱟᱭ ᱪᱟᱞᱟᱜ ᱠᱟᱱ ᱛᱟᱹᱵᱤᱱᱟ? ᱢᱮᱛᱟᱭ ᱠᱟᱱᱟ, "ᱟᱹᱵᱤᱱ ᱠᱚᱢᱤᱴᱤ ᱨᱤᱱᱤᱡ ᱥᱮᱠᱨᱮᱴᱟᱨᱤ ᱠᱟᱱᱟ ᱵᱤᱱ, ᱢᱟᱨᱟᱝ ᱯᱚᱫᱟᱫᱷᱤᱠᱟᱨᱤ ᱠᱟᱱᱟ ᱵᱤᱱ, ᱟᱨ ᱪᱮᱫ ᱞᱮᱠᱟᱨᱮ ᱟᱹᱵᱤᱱᱟᱜ ᱱᱚᱣᱟ ᱵᱟᱭ ᱪᱟᱞᱟᱜ ᱠᱟᱱᱟ?" ᱟᱨᱦᱚᱸ ᱛᱟᱭᱚᱢ ᱫᱚᱭ ᱢᱮᱱᱟ, "ᱥᱩᱫᱷᱟᱹᱨ ᱟᱠᱟᱫ ᱞᱮ᱾" ᱟᱫᱚ ᱢᱮᱱᱟ, "ᱪᱮᱫ ᱯᱮ ᱥᱩᱫᱷᱟᱹᱨ ᱟᱠᱟᱫᱼᱟ? ᱥᱩᱫᱷᱟᱹᱨ ᱞᱮᱠᱟᱱᱟᱜ ᱢᱟ ᱱᱚᱰᱮ ᱧᱮᱞ ᱜᱮ ᱵᱟᱭ ᱧᱮᱞᱚᱜ ᱠᱟᱱᱟ᱾" ᱵᱟᱝ, ᱢᱮᱱᱟ, "ᱥᱩᱫᱷᱟᱹᱨ ᱟᱠᱟᱫ ᱞᱮ᱾" ᱛᱚ ᱚᱠᱟ ᱞᱮᱠᱟ ᱯᱮ ᱥᱩᱫᱷᱟᱹᱨ ᱟᱠᱟᱫ? ᱢᱮᱛᱟᱭ ᱠᱟᱱᱟ, ᱱᱚᱰᱮ ᱢᱟ ᱟᱹᱵᱤᱱᱟᱜ ᱵᱮᱰ ᱨᱮᱢᱟ ᱧᱮᱞᱚᱜ ᱠᱟᱱᱟ ᱥᱯᱚᱥᱴ ᱡᱮ ᱱᱚᱰᱮ ᱢᱟᱱᱮ ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ ᱵᱤᱱ ᱚᱞᱮᱜᱼᱟ, ᱚᱸᱰᱮ ᱥᱟᱨᱱᱟ ᱫᱷᱚᱨᱚᱢ ᱜᱟᱲ ᱢᱟ ᱵᱟᱵᱤᱱ ᱚᱞᱮᱜᱼᱟ᱾ ᱟᱫᱚ ᱱᱚᱝᱠᱟ ᱜᱮ ᱩᱱᱠᱤᱱ ᱥᱟᱞᱟᱜ ᱟᱹᱞᱤᱧᱟᱜ ᱜᱟᱞᱢᱟᱨᱟᱣ ᱦᱩᱭᱱᱟ ᱠᱟᱨᱤᱵ ᱠᱟᱨᱤᱵ 15-20 ᱢᱤᱱᱤᱴ ᱜᱟᱱ᱾ ᱟᱫᱚ ᱞᱟᱥᱴ ᱨᱮᱫᱚ ᱠᱤᱱ ᱢᱮᱛᱟᱞᱤᱧ ᱠᱟᱱᱟ, "ᱜᱚᱢᱠᱮ, ᱱᱚᱜᱼᱚᱭ 4 ᱛᱟᱹᱨᱤᱠᱷ, 5 ᱛᱟᱹᱨᱤᱠᱷ ᱟᱞᱮ ᱯᱨᱳᱜᱨᱟᱢ ᱞᱮ ᱫᱚᱦᱚ ᱟᱠᱟᱫᱼᱟ, ᱟᱹᱵᱤᱱ ᱦᱤᱡᱩᱜ ᱵᱤᱱ, ᱟᱨ ᱦᱮᱡ ᱠᱟᱛᱮ ᱱᱚᱰᱮ ᱟᱹᱞᱤᱧᱟᱜ ᱥᱯᱚᱴ ᱨᱮᱵᱤᱱ ᱥᱮᱴᱮᱨ ᱞᱮᱱᱠᱷᱟᱱ ᱛᱷᱚᱲᱟ ᱯᱷᱳᱱ ᱟᱹᱞᱤᱧ ᱵᱤᱱ, ᱞᱤᱧ ᱥᱮᱴᱮᱨ ᱟᱠᱟᱱᱟ ᱢᱮᱱᱛᱮ᱾ ᱟᱹᱵᱤᱱ ᱥᱴᱮᱡ ᱨᱮ ᱨᱚᱲ ᱨᱮᱭᱟᱜ ᱢᱚᱠᱟ ᱞᱤᱧ ᱮᱢᱟ ᱵᱤᱱᱟ᱾" ᱠᱟᱨᱚᱱ ᱟᱹᱞᱤᱧ ᱦᱚᱸ ᱢᱮᱱᱟ ᱠᱤᱱ ᱢᱟᱨᱟᱝ ᱯᱚᱫᱟᱫᱷᱤᱠᱟᱨᱤ ᱠᱟᱱᱟᱞᱤᱧ, ᱟᱹᱞᱤᱧ ᱡᱟᱦᱟᱱᱟᱜ ᱞᱤᱧ ᱢᱮᱱᱟ ᱚᱱᱟ ᱦᱩᱭᱩᱜᱼᱟ, ᱚᱱᱟ ᱠᱚᱢᱤᱴᱤ ᱢᱟᱱᱟᱣ ᱛᱮ ᱦᱩᱭ ᱟᱭᱟ᱾ ᱟᱫᱚ ᱩᱱᱠᱤᱱ ᱥᱟᱞᱟᱜ ᱱᱚᱝᱠᱟ ᱟᱹᱞᱤᱧᱟᱜ ᱜᱟᱞᱢᱟᱨᱟᱣ ᱦᱩᱭᱟ ᱠᱟᱨᱤᱵ ᱚᱱᱟ 26 ᱛᱟᱹᱨᱤᱠᱷ ᱥᱮ 27 ᱥᱮᱱ ᱦᱤᱞᱳᱜ᱾ ᱟᱫᱚ ᱱᱚᱜᱼᱚᱭ ᱱᱤᱛᱚᱜ ᱪᱚᱱᱫᱨᱚ ᱢᱳᱦᱚᱱ ᱜᱚᱢᱠᱮ ᱛᱤᱠᱤᱱ ᱠᱤᱱ ᱜᱟᱞᱢᱟᱨᱟᱣ ᱠᱟᱱ ᱛᱟᱦᱮᱱᱟ, ᱛᱷᱚᱲᱟ ᱠᱤᱱ ᱞᱟᱹᱭᱮᱫ ᱛᱟᱦᱮᱱᱟ ᱡᱮ ᱱᱩᱠᱩ ᱟᱯᱚᱥ ᱨᱮᱦᱚᱸ ᱯᱟᱞᱮᱱᱚᱜ ᱟᱠᱚᱣᱟᱜ ᱩᱱᱟᱹᱜ ᱵᱮᱥ ᱥᱟᱹᱜᱟᱹᱭ ᱵᱟᱹᱱᱩᱜ ᱟᱱᱟᱝ, ᱠᱟᱨᱚᱱ ᱤᱱᱟᱹ ᱦᱤᱞᱳᱜ ᱦᱚᱸᱭ ᱢᱮᱱᱮᱫ ᱛᱟᱦᱮᱱᱟ ᱛᱟᱞᱟ ᱛᱟᱞᱟ ᱨᱮ ᱟᱹᱞᱤᱧᱟᱜ ᱵᱟᱭ ᱪᱟᱞᱟᱜ ᱠᱟᱱᱟ᱾ ᱟᱫᱚ ᱯᱟᱞᱮ ᱠᱷᱟᱱ ᱱᱩᱭ ᱦᱚᱸ ᱩᱱᱟᱹᱜ ᱵᱟᱠᱚ ᱢᱟᱱᱟᱣ ᱵᱟᱛᱟᱣᱮ ᱠᱟᱱᱟ, ᱭᱟ ᱛᱚ ᱟᱠᱚᱣᱟᱜ ᱛᱟᱞᱟᱨᱮ ᱯᱟᱞᱮᱱᱚᱜ ᱥᱟᱹᱜᱟᱹᱭ ᱚᱱᱠᱟ ᱵᱮᱥ ᱵᱟᱹᱱᱩᱜᱼᱟ ᱠᱚᱢᱤᱴᱤ ᱛᱟᱞᱟ ᱨᱮᱦᱚᱸ᱾ ᱟᱫᱚ ᱚᱱᱟᱛᱮ ᱯᱟᱞᱮᱱᱚᱜ ᱱᱚᱜᱼᱚᱭ ᱪᱚᱱᱫᱨᱚ ᱢᱳᱦᱚᱱ ᱛᱤᱠᱤᱱ ᱡᱟᱦᱟᱸ ᱠᱤᱱ ᱢᱮᱱᱮᱫ ᱛᱟᱦᱮᱱᱟ, ᱱᱩᱭ ᱠᱚ ᱦᱟᱭᱡᱮᱠ ᱠᱟᱱ ᱞᱮᱠᱟᱭ ᱵᱩᱡᱷᱟᱹᱣᱮᱫᱼᱟ᱾ ᱟᱨ ᱱᱚᱰᱮ ᱥᱮᱸᱜᱮᱞ ᱣᱟᱞᱟ ᱜᱮ ᱱᱚᱣᱟ ᱨᱮᱭᱟᱜ ᱫᱚ ᱴᱟᱠᱠᱟᱨ ᱟᱨ ᱡᱚᱵᱟᱵ ᱠᱚ ᱮᱢ ᱫᱟᱲᱮᱭᱟᱜᱼᱟ᱾ ᱚᱱᱟ ᱤᱫᱤ ᱠᱟᱛᱮ ᱯᱟᱞᱮᱱᱚᱜ ᱱᱚᱝᱠᱟ ᱫᱚ ᱱᱩᱭᱮ ᱢᱮᱱ ᱦᱚᱪᱚᱭᱮᱫᱼᱟ, ᱱᱩᱭ ᱞᱚᱵᱤᱱ ᱢᱩᱨᱢᱩ᱾ ᱟᱫᱚ ᱞᱩᱜᱩᱵᱩᱨᱩ ᱜᱷᱟᱱᱴᱟ ᱵᱟᱲᱮ ᱤᱫᱤ ᱠᱟᱛᱮ ᱫᱚ ᱱᱤᱱᱟᱹᱜ ᱜᱮ ᱟᱹᱞᱤᱧᱟᱜ ᱢᱟᱱᱮ ᱵᱟᱲᱟᱭ ᱟᱨ ᱡᱟᱦᱟᱸ ᱜᱟᱞᱢᱟᱨᱟᱣ ᱦᱩᱭᱟ᱾ ᱟᱨ ᱫᱚᱥᱟᱨ ᱫᱚ ᱱᱚᱜᱼᱚᱭ ᱛᱮᱦᱮᱧ ᱥᱟᱱᱰᱮ ᱛᱟᱦᱮᱸ ᱠᱟᱱᱟ, ᱛᱮᱦᱮᱧ ᱟᱞᱮ ᱱᱚᱰᱮ ᱢᱟᱛᱞᱟᱰᱤ ᱨᱮ ᱢᱤᱫ ᱵᱟᱠᱷᱮᱲ ᱥᱟᱶᱛᱮ ᱟᱹᱰᱤᱜᱟᱱ ᱱᱟᱣᱟ ᱱᱟᱣᱟ ᱦᱚᱲ ᱠᱚᱠᱚ ᱥᱮᱴᱮᱨ ᱞᱮᱱᱟ ᱟᱨ ᱩᱱᱠᱩ ᱠᱚᱦᱚᱸ ᱵᱚ ᱫᱟᱨᱟᱢ ᱫᱟᱜ ᱠᱮᱫ ᱠᱚᱣᱟ ᱟᱨ ᱟᱹᱰᱤ ᱵᱮᱥ ᱦᱩᱭᱟ᱾ ᱟᱫᱚ ᱢᱟ ᱱᱤᱱᱟᱹᱜ ᱜᱮ ᱨᱚᱲ ᱠᱟᱛᱮ ᱟᱭᱢᱟ ᱥᱟᱨᱦᱟᱣ ᱟᱨ ᱥᱮᱸᱜᱮᱞ ᱡᱚᱦᱟᱨ ᱪᱟᱞ ᱠᱟᱛᱮ ᱟᱹᱞᱤᱧᱟᱜ ᱠᱟᱛᱷᱟ ᱱᱚᱰᱮ ᱜᱮᱞᱤᱧ ᱢᱩᱪᱟᱹᱫ ᱠᱮᱜᱼᱟ᱾ ᱡᱚᱦᱟᱨ᱾ ᱥᱤᱛᱟᱨᱟᱢ ᱢᱟᱹᱡᱷᱤ ᱜᱚᱢᱠᱮ ᱛᱤᱠᱤᱱᱟᱜ ᱠᱟᱛᱷᱟ ᱵᱚ ᱟᱸᱡᱚᱢ ᱠᱮᱜᱼᱟ ᱞᱩᱜᱩᱵᱩᱨᱩ ᱜᱷᱟᱱᱴᱟ ᱵᱟᱲᱮ ᱥᱟᱨᱱᱟ ᱫᱷᱚᱨᱚᱢ ᱜᱟᱲ ᱤᱫᱤ ᱠᱟᱛᱮ᱾ ᱟᱫᱚ ᱢᱟ ᱤᱱᱟᱹ ᱛᱟᱭᱚᱢ ᱛᱟᱵᱚ ᱟᱵᱚ ᱛᱟᱞᱟᱨᱮ ᱛᱤᱠᱤᱱ ᱛᱩᱞ ᱞᱮᱜᱼᱟ ᱥᱮᱸᱜᱮᱞ ᱯᱨᱮᱥᱤᱰᱮᱱᱴ ᱟᱥᱟᱢ ᱫᱤᱥᱚᱢ ᱥᱚᱦᱚᱱ ᱦᱮᱢᱵᱨᱚᱢ ᱜᱚᱢᱠᱮ ᱛᱤᱠᱤᱱᱟᱜ ᱠᱟᱛᱷᱟ ᱵᱚ ᱟᱸᱡᱚᱢᱟ᱾ ᱜᱚᱢᱠᱮ ᱛᱟᱹᱠᱤᱱ ᱥᱟᱞᱟᱜ ᱥᱮᱞᱮᱫ ᱟᱠᱟᱱ ᱥᱟᱱᱟᱢ ᱠᱚ ᱢᱟᱲᱟᱝ ᱨᱮ ᱥᱮᱸᱜᱮᱞ ᱡᱚᱦᱟᱨ᱾ ᱤᱧ ᱥᱚᱦᱚᱱ ᱦᱮᱢᱵᱨᱚᱢ, ᱟᱥᱟᱢ ᱯᱚᱱᱚᱛ ᱥᱮᱸᱜᱮᱞ ᱯᱨᱮᱥᱤᱰᱮᱱᱴ᱾ ᱱᱤᱛ ᱡᱟᱦᱟᱸ ᱞᱩᱜᱩᱵᱩᱨᱩ ᱜᱷᱟᱱᱴᱟ ᱵᱟᱲᱤ ᱥᱟᱨᱱᱟ ᱫᱷᱚᱨᱚᱢ ᱜᱟᱲ ᱡᱟᱹᱨᱩᱲ ᱥᱮ ᱟᱵᱚ ᱵᱚᱱ ᱢᱮᱱᱮᱫ ᱠᱟᱱ, ᱢᱮᱱᱠᱷᱟᱱ ᱩᱱᱠᱩ ᱢᱟ ᱫᱷᱚᱨᱚᱢ ᱜᱟᱲ ᱥᱩᱢᱩᱝ ᱠᱚ ᱩᱪᱷᱟᱹᱱᱮᱫ ᱠᱟᱱ, ᱚᱱᱟ ᱤᱫᱤ ᱠᱟᱛᱮ ᱡᱟᱦᱟᱸ ᱟᱵᱚ ᱵᱚᱱ ᱜᱟᱞᱢᱟᱨᱟᱜ ᱠᱟᱱ ᱥᱮᱵᱚᱱ ᱪᱟᱨᱪᱟᱭᱮᱫ ᱠᱟᱱ, ᱟᱵᱚᱣᱟᱜ ᱤᱱᱵᱷᱟᱭᱴᱮᱥᱚᱱ ᱚᱠᱟ ᱞᱮᱠᱟ ᱟᱫᱷᱟᱨ ᱛᱮ ᱢᱮᱱᱟᱜᱼᱟ, ᱚᱱᱟ ᱫᱤᱥᱚᱢ ᱯᱟᱨᱜᱟᱱᱟ ᱜᱚᱢᱠᱮ ᱟᱵᱚ ᱵᱤᱥᱛᱟᱨ ᱛᱮ ᱵᱟᱰᱟᱭ ᱦᱚᱪᱚ ᱠᱮᱫ ᱵᱚᱱᱟ᱾ ᱵᱟᱭ ᱯᱷᱳᱱ ᱫᱟᱨᱟ ᱛᱮᱜᱮ ᱟᱵᱚ ᱚᱸᱰᱮ ᱥᱮᱞᱮᱫᱚᱜ ᱨᱮᱭᱟᱜ ᱩᱱᱠᱩ ᱠᱚ ᱱᱮᱦᱚᱨᱮᱫᱟ᱾ ᱢᱮᱱᱠᱷᱟᱱ ᱜᱨᱟᱥ ᱨᱤᱯᱳᱨᱴ ᱡᱟᱦᱟᱸ ᱞᱮᱠᱟ ᱟᱵᱚ ᱵᱚᱱ ᱵᱟᱰᱟᱭ ᱠᱮᱜᱼᱟ ᱫᱮᱣᱱᱟᱨᱟᱭᱚᱱ ᱜᱚᱢᱠᱮ ᱥᱮᱫ ᱠᱷᱚᱱ ᱦᱚᱸ, ᱪᱚᱱᱫᱨᱚ ᱢᱳᱦᱚᱱ ᱢᱟᱨᱰᱤ ᱥᱮᱫ ᱠᱷᱚᱱ ᱦᱚᱸ, ᱚᱱᱟᱛᱮ ᱱᱚᱣᱟ ᱯᱩᱥᱴᱟᱹᱜ ᱠᱟᱱᱟ, ᱞᱩᱵᱤᱱ ᱥᱟᱞᱟᱜ ᱚᱸᱰᱮᱱ ᱠᱚ ᱠᱚᱢᱤᱴᱤᱭᱟᱜ ᱪᱮᱫ ᱪᱚᱝ ᱛᱟᱞᱢᱮᱞ ᱫᱚ ᱵᱟᱝ ᱢᱤᱞᱟᱹᱜ ᱠᱟᱱ ᱜᱮᱭᱟ᱾ ᱟᱨ ᱡᱟᱦᱟᱸ ᱠᱟᱛᱷᱟ ᱛᱮ ᱱᱤᱛ ᱥᱤᱛᱟᱨᱟᱢ ᱢᱟᱹᱡᱷᱤ ᱜᱚᱢᱠᱮ ᱛᱟᱹᱠᱤᱱ ᱦᱚᱸᱠᱤᱱ ᱞᱟᱹᱭ ᱠᱮᱫᱼᱟ, ᱞᱩᱵᱤᱱ ᱥᱟᱞᱟᱜ ᱠᱤᱱ ᱠᱟᱛᱷᱟ ᱠᱮᱜᱼᱟ, ᱢᱮᱱᱠᱷᱟᱱ ᱟᱹᱞᱤᱧᱟᱜ ᱫᱚ ᱵᱟᱝ ᱪᱟᱞᱟᱜ ᱠᱟᱱ, ᱟᱨᱦᱚᱸ ᱵᱟᱜᱮᱨᱟ ᱵᱟᱜᱮᱨᱟ ᱠᱟᱛᱷᱟ᱾ ᱟᱫᱚ ᱚᱱᱟ ᱦᱤᱥᱟᱹᱵ ᱛᱮ ᱱᱚᱰᱮ ᱟᱹᱞᱤᱧᱟᱜ ᱵᱤᱪᱟᱹᱨ ᱛᱮᱫᱚ ᱞᱩᱜᱩᱵᱩᱨᱩ ᱜᱷᱟᱱᱴᱟ ᱵᱟᱲᱤ ᱡᱟᱦᱟᱸ ᱠᱚᱢᱤᱴᱤ ᱢᱮᱱᱟᱜᱼᱟ, ᱵᱟᱨ ᱯᱷᱟᱹᱫ ᱨᱮ ᱦᱟᱹᱴᱤᱧ ᱞᱮᱱᱠᱷᱟᱱ ᱢᱤᱫ ᱯᱷᱟᱹᱫ ᱟᱵᱚ ᱵᱚ ᱦᱟᱛᱟᱣ ᱫᱟᱲᱮᱭᱟᱜ ᱠᱷᱟᱱ ᱚᱱᱟ ᱟᱵᱚᱣᱟᱜ ᱞᱟᱵᱷ ᱫᱚ ᱦᱩᱭᱩᱜ ᱜᱮᱭᱟ᱾ ᱠᱟᱨᱚᱱ ᱩᱱᱠᱩ ᱫᱟᱨᱟᱛᱮ ᱚᱸᱰᱮ ᱢᱤᱫᱴᱮᱱ ᱟᱵᱚ ᱡᱟᱦᱟᱸ ᱵᱚ ᱤᱪᱪᱷᱟᱭᱮᱫᱼᱟ ᱡᱮ ᱫᱷᱚᱨᱚᱢ ᱜᱟᱲ ᱠᱟᱱᱟ, ᱥᱟᱨᱱᱟ ᱫᱷᱚᱨᱚᱢ ᱜᱟᱲ ᱥᱛᱷᱟᱯᱤᱛᱚᱜ ᱢᱟ, ᱟᱨ ᱚᱸᱰᱮ ᱠᱷᱚᱡ ᱫᱤᱥᱚᱢ ᱨᱮᱱ ᱟᱵᱚᱨᱮᱱ ᱥᱟᱱᱛᱟᱞ ᱡᱟᱹᱛᱤ ᱠᱚ ᱟᱵᱚ ᱢᱤᱫᱴᱮᱱ ᱢᱮᱥᱮᱡᱽ ᱵᱚ ᱮᱢ ᱫᱟᱲᱮᱭᱟᱠᱚᱣᱟ᱾ ᱢᱮᱱᱠᱷᱟᱱ 3 ᱥᱮ 4 ᱛᱟᱹᱨᱤᱠᱷ ᱠᱷᱚᱱ ᱡᱟᱦᱟᱸ ᱯᱨᱳᱜᱨᱟᱢ ᱢᱮᱱᱟᱜᱼᱟ, ᱚᱱᱟᱨᱮ ᱡᱩᱫᱤ ᱦᱚᱸ ᱥᱮᱸᱜᱮᱞᱟᱜ ᱩᱯᱚᱥᱛᱷᱤᱛᱤ ᱡᱟᱹᱨᱩᱲ ᱠᱷᱟᱱ, ᱚᱸᱰᱮᱱᱟᱜ ᱡᱟᱦᱟᱸ ᱠᱚᱢᱤᱴᱤ ᱢᱮᱱᱟᱜᱼᱟ, ᱩᱱᱠᱩᱣᱟᱜ ᱨᱟᱭᱴᱤᱝ ᱯᱮᱰ ᱨᱮ ᱟᱵᱚ ᱞᱟᱹᱜᱤᱫ ᱤᱱᱵᱷᱟᱭᱴᱮᱥᱚᱱ ᱞᱮᱴᱟᱨ ᱫᱚ ᱠᱚᱢᱯᱟᱞᱥᱟᱨᱤ ᱤᱢᱯᱚᱨᱴᱮᱱᱴ ᱜᱮᱭᱟ᱾ ᱠᱟᱨᱚᱱ ᱵᱷᱤᱛᱨᱤ ᱪᱮᱫ ᱢᱮᱱᱟᱜᱼᱟ, ᱚᱱᱟ ᱫᱚ ᱩᱱᱟᱹᱜ ᱟᱵᱚ ᱵᱟᱵᱚᱱ ᱵᱟᱰᱟᱭᱟ᱾ ᱡᱩᱫᱤ ᱦᱚᱸ ᱵᱟᱭ ᱯᱷᱳᱱ ᱫᱟᱨᱟ ᱛᱮᱭᱟᱜ ᱤᱱᱵᱷᱟᱭᱴᱮᱥᱚᱱ ᱛᱮ ᱟᱵᱚ ᱵᱚᱱ ᱥᱮᱱᱚᱜᱼᱟ, ᱡᱩᱫᱤ ᱦᱚᱸ ᱟᱵᱚ ᱵᱟᱵᱚᱱ ᱧᱟᱢᱟ, ᱮᱸᱰᱮᱠᱷᱟᱱ ᱟᱵᱚ ᱵᱚᱱ ᱤᱭᱩᱥᱚᱜᱼᱟ᱾ ᱟᱨ ᱚᱱᱟ ᱢᱤᱫᱴᱮᱱ ᱥᱤᱜᱱᱮᱞ ᱫᱚ ᱚᱸᱰᱮ ᱧᱮᱞᱚᱜ ᱠᱟᱱᱟ᱾ ᱟᱫᱚ ᱚᱱᱟ ᱦᱤᱥᱟᱹᱵ ᱛᱮ ᱟᱹᱞᱤᱧᱟᱜ ᱢᱮᱱ ᱫᱚ, ᱡᱩᱫᱤ ᱩᱱᱠᱩᱣᱟᱜ ᱤᱪᱪᱷᱟᱹ ᱤᱱᱟᱹᱜ ᱜᱮ ᱢᱮᱱᱟᱜᱼᱟ ᱥᱮᱸᱜᱮᱞᱟᱜ ᱪᱟᱞᱟᱜ ᱡᱟᱹᱨᱩᱲ, ᱜᱚᱢᱠᱮ ᱧᱩᱛᱩᱢ ᱛᱮ ᱢᱤᱫᱴᱮᱱ ᱤᱱᱵᱷᱟᱭᱴᱮᱥᱚᱱ ᱞᱮᱴᱟᱨ ᱤᱥᱩᱜ ᱢᱟ, ᱟᱨ ᱚᱱᱟ ᱟᱫᱷᱟᱨ ᱛᱮᱜᱮ ᱟᱵᱚ ᱫᱤᱥᱚᱢ ᱯᱟᱨᱜᱟᱱᱟ ᱜᱚᱢᱠᱮ ᱥᱮ ᱟᱨ ᱚᱠᱚᱭ ᱠᱚᱵᱚᱱ ᱥᱮᱱᱚᱜᱼᱟ, ᱚᱱᱟ ᱢᱤᱫᱴᱮᱱ ᱯᱷᱟᱭᱥᱟᱞᱟ ᱟᱵᱚ ᱵᱚᱱ ᱦᱟᱛᱟᱣᱟ᱾ ᱟᱨ ᱵᱟᱝᱠᱷᱟᱡ ᱫᱚ ᱵᱤᱱᱟᱹ ᱤᱱᱵᱷᱟᱭᱴᱮᱥᱚᱱ ᱞᱮᱴᱟᱨ ᱛᱮᱫᱚ ᱵᱟᱵᱚᱱ ᱥᱮᱱᱚᱜᱼᱟ᱾ ᱟᱵᱚᱣᱟᱜ ᱥᱛᱷᱤᱛᱤ ᱴᱷᱤᱠ ᱢᱮᱱᱟᱜᱼᱟ᱾ ᱫᱟᱨᱟᱭ ᱠᱟᱱ ᱫᱤᱱ ᱨᱮ ᱞᱩᱜᱩᱵᱩᱨᱩ ᱜᱷᱟᱱᱴᱟ ᱵᱟᱲᱤ ᱡᱟᱦᱟᱸ ᱠᱟᱛᱷᱟ ᱵᱚ ᱨᱟᱠᱟᱵ ᱮᱫᱟ, ᱱᱚᱣᱟ ᱮᱠᱥᱮᱯᱴ ᱛᱮ ᱵᱟᱫᱽᱫᱷᱚᱜᱼᱟ᱾ ᱟᱫᱚ ᱴᱷᱤᱠ ᱜᱮᱭᱟ ᱜᱚᱢᱠᱮ, ᱱᱤᱭᱟᱹ ᱠᱚ ᱚᱠᱛᱮ ᱨᱮ ᱟᱹᱞᱤᱧ ᱥᱮᱫ ᱠᱷᱚᱱ ᱠᱷᱟᱴᱚ ᱢᱟᱪᱷᱟ ᱟᱹᱞᱤᱧᱟᱜ ᱵᱤᱪᱟᱹᱨ ᱫᱚᱦᱚ ᱠᱟᱛᱮ ᱱᱚᱰᱮ ᱜᱮᱞᱤᱧ ᱛᱷᱩᱠᱩᱢ ᱠᱮᱜᱼᱟ᱾ ᱢᱟ ᱥᱟᱱᱟᱢ ᱠᱚ ᱥᱮᱸᱜᱮᱞ ᱡᱚᱦᱟᱨ᱾ ᱡᱚᱦᱟᱨ᱾ ᱥᱚᱱ ᱦᱮᱢᱵᱨᱚᱢ ᱜᱚᱢᱠᱮ ᱛᱤᱠᱤᱱᱟᱜ ᱠᱟᱛᱷᱟ ᱞᱩᱜᱩᱵᱩᱨᱩ ᱪᱮᱛᱟᱱ ᱨᱮᱵᱚᱱ ᱟᱸᱡᱚᱢ ᱠᱮᱜᱼᱟ᱾ ᱤᱱᱵᱷᱟᱭᱴᱮᱥᱚᱱ ᱠᱟᱨᱰ ᱜᱚᱢᱠᱮ ᱛᱤᱠᱤᱱᱟᱜ ᱧᱩᱛᱩᱢ ᱨᱮ ᱦᱤᱡᱩᱜ ᱫᱚᱨᱠᱟᱨ᱾ ᱟᱨ ᱟᱵᱚ ᱪᱮᱫ ᱞᱮᱠᱟ ᱚᱱᱟᱨᱮ ᱚᱠᱛᱚ ᱠᱚ ᱮᱢ ᱫᱟᱲᱮᱭᱟᱵᱚᱱ ᱢᱟ, ᱚᱱᱟ ᱤᱫᱤ ᱠᱟᱛᱮ ᱯᱩᱥᱴᱟᱹᱣ ᱠᱟᱛᱷᱟ ᱟᱵᱚ ᱴᱷᱮᱱ ᱦᱤᱡᱩᱜ ᱫᱚᱨᱠᱟᱨ᱾ ᱤᱱᱟᱹᱠᱷᱟᱱ ᱟᱵᱚᱣᱟᱜ ᱪᱟᱞᱟᱜ ᱵᱮᱥᱚᱜᱚᱜᱼᱟ ᱞᱮᱠᱟᱱ ᱠᱟᱛᱷᱟ ᱛᱟᱵᱚ ᱱᱤᱛᱚᱜ ᱵᱚ ᱥᱟᱢᱟᱝ ᱮᱜᱼᱟ, ᱵᱟᱝᱠᱷᱟᱱ ᱫᱚ ᱵᱟᱝ ᱪᱟᱞᱟᱜ ᱜᱮ ᱵᱮᱥᱚᱜᱚᱜᱼᱟ᱾ ᱴᱷᱤᱠ ᱜᱮᱭᱟ, ᱢᱟ ᱛᱟᱵᱚ ᱥᱚᱦᱚᱱ ᱦᱮᱢᱵᱨᱚᱢ ᱜᱚᱢᱠᱮ ᱛᱤᱠᱤᱱᱟᱜ ᱠᱟᱛᱷᱟ ᱛᱟᱭᱚᱢ ᱛᱮ ᱥᱚᱢᱚᱭ ᱪᱟᱵᱟ ᱟᱠᱟᱱ ᱨᱮᱦᱚᱸ ᱟᱨ ᱠᱟᱹᱴᱤᱡ ᱚᱠᱚᱭ ᱠᱚᱣᱟᱜ ᱠᱟᱛᱷᱟ ᱥᱟᱨᱮᱡ ᱟᱠᱟᱱ ᱛᱟᱵᱚᱱ ᱠᱷᱟᱱ ᱵᱚ ᱫᱚᱦᱚ ᱫᱟᱲᱮᱭᱟᱜᱼᱟ᱾ ᱦᱮᱞᱳ, ᱥᱟᱱᱟᱢ ᱠᱚ ᱡᱚᱦᱟᱨ ᱢᱟ᱾ ᱟᱹᱭᱩᱵ ᱡᱚᱢ ᱨᱮ ᱥᱮᱞᱮᱫ ᱟᱠᱟᱱ ᱟᱵᱚᱨᱮᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤᱫ ᱵᱚᱸᱜᱟ ᱥᱟᱞᱠᱷᱟᱱ ᱢᱩᱨᱢᱩ, ᱥᱟᱶᱛᱮ ᱥᱩᱢᱤᱛᱨᱟ ᱢᱮᱰᱟᱢ ᱟᱨ ᱯᱟᱸᱪ ᱨᱟᱡᱽ ᱠᱷᱚᱱ ᱥᱮᱞᱮᱫ ᱟᱠᱟᱱ ᱟᱵᱚ ᱥᱮᱸᱜᱮᱞ ᱨᱤᱱ ᱱᱮᱛᱟ ᱠᱚ, ᱠᱟᱹᱢᱤᱭᱟᱹ ᱠᱚ, ᱤᱧᱟᱹᱜ ᱡᱚᱦᱟᱨ᱾ ᱥᱟᱹᱨᱤᱜᱮ ᱛᱮᱦᱮᱧ ᱱᱚᱣᱟ ᱞᱩᱜᱩᱵᱩᱨᱩ ᱤᱫᱤ ᱠᱟᱛᱮ ᱪᱟᱨᱪᱟ ᱦᱩᱭᱩᱜ ᱠᱟᱱᱟ᱾ ᱞᱩᱜᱩᱵᱩᱨᱩ ᱫᱚ ᱢᱤᱫᱴᱟᱝ ᱥᱟᱱᱛᱟᱲ ᱠᱚᱣᱟᱜ, ᱟᱹᱫᱤᱵᱟᱹᱥᱤ ᱠᱚᱣᱟᱜ ᱢᱤᱫᱴᱟᱝ ᱮᱛᱤᱦᱟᱥᱤᱠ ᱡᱟᱭᱜᱟ ᱠᱟᱱᱟ, ᱢᱤᱫᱴᱟᱝ ᱟᱹᱫᱤᱵᱟᱹᱥᱤ ᱠᱚᱣᱟᱜ ᱟᱥᱛᱷᱟ ᱨᱮᱭᱟᱜ ᱠᱮᱱᱫᱨᱚ ᱠᱟᱱᱟ᱾ ᱚᱱᱟ ᱤᱫᱤ ᱠᱟᱛᱮ ᱜᱮ ᱧᱮᱧᱮᱞ ᱞᱮᱠᱟᱛᱮ ᱟᱹᱰᱤ ᱞᱟᱠᱷ ᱞᱟᱠᱷ ᱦᱚᱲ ᱠᱚ ᱡᱟᱣᱨᱟᱜ ᱠᱟᱱᱟ᱾ ᱢᱮᱱᱠᱷᱟᱱ ᱛᱮᱦᱮᱧ ᱚᱱᱟ ᱞᱩᱜᱩᱵᱩᱨᱩ ᱡᱟᱦᱟᱸ ᱞᱮᱠᱟ ᱨᱤᱯᱳᱨᱴ ᱧᱟᱢᱚᱜ ᱠᱟᱱᱟ, ᱚᱱᱟ ᱢᱟ ᱟᱹᱠᱷᱨᱤᱧ ᱟᱠᱟᱱᱟ᱾ ᱚᱱᱟ ᱫᱚ ᱦᱤᱱᱫᱩᱠᱚᱨᱚᱱ ᱥᱮᱫ ᱮ ᱛᱟᱲᱟᱢ ᱟᱠᱟᱫᱼᱟ᱾ ᱟᱨ ᱱᱤᱛᱚᱜ ᱚᱱᱟ ᱨᱮᱭᱟᱜ ᱥᱚᱨᱠᱟᱨᱤᱠᱚᱨᱚᱱ ᱮᱱᱟ᱾ ᱱᱤᱛᱚᱜ ᱯᱩᱨᱟᱹ ᱫᱟᱲᱮ ᱚᱸᱰᱮ ᱠᱚ ᱞᱟᱜᱟᱣᱮᱫᱼᱟ᱾ ᱟᱫᱚ ᱱᱚᱣᱟ ᱞᱩᱜᱩᱵᱩᱨᱩ ᱫᱚ ᱡᱟᱵ ᱛᱟᱠ ᱥᱟᱨᱱᱟ ᱫᱷᱚᱨᱚᱢ ᱜᱟᱲ ᱞᱮᱠᱟᱛᱮ ᱵᱟᱭ ᱰᱮᱵᱷᱞᱚᱯᱚᱜᱼᱟ, ᱵᱟᱭ ᱚᱞ ᱨᱟᱠᱟᱵᱚᱜᱼᱟ, ᱩᱱ ᱵᱷᱳᱨ ᱫᱚ ᱱᱚᱣᱟ ᱵᱟᱭ ᱥᱚᱡᱷᱮᱜᱼᱟ᱾ ᱟᱨ ᱱᱚᱰᱮ ᱠᱷᱚᱱ ᱱᱤᱛ ᱦᱟᱹᱵᱤᱡ ᱡᱟᱹᱛᱤ ᱫᱷᱚᱨᱚᱢ ᱵᱷᱟᱥᱟ ᱵᱷᱟᱥᱟ ᱵᱟᱧᱪᱟᱣ ᱞᱟᱹᱜᱤᱫ ᱢᱮᱥᱮᱡᱽ ᱜᱮ ᱵᱟᱭ ᱯᱟᱥᱱᱟᱜ ᱠᱟᱱᱟ ᱱᱚᱰᱮ ᱠᱷᱚᱱ᱾ ᱡᱟᱦᱟᱸ ᱤᱛᱤᱦᱟᱥ ᱨᱮ ᱢᱮᱱᱟᱜ ᱡᱮ ᱚᱸᱰᱮ 10 ᱥᱮᱨᱢᱟ ᱪᱮ 12 ᱥᱮᱨᱢᱟ ᱚᱸᱰᱮ ᱠᱚ ᱟᱪᱟᱨ ᱞᱮᱫ, ᱵᱤᱪᱟᱹᱨ ᱞᱮᱫᱼᱟ ᱠᱚ, ᱨᱟᱭᱨᱤᱛ ᱠᱚ ᱮᱢᱟᱱ ᱠᱚ, ᱚᱱᱟ ᱞᱮᱠᱟᱛᱮ ᱚᱱᱟ ᱫᱚ ᱯᱨᱚᱪᱚᱞᱤᱛ ᱢᱮᱱᱟᱜᱼᱟ᱾ ᱚᱱᱟ ᱞᱮᱠᱟ ᱛᱮᱜᱮ ᱚᱱᱟ ᱨᱮᱭᱟᱜ ᱧᱩᱛᱩᱢ ᱢᱮᱱᱟᱜᱼᱟ᱾ ᱢᱮᱱᱠᱷᱟᱱ ᱱᱤᱛ ᱦᱟᱹᱵᱤᱡ ᱟᱵᱚ ᱥᱟᱱᱛᱟᱲ ᱡᱟᱹᱛ ᱪᱮ ᱟᱹᱫᱤᱵᱟᱹᱥᱤ ᱠᱚᱣᱟᱜ ᱚᱸᱰᱮ ᱠᱷᱚᱱ ᱟᱵᱚᱣᱟᱜ ᱚᱥᱛᱤᱛᱛᱚ, ᱯᱮᱦᱪᱟᱱ ᱟᱨ ᱦᱤᱥᱥᱮᱫᱟᱨᱤ ᱵᱟᱧᱪᱟᱣ ᱞᱟᱹᱜᱤᱫ ᱚᱱᱟ ᱟᱵᱚᱣᱟᱜ ᱜᱟᱲ ᱞᱮᱠᱟ ᱛᱮᱫᱚ ᱚᱱᱟ ᱫᱚ ᱵᱟᱭ ᱧᱮᱞ ᱧᱟᱢᱚᱜ ᱠᱟᱱᱟ᱾ ᱟᱫᱚ ᱱᱤᱛ ᱦᱚᱸ ᱚᱱᱟ ᱚᱠᱛᱚ ᱢᱮᱱᱟᱜ ᱜᱮᱭᱟ᱾ ᱱᱤᱛᱚᱜ ᱥᱳᱥᱟᱞ ᱢᱤᱰᱤᱭᱟ ᱢᱟᱫᱽᱫᱷᱚᱢ ᱛᱮ ᱮᱢᱟᱱ ᱛᱮ ᱱᱚᱣᱟ ᱠᱚᱨᱮ ᱡᱩᱫᱤ ᱱᱚᱣᱟ ᱜᱟᱲ ᱞᱮᱠᱟᱛᱮ ᱩᱱᱠᱩ ᱠᱚᱢᱤᱴᱤ ᱵᱟᱞᱟ ᱦᱚᱸᱠᱚ ᱨᱮᱵᱮᱱᱟᱠᱚ, ᱯᱟᱥᱱᱟᱣ ᱟᱠᱚ, ᱮᱱᱠᱷᱟᱱ ᱢᱟ ᱱᱚᱣᱟ ᱵᱟᱧᱪᱟᱣᱜᱼᱟ᱾ ᱟᱨ ᱫᱤᱥᱚᱢ ᱨᱮ ᱱᱚᱣᱟ ᱦᱩᱱᱟᱹᱝ ᱠᱚ ᱥᱣᱤᱠᱟᱨᱟ, ᱟᱦᱣᱟᱱ ᱟᱠᱚ ᱱᱚᱣᱟ ᱵᱟᱧᱪᱟᱣ ᱞᱟᱹᱜᱤᱫ᱾ ᱢᱤᱫᱴᱟᱝ ᱫᱤᱥᱟᱹ ᱵᱚ ᱮᱢ ᱫᱟᱲᱮᱭᱟᱠᱚᱣᱟ ᱦᱩᱱᱟᱹᱝ᱾ ᱢᱮᱱᱠᱷᱟᱱ ᱱᱚᱜᱼᱚᱭ ᱫᱮᱣᱱᱟᱨᱟᱭᱚᱱ ᱜᱚᱢᱠᱮ ᱞᱟᱹᱭ ᱠᱮᱜᱼᱟ ᱚᱸᱰᱮᱱᱟᱜ ᱠᱟᱹᱦᱱᱤ᱾ ᱚᱸᱰᱮ ᱫᱚ ᱱᱩᱠᱩ JMM ᱣᱟᱞᱟ ᱚᱸᱰᱮ ᱠᱟᱵᱽᱡᱟ ᱡᱟᱢᱟᱣ ᱠᱟᱛᱮ ᱚᱱᱟ ᱫᱚ ᱦᱤᱱᱫᱩᱠᱚᱨᱚᱱᱟᱜ ᱫᱤᱥᱟ ᱨᱮᱠᱚ ᱟᱹᱭᱩᱨ ᱤᱫᱤᱭᱮᱜᱼᱟ᱾ ᱟᱫᱚ ᱟᱵᱚ ᱵᱟᱧᱪᱟᱣ ᱞᱟᱹᱜᱤᱫ ᱫᱚ ᱱᱚᱛᱮ ᱠᱷᱚᱱ, ᱵᱟᱦᱨᱮ ᱠᱷᱚᱱ ᱜᱮ ᱱᱤᱛᱚᱜ ᱟᱵᱚ ᱫᱚᱵᱚ ᱨᱚᱲ ᱨᱟᱠᱟᱵ ᱫᱟᱲᱮᱭᱟᱜᱼᱟ᱾ ᱚᱱᱟ ᱡᱚᱵ ᱛᱚᱠ ᱥᱟᱨᱱᱟ ᱫᱷᱚᱨᱚᱢ ᱜᱟᱲ ᱞᱮᱠᱟᱛᱮ ᱵᱟᱭ ᱧᱩᱛᱩᱢᱚᱜᱼᱟ, ᱵᱟᱭ ᱩᱪᱷᱟᱹᱱᱚᱜᱼᱟ, ᱛᱚᱵ ᱛᱚᱠ ᱚᱱᱟ ᱵᱟᱭ ᱵᱟᱧᱪᱟᱜᱼᱟ᱾ ᱛᱚ ᱱᱚᱣᱟ ᱫᱚ ᱢᱮᱥᱮᱡᱽ ᱮᱢ ᱫᱚᱨᱠᱟᱨ᱾ ᱛᱚ ᱤᱱᱟᱹᱜ ᱠᱟᱛᱷᱟ ᱢᱮᱱ ᱠᱟᱛᱮ ᱜᱮ ᱤᱧᱟᱹᱜ ᱠᱟᱛᱷᱟ ᱫᱚᱧ ᱢᱩᱪᱟᱹᱫᱮᱜᱼᱟ᱾ ᱢᱟ ᱥᱟᱱᱟᱢ ᱠᱚ ᱡᱚᱦᱟᱨ᱾ ᱡᱚᱦᱟᱨ᱾ ᱟᱵᱚ ᱛᱟᱞᱟᱨᱮ ᱱᱤᱛᱚᱜ ᱟᱹᱰᱤ ᱥᱤᱱᱤᱭᱚᱨ ᱱᱮᱛᱟ ᱛᱟᱵᱚ, ᱟᱹᱰᱤ ᱢᱟᱨᱮ ᱱᱮᱛᱟ ᱠᱚᱵᱤᱨᱟᱡᱽ ᱢᱩᱨᱢᱩ ᱜᱚᱢᱠᱮ ᱛᱤᱠᱤᱱᱟᱜ ᱠᱟᱛᱷᱟ ᱵᱚ ᱟᱸᱡᱚᱢ ᱠᱮᱜᱼᱟ᱾ ᱱᱤᱭᱟᱹ ᱛᱟᱭᱚᱢ ᱛᱟᱵᱚ ᱟᱵᱚ ᱛᱟᱞᱟᱨᱮ ᱛᱤ ᱠᱤᱱ ᱛᱩᱞ ᱟᱠᱟᱫᱼᱟ, ᱥᱚᱢᱚᱭ ᱪᱟᱵᱟ ᱪᱟᱵᱟ ᱚᱠᱛᱚ ᱨᱮ ᱵᱮᱝᱜᱚᱞ ᱠᱷᱚᱱ ᱛᱟᱵᱚ ᱛᱟᱨᱚᱠ ᱥᱚᱨᱮᱱ ᱜᱚᱢᱠᱮ ᱛᱤᱠᱤᱱᱟᱜ ᱠᱟᱛᱷᱟ ᱵᱚ ᱟᱸᱡᱚᱢᱟ᱾ ᱛᱟᱨᱚᱠ ᱥᱚᱨᱮᱱ ᱜᱚᱢᱠᱮ ᱛᱟᱵᱚ, ᱢᱟ ᱩᱥᱟᱹᱨᱟ ᱢᱟᱹᱭᱤᱠ ᱡᱷᱤᱡ ᱠᱟᱛᱮ ᱟᱹᱵᱤᱱᱟᱜ ᱠᱟᱛᱷᱟ ᱫᱚᱦᱚᱭ ᱛᱟᱵᱚᱱ ᱵᱤᱱ᱾ ᱜᱚᱢᱠᱮ ᱡᱚᱦᱟᱨ᱾ ᱛᱟᱨᱚᱠ ᱥᱚᱨᱮᱱ ᱜᱚᱢᱠᱮ ᱛᱟᱵᱚ ᱟᱹᱵᱤᱱᱟᱜ ᱢᱟᱭᱤᱠ ᱵᱟᱭ ᱠᱞᱤᱭᱟᱨᱚᱜ ᱠᱟᱱᱟ, ᱠᱞᱤᱭᱟᱨ ᱟᱣᱟᱡᱽ ᱵᱟᱭ ᱦᱤᱡᱩᱜ᱾ ᱦᱳᱭ, ᱩᱱᱟᱹᱜ ᱯᱩᱥᱴᱟᱹᱣ ᱵᱟᱭ ᱦᱤᱡᱩᱜ ᱠᱟᱱᱟ᱾ ᱦᱚᱸ, ᱦᱚᱸ, ᱟᱸᱡᱚᱢ ᱤᱫᱤᱭᱮᱱᱟ ᱢᱟ᱾ ᱛᱚ ᱟᱵᱚ ᱡᱟᱦᱟᱸ ᱵᱤᱥᱚᱭ ᱠᱚ ᱪᱮᱛᱟᱱ ᱵᱚ ᱜᱟᱞᱢᱟᱨᱟᱣ ᱮᱫᱟ, ᱟᱹᱫᱤᱵᱟᱹᱥᱤ ᱥᱮᱸᱜᱮᱞ ᱞᱟᱹᱜᱤᱫ ᱵᱟᱝ, ᱵᱷᱟᱨᱚᱛ ᱨᱮᱱ ᱟᱹᱫᱤᱵᱟᱹᱥᱤ ᱥᱮ ᱥᱟᱱᱛᱟᱲ ᱵᱚ ᱵᱟᱧᱪᱟᱣ ᱠᱚ᱾ ᱛᱟᱦᱚᱞᱮ ᱟᱵᱚᱣᱟᱜ ᱫᱷᱚᱨᱚᱢ ᱜᱟᱲ ᱡᱟᱦᱟᱸ ᱢᱮᱱᱟᱜᱼᱟ, ᱛᱟᱨᱚᱠ ᱥᱚᱨᱮᱱ ᱜᱚᱢᱠᱮ ᱛᱟᱵᱚ ᱱᱤᱞᱟᱹᱝ ᱜᱮ ᱱᱤᱛᱚᱜ ᱵᱟᱭ ᱟᱸᱡᱚᱢ ᱩᱛᱟᱹᱨ ᱞᱮᱱᱟ᱾ ᱟᱹᱰᱤ ᱜᱷᱟᱹᱲᱤᱡ ᱪᱮᱫ ᱠᱟᱛᱷᱟ ᱦᱚᱸ ᱵᱟᱭ ᱟᱸᱡᱚᱢ ᱞᱮᱱᱟ᱾ ᱡᱩᱫᱤ ᱵᱤᱱ ᱨᱚᱲ ᱠᱟᱱ ᱛᱟᱵᱚᱱ ᱠᱷᱟᱱ ᱫᱚ ᱢᱟ ᱢᱟᱭᱤᱠ ᱴᱷᱤᱠ ᱧᱚᱜ ᱵᱤᱱ᱾ ᱴᱷᱤᱠ ᱜᱮᱭᱟ ᱛᱟᱵᱚᱱ, ᱛᱚᱵᱮ ᱢᱟ ᱱᱤᱛᱚᱜ ᱱᱮᱴᱣᱟᱨᱠ ᱯᱨᱚᱵᱞᱮᱢ ᱠᱷᱟᱹᱛᱤᱨ ᱯᱟᱞᱮ ᱟᱵᱚ ᱛᱟᱨᱚᱠ ᱥᱚᱨᱮᱱ ᱜᱚᱢᱠᱮ ᱛᱟᱹᱠᱤᱱᱟᱜ ᱠᱟᱛᱷᱟ ᱵᱟᱵᱚᱱ ᱟᱸᱡᱚᱢ ᱫᱟᱲᱮᱭᱟᱜ ᱠᱟᱱᱟ, ᱢᱮᱱᱠᱷᱟᱱ ᱟᱹᱠᱤᱱᱟᱜ ᱠᱟᱛᱷᱟ, ᱟᱪᱪᱷᱟ ᱴᱷᱤᱠ ᱜᱮᱭᱟ, ᱢᱟ ᱟᱵᱚ ᱛᱟᱞᱟᱨᱮ ᱥᱟᱦᱮᱵᱽ ᱛᱟᱹᱠᱤᱱ ᱫᱚᱥᱨᱟ ᱠᱤᱱ ᱡᱷᱤᱡ ᱠᱮᱜᱼᱟ, ᱠᱟᱛᱷᱟ ᱵᱚ ᱟᱸᱡᱚᱢᱟ᱾ ᱱᱚᱣᱟ ᱵᱤᱥᱚᱭ ᱨᱮ ᱟᱯᱮ ᱜᱟᱯᱟ ᱥᱮᱛᱟᱜ ᱦᱚᱸ ᱜᱟᱞᱢᱟᱨᱟᱣ ᱯᱮ, ᱟᱨ ᱜᱟᱯᱟ ᱥᱤᱸᱜᱟᱹᱲ ᱡᱩᱢ ᱨᱮ ᱱᱚᱣᱟ ᱤᱫᱤ ᱠᱟᱛᱮ ᱡᱟᱦᱟᱱᱟᱜ ᱢᱤᱫᱴᱟᱝ ᱯᱷᱟᱭᱥᱞᱟ ᱟᱵᱚ ᱦᱟᱛᱟᱣ ᱫᱚᱨᱠᱟᱨ᱾ ᱫᱚᱥᱟᱨ ᱵᱤᱥᱚᱭ, ᱱᱚᱣᱟ ᱞᱟᱹᱜᱤᱫ ᱦᱚᱸ ᱯᱮ ᱥᱟᱯᱲᱟᱜ ᱯᱮ ᱡᱮ ᱤᱧᱟᱹᱜ ᱵᱤᱪᱟᱹᱨ ᱛᱮ ᱥᱤᱵᱩ ᱥᱚᱨᱮᱱ ᱟᱨ ᱨᱚᱜᱷᱩᱱᱟᱛᱷ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ ᱟᱵᱚ ᱟᱹᱫᱤᱵᱟᱹᱥᱤ ᱪᱮ ᱥᱟᱱᱛᱟᱞ ᱥᱚᱢᱟᱡᱽ ᱥᱩᱫᱷᱟᱹᱨ ᱞᱟᱹᱜᱤᱫ ᱪᱮᱫ ᱪᱮᱫ ᱠᱤᱱ ᱠᱟᱹᱢᱤ ᱞᱟᱜᱼᱟ, ᱪᱮᱫ ᱵᱟᱹᱠᱤᱱ ᱠᱟᱹᱢᱤ ᱟᱠᱟᱫ, ᱱᱚᱣᱟ ᱦᱚᱸ ᱵᱤᱪᱟᱹᱨ ᱠᱟᱛᱮ ᱟᱯᱮ ᱥᱟᱢᱟᱝ ᱫᱚᱨᱠᱟᱨ᱾ ᱟᱨ ᱱᱤᱛ ᱱᱚᱜᱼᱚᱭ ᱡᱮ ᱟᱵᱚ ᱞᱩᱜᱩᱵᱩᱨᱩ ᱨᱮᱭᱟᱜ ᱵᱚ ᱜᱟᱞᱢᱟᱨᱟᱣ ᱠᱟᱱᱟ, ᱟᱹᱰᱤ ᱜᱟᱱ ᱱᱮᱛᱟ ᱢᱮᱱᱟᱜ ᱯᱮᱭᱟ, ᱪᱮᱫ ᱦᱚᱸ ᱵᱟᱯᱮ ᱨᱚᱲ ᱫᱟᱲᱮᱭᱟᱜ ᱠᱟᱱ ᱫᱚ᱾ ᱟᱨᱮ, ᱡᱟᱦᱟᱱᱟᱜ ᱱᱮᱛᱟ ᱢᱟᱱᱮ ᱫᱚ ᱯᱷᱟᱭᱥᱞᱟ ᱮᱢᱚᱜ, ᱟᱵᱚ ᱚᱸᱰᱮ ᱥᱮᱱᱚᱜ ᱫᱚᱨᱠᱟᱨ, ᱵᱟᱝ ᱥᱮᱱᱚᱜ ᱫᱚᱨᱠᱟᱨ, ᱚᱱᱟ ᱨᱮᱭᱟᱜ ᱠᱟᱨᱚᱱ ᱠᱚ᱾ ᱟᱫᱚ ᱠᱚᱸᱫᱟ ᱠᱚᱸᱫᱤ ᱞᱮᱠᱟ ᱯᱮ ᱥᱤᱨᱡᱟᱹᱣ ᱠᱟᱛᱷᱟ ᱵᱟᱠᱚ ᱞᱟᱹᱭ ᱫᱟᱲᱮᱭᱟᱜ ᱠᱟᱱᱟ᱾ ᱟᱫᱚ ᱱᱤᱱᱟᱹᱜ ᱜᱤᱧ ᱞᱟᱹᱭᱟ, ᱟᱵᱚᱣᱟᱜ ᱱᱤᱛᱚᱜ ᱫᱚ ᱩᱪᱤᱛ ᱡᱮ ᱡᱩᱫᱤ ᱟᱵᱚ ᱜᱚᱢᱠᱮᱭᱟᱜ ᱧᱩᱛᱩᱢ ᱛᱮ ᱱᱮᱣᱛᱟ ᱜᱤᱨᱟᱹ ᱦᱤᱡᱩᱜᱼᱟ ᱞᱩᱜᱩᱵᱩᱨᱩ ᱜᱷᱟᱱᱴᱟ ᱵᱟᱲᱮ ᱨᱮᱭᱟᱜ, ᱚᱱᱟ ᱫᱷᱚᱨᱚᱢ ᱜᱟᱲ ᱠᱷᱚᱱ ᱟᱵᱚᱨᱮᱱ ᱯᱨᱚᱛᱤᱱᱤᱫᱷᱤ ᱠᱚ ᱪᱟᱞᱟᱜ ᱢᱟ, ᱟᱵᱚᱱᱟᱜ ᱵᱟᱧᱪᱟᱣ ᱨᱮᱱᱟᱜ ᱠᱟᱛᱷᱟ ᱠᱚᱠᱚ ᱫᱚᱦᱚᱭ ᱢᱟ, ᱤᱱᱟᱹᱜ ᱜᱮ ᱞᱟᱹᱭ ᱠᱟᱛᱮ ᱥᱟᱱᱟᱢ ᱠᱚ ᱛᱚ ᱴᱷᱤᱠ ᱜᱮᱭᱟ, ᱜᱟᱯᱟ ᱥᱮᱛᱟᱜᱟᱜ ᱡᱩᱢ ᱨᱮ ᱱᱚᱣᱟ ᱡᱟᱦᱟᱸ ᱵᱟᱨᱭᱟ ᱠᱟᱛᱷᱟ ᱱᱤᱛᱚᱜ ᱟᱵᱚ ᱛᱟᱞᱟᱨᱮ ᱥᱟᱦᱮᱵ ᱫᱚᱦᱚ ᱠᱮᱫ, ᱱᱚᱣᱟ ᱪᱮᱛᱟᱱ ᱨᱮ ᱟᱵᱚ ᱵᱚ ᱜᱟᱯᱟᱞᱢᱟᱨᱟᱣᱟ᱾ ᱟᱨ ᱥᱤᱸᱜᱟᱹᱲ ᱡᱩᱢ ᱨᱮᱦᱚᱸ ᱜᱟᱯᱟ ᱱᱚᱣᱟ ᱦᱩᱭᱩᱜᱼᱟ᱾ ᱴᱷᱤᱠ ᱜᱮᱭᱟ᱾ ᱴᱷᱤᱠ ᱜᱮᱭᱟ, ᱥᱟᱦᱮᱵ ᱛᱤᱠᱤᱱᱟᱜ ᱠᱟᱛᱷᱟ ᱪᱮᱛᱟᱱ ᱨᱮ ᱟᱵᱚᱭᱤᱡ ᱥᱮᱸᱜᱮᱞ ᱫᱤᱥᱚᱢ ᱯᱟᱨᱜᱟᱱᱟ ᱜᱚᱢᱠᱮ ᱛᱤᱠᱤᱱ ᱠᱟᱛᱷᱟ ᱠᱤᱱ ᱨᱚᱲ ᱠᱮᱜᱼᱟ᱾ ᱢᱮᱱᱠᱷᱟᱱ ᱥᱟᱦᱮᱵ ᱛᱤᱠᱤᱱᱟᱜ ᱠᱟᱛᱷᱟ ᱫᱩᱥᱨᱟᱹ ᱵᱚ ᱟᱸᱡᱚᱢᱟ, ᱟᱵᱚᱱ ᱟᱸᱡᱚᱢ ᱯᱩᱨᱟᱹᱣ ᱞᱮᱜᱼᱟ, ᱢᱟ ᱥᱟᱦᱮᱵ ᱛᱤᱠᱤᱱ ᱫᱩᱥᱨᱟᱹ ᱠᱤᱱ ᱨᱚᱲ ᱛᱟᱵᱚᱱᱟ᱾ ᱟᱨ ᱢᱤᱫᱴᱟᱝ ᱠᱟᱛᱷᱟ ᱤᱧ ᱱᱚᱣᱟ ᱨᱚᱲ ᱥᱟᱱᱟᱧ ᱠᱟᱱᱟ ᱡᱮ ᱱᱟᱨᱟᱭᱚᱱ ᱢᱩᱨᱢᱩ ᱩᱲᱤᱥᱥᱟ ᱯᱚᱱᱚᱛ ᱯᱟᱨᱜᱟᱱᱟ ᱟᱡᱟᱜ ᱛᱮᱦᱮᱧ ᱨᱤᱯᱳᱨᱴ ᱨᱮ ᱞᱟᱹᱭ ᱠᱮᱜᱼᱟᱭ ᱡᱮ ᱟᱵᱚᱨᱮᱱ ᱟᱹᱰᱤᱜᱟᱱ ᱥᱮᱱᱴᱨᱟᱞ ᱠᱮᱱᱫᱨᱤᱭᱚ ᱥᱚᱝᱡᱳᱡᱚᱠ ᱠᱚ ᱪᱮᱫ ᱦᱚᱸ ᱵᱟᱠᱚ ᱨᱚᱲᱟ, ᱪᱮᱫ ᱦᱚᱸ ᱢᱳᱴᱤᱵᱷᱮᱥᱚᱱ ᱵᱟᱠᱚ ᱮᱢᱚᱜ᱾ ᱟᱫᱚ ᱱᱚᱣᱟ ᱠᱮᱱᱫᱨᱤᱭᱚ ᱥᱚᱝᱡᱳᱡᱚᱠ ᱠᱚ ᱚᱠᱚᱭ ᱠᱚ ᱠᱟᱱᱟ ᱯᱮ, ᱠᱟᱹᱴᱤᱡ ᱱᱚᱣᱟ ᱠᱟᱛᱷᱟ ᱫᱷᱮᱭᱟᱱ ᱮᱢ ᱯᱮ, ᱵᱟᱠᱷᱟᱱ ᱫᱚ ᱧᱩᱛᱩᱢ ᱨᱮᱱ ᱠᱮᱱᱫᱨᱤᱭᱚ ᱟᱨ ᱠᱟᱹᱢᱤ ᱫᱚᱯᱮ ᱡᱤᱨᱳ ᱜᱮᱭᱟ᱾ ᱡᱚᱦᱟᱨ᱾